ᱡᱚᱦᱟᱨ ᱥᱟᱱᱟᱢ ᱧᱮᱧᱮᱞᱤᱭᱟᱹ ᱠᱚ, ᱫᱟ ᱦᱩᱞ ᱱᱤᱭᱩᱡᱽ ᱨᱮ ᱥᱟᱱᱟᱢ ᱠᱚ ᱦᱩᱞ ᱡᱚᱦᱟᱨ᱾ ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱤᱧ ᱥᱟᱶᱛᱮ ᱡᱟᱦᱟᱸᱭ ᱛᱤᱦᱤᱧ ᱢᱟᱱᱚᱛᱟᱱ ᱜᱚᱢᱠᱮ ᱢᱮᱱᱟᱭᱟ, ᱩᱱᱤ ᱫᱚ ᱰᱚᱠᱴᱚᱨ ᱨᱚᱢᱮᱥ ᱠᱤᱥᱠᱩ᱾ ᱩᱱᱤᱭᱟᱜ ᱫᱚ ᱡᱟᱹᱥᱛᱤ ᱩᱯᱨᱩᱢ ᱨᱮᱱᱟᱜ ᱞᱟᱹᱠᱛᱤ ᱢᱟ ᱦᱟᱸᱜ ᱵᱟᱹᱱᱩᱜ ᱜᱮ, ᱮᱱᱛᱮ ᱨᱮᱦᱚᱸ ᱠᱷᱟᱴᱚ ᱢᱟᱪᱷᱟᱛᱮ ᱩᱱᱤᱭᱟᱜ ᱩᱯᱨᱩᱢ ᱫᱚ ᱱᱚᱝᱠᱟ᱾ ᱢᱟᱱᱚᱛᱟᱱ ᱰᱚᱠᱴᱚᱨ ᱨᱚᱢᱮᱥ ᱠᱤᱥᱠᱩ, ᱜᱚᱢᱠᱮ ᱥᱟᱹᱜᱩᱱ ᱫᱟᱨᱟᱢ ᱟᱨ ᱡᱚᱦᱟᱨ᱾ ᱥᱟᱹᱜᱩᱱ ᱡᱚᱦᱟᱨ ᱥᱟᱱᱟᱢ ᱠᱚ, ᱥᱟᱹᱜᱩᱱ ᱧᱤᱫᱟᱹ ᱡᱚᱦᱟᱨ᱾ ᱱᱤᱛ ᱦᱟᱸᱜ ᱯᱳᱭᱞᱳ ᱠᱩᱠᱞᱤ ᱫᱚᱧ ᱮᱦᱚᱵᱟ ᱱᱚᱝᱠᱟ ᱠᱟᱛᱮᱫ, ᱥᱟᱢᱱᱮ ᱨᱮ ᱞᱳᱠᱥᱚᱵᱷᱟ ᱵᱷᱳᱴ, ᱱᱚᱣᱟ ᱚᱠᱟ ᱞᱮᱠᱟᱢ ᱧᱮᱞ ᱮᱫᱟ ᱟᱢᱟᱜ ᱢᱮᱫ ᱛᱮ? ᱯᱨᱚᱛᱷᱚᱢᱚᱛᱚ, ᱵᱷᱟᱨᱚᱛ ᱵᱚᱨᱥᱮᱨ ᱢᱚᱛᱚ ᱫᱤᱥᱚᱢ ᱨᱮ ᱞᱳᱠᱥᱚᱵᱷᱟ ᱦᱩᱭᱩᱜ ᱠᱟᱱᱟ ᱮᱢᱚᱱ ᱢᱤᱫᱴᱟᱝ ᱡᱤᱱᱤᱥ ᱠᱟᱱᱟ, ᱡᱟᱦᱟᱸ ᱠᱷᱚᱱ 5 ᱥᱮᱨᱢᱟ ᱞᱟᱹᱜᱤᱫ ᱛᱮ ᱟᱵᱚ ᱵᱚᱱ ᱵᱟᱪᱷᱟᱣ ᱠᱚᱣᱟ ᱡᱮ ᱟᱵᱚᱣᱟᱜ ᱫᱤᱥᱚᱢ ᱚᱠᱟ ᱞᱮᱠᱟᱛᱮ ᱪᱟᱞᱟᱜᱼᱟ᱾ ᱥᱮᱭ ᱡᱚᱱᱱᱚ ᱯᱨᱚᱛᱤ ᱢᱩᱦᱩᱨᱛᱮ ᱱᱚᱣᱟ ᱞᱳᱠᱥᱚᱵᱷᱟ ᱨᱮᱱᱟᱜ ᱵᱷᱳᱴ ᱨᱮᱱᱟᱜ ᱜᱩᱨᱩᱛᱛᱚ ᱫᱚ ᱟᱹᱰᱤ ᱵᱮᱥᱤ᱾ ᱵᱤᱥᱮᱥ ᱠᱚᱨᱮ ᱟᱵᱚ ᱟᱹᱫᱤᱵᱟᱹᱥᱤ ᱥᱟᱱᱛᱟᱞ ᱠᱤᱝᱵᱟ ᱵᱤᱵᱷᱤᱱᱱᱚ ᱨᱚᱠᱚᱢ ᱟᱹᱫᱤᱵᱟᱹᱥᱤ ᱜᱟᱛᱟᱠ ᱢᱚᱫᱽᱫᱷᱮ ᱢᱤᱫᱴᱟᱝ ᱴᱮᱱᱰᱮᱱᱥᱤ ᱢᱮᱱᱟᱜᱼᱟ ᱡᱮ ᱵᱷᱳᱴ ᱨᱮ ᱴᱷᱤᱠ ᱢᱚᱛᱚ ᱢᱟᱱᱮ ᱚᱝᱥᱚᱜᱨᱚᱦᱚᱱ ᱵᱟᱵᱚᱱ ᱠᱚᱨᱟᱣᱟ ᱠᱤᱝᱵᱟ ᱞᱳᱠᱥᱚᱵᱷᱟ ᱨᱮᱱᱟᱜ ᱵᱷᱳᱴ ᱫᱚ ᱜᱩᱨᱩᱛᱛᱚ ᱵᱟᱵᱚᱱ ᱮᱢᱟ᱾ ᱛᱚ ᱤᱧᱟᱹᱜ ᱫᱚ ᱵᱮᱠᱛᱤᱜᱚᱛᱚ ᱵᱷᱟᱵᱮ ᱱᱮᱦᱚᱨ, ᱡᱮᱦᱮᱛᱩ ᱱᱚᱣᱟ ᱫᱚ ᱫᱤᱥᱚᱢ ᱨᱮᱱᱟᱜ ᱯᱚᱞᱤᱥᱤ ᱨᱮᱱᱟᱜ ᱵᱮᱯᱟᱨ ᱠᱟᱱᱟ, ᱯᱨᱚᱛᱤᱴᱤ ᱦᱚᱲ ᱜᱮ ᱞᱳᱠᱥᱚᱵᱷᱟ ᱵᱷᱳᱴ ᱨᱮᱫᱚ ᱠᱚᱢᱯᱚᱠᱠᱷᱮ ᱚᱝᱥᱚᱜᱨᱚᱦᱚᱱ ᱠᱚᱨᱟ ᱩᱪᱤᱛ ᱠᱟᱱ ᱛᱟᱵᱚᱱᱟ, ᱢᱤᱫᱴᱟᱝ ᱥᱟᱫᱷᱤᱱ ᱥᱚᱪᱮᱛᱚᱱ ᱱᱟᱜᱚᱨᱤᱠ ᱦᱤᱥᱟᱹᱵᱮ᱾ ᱮᱵᱚᱝ ᱚᱱᱟ ᱫᱚ ᱤᱧ ᱦᱚᱸ ᱢᱤᱫᱴᱟᱝ ᱚᱝᱥᱚ ᱠᱟᱹᱱᱟᱹᱧ᱾ ᱚᱱᱟ ᱦᱤᱥᱟᱹᱵᱮ ᱞᱳᱠᱥᱚᱵᱷᱟ ᱫᱚ ᱟᱵᱚ ᱡᱷᱚᱛᱚ ᱦᱚᱲᱟᱜ ᱜᱮ ᱠᱟᱱᱟ᱾ ᱱᱚᱣᱟ ᱫᱚ ᱟᱹᱰᱤ ᱢᱟᱨᱟᱝ ᱢᱤᱫᱴᱟᱝ ᱢᱟᱱᱮ ᱚᱯᱚᱨᱪᱩᱱᱤᱴᱤ ᱟᱵᱚ ᱫᱤᱥᱚᱢ ᱟᱵᱚ ᱞᱟᱹᱜᱤᱫ᱾ ᱚᱝᱥᱚᱜᱨᱚᱦᱚᱱ ᱥᱮ ᱥᱮᱞᱮᱫᱚᱜ ᱫᱚ ᱚᱠᱟ ᱞᱮᱠᱟᱢ ᱢᱮᱱᱫᱟ, ᱟᱵᱚ ᱵᱷᱳᱴ ᱨᱮ ᱛᱤᱸᱜᱩ ᱞᱮᱠᱟᱛᱮ ᱥᱮ ᱵᱷᱳᱴ ᱮᱢ ᱞᱮᱠᱟᱛᱮ? ᱮᱡ ᱮ ᱱᱤᱨᱵᱟᱪᱚᱱᱤ, ᱟᱵᱚ ᱫᱚ ᱦᱩᱭᱩᱜ ᱠᱟᱱᱟ ᱥᱤᱢᱯᱤᱞ ᱵᱷᱳᱴᱟᱨ, ᱵᱷᱳᱴᱟᱨ ᱦᱤᱥᱟᱹᱵᱮ᱾ ᱮᱵᱚᱝ ᱡᱮᱦᱮᱛᱩ ᱟᱵᱚ ᱫᱚ ᱠᱚᱭᱮᱠᱡᱚᱱ ᱵᱷᱳᱴᱟᱨ ᱡᱟᱦᱟᱸᱭ ᱠᱚ ᱛᱤᱸᱜᱩ ᱟᱠᱟᱱ ᱛᱟᱵᱚᱱᱟ, ᱯᱨᱚᱛᱷᱚᱢ ᱨᱮᱜᱮ ᱤᱧᱟᱹᱜ ᱡᱟᱦᱟᱸ ᱞᱟᱹᱭ ᱫᱚᱨᱠᱟᱨ ᱡᱮ ᱟᱹᱰᱤ ᱦᱚᱲ ᱠᱚᱥᱪᱮᱱ ᱯᱮ ᱨᱟᱠᱟᱵ ᱠᱟᱫᱟ, ᱠᱤᱝᱵᱟ ᱟᱹᱰᱤ ᱦᱚᱲ ᱫᱚ ᱵᱟᱨᱮ ᱵᱟᱨᱮ ᱯᱷᱮᱥᱵᱩᱠ ᱠᱚ ᱠᱩᱞᱤᱧ ᱠᱟᱱᱟ ᱡᱮ ᱰᱚᱠᱴᱚᱨ ᱠᱤᱥᱠᱩ ᱠᱤ ᱠᱳᱱᱳ ᱯᱚᱠᱠᱷᱚ ᱠᱷᱚᱱ ᱛᱤᱸᱜᱩᱱ ᱠᱟᱱᱟᱭ? ᱤᱧ ᱟᱜᱮ ᱦᱚᱸᱧ ᱞᱟᱹᱭ ᱠᱮᱫᱟ, ᱱᱤᱛᱚᱜ ᱦᱚᱸᱧ ᱞᱟᱹᱭ ᱫᱟ, ᱮᱠᱫᱚᱢ ᱱᱮᱵᱷᱟᱨ, ᱢᱟᱱᱮ ᱵᱟᱝ ᱜᱮ᱾ ᱞᱳᱠᱥᱚᱵᱷᱟ ᱵᱷᱳᱴ ᱨᱮ ᱛᱤᱸᱜᱩᱱ ᱨᱮᱱᱟᱜ, ᱵᱤᱫᱷᱟᱱᱥᱚᱵᱷᱟ ᱵᱷᱳᱴ ᱨᱮ ᱛᱤᱸᱜᱩᱱ ᱨᱮᱱᱟᱜ ᱠᱳᱱᱳ ᱨᱚᱠᱚᱢ ᱥᱚᱫᱤᱪᱪᱷᱟ ᱤᱧᱟᱹᱜ 1 ᱤᱧᱪᱤ ᱦᱚᱸ ᱵᱟᱹᱱᱩᱜᱼᱟ᱾ ᱛᱚᱵᱮ ᱮᱡ ᱮ ᱵᱷᱳᱴᱟᱨ ᱦᱤᱥᱟᱹᱵᱮ ᱵᱷᱟᱨᱚᱛᱮᱨ ᱜᱚᱱᱚᱛᱟᱱᱛᱨᱤᱠ ᱢᱟᱱᱮ ᱫᱤᱥᱚᱢ ᱨᱮ ᱤᱧᱟᱹᱜ ᱢᱤᱫᱴᱟᱝ ᱥᱟᱫᱷᱤᱱ ᱢᱟᱱᱮ ᱪᱮᱫ ᱠᱚ ᱢᱮᱱᱟ? ᱱᱚᱝᱠᱟ ᱦᱚᱸ ᱠᱟᱛᱷᱟ ᱨᱟᱠᱟᱵᱚᱜᱼᱟ, ᱟᱢ ᱱᱤᱭᱮᱛᱮ ᱟᱭᱢᱟ ᱨᱚᱠᱚᱢ ᱠᱚᱱᱴᱨᱳᱵᱷᱟᱨᱥᱤ ᱛᱮᱭᱟᱨᱚᱜ ᱠᱟᱱᱟ᱾ ᱚᱱᱟ ᱠᱚ ᱢᱩᱫᱽᱨᱮ ᱢᱤᱫᱴᱮᱱ ᱠᱟᱛᱷᱟ ᱫᱚ ᱨᱟᱠᱟᱵᱚᱜ ᱠᱟᱱᱟ ᱡᱮ 2011 ᱥᱟᱞ ᱨᱮᱱᱟᱜ ᱢᱟᱱᱵᱟᱡᱟᱨ ᱵᱤᱫᱷᱟᱱ ᱥᱚᱵᱷᱟ ᱠᱷᱚᱱᱟᱜ ᱟᱢ ᱛᱤᱸᱜᱩ ᱞᱟᱹᱜᱤᱫ ᱮᱢ ᱴᱨᱟᱭ ᱞᱮᱫᱟ ᱥᱮ ᱪᱮᱫ, ᱱᱚᱜᱼᱚ ᱱᱚᱝᱠᱟᱱᱟᱜ? ᱯᱨᱚᱛᱷᱚᱢ ᱠᱟᱛᱷᱟ ᱦᱩᱭᱩᱜ ᱠᱟᱱᱟ ᱡᱮ 2011, 2014, 2016, 2020 ᱠᱳᱱᱳ ᱫᱤᱱ ᱞᱟᱹᱜᱤᱫ ᱛᱮᱜᱮ ᱵᱮᱠᱛᱤᱜᱚᱛᱚ ᱵᱷᱟᱵᱮ ᱰᱚᱠᱴᱚᱨ ᱨᱚᱢᱮᱥ ᱠᱤᱥᱠᱩ ᱢᱟᱱᱮ ᱵᱷᱳᱴ ᱨᱮ ᱛᱤᱸᱜᱩ ᱞᱟᱹᱜᱤᱫ ᱴᱨᱟᱭ ᱠᱟᱫᱟ ᱵᱟ ᱪᱮᱥᱴᱟ ᱠᱟᱫᱟ ᱰᱚᱠᱴᱚᱨ ᱨᱚᱢᱮᱥ ᱠᱤᱥᱠᱩ, ᱱᱚᱝᱠᱟᱱ ᱠᱳᱱᱳ ᱮᱵᱷᱤᱰᱮᱱᱥ ᱡᱩᱫᱤ ᱡᱟᱦᱟᱸᱭ ᱩᱫᱩᱜ ᱫᱟᱲᱮᱭᱟᱜᱼᱟᱭ, ᱛᱟᱦᱚᱞᱮ ᱤᱧᱟᱹᱜ ᱢᱤᱫᱴᱟᱝ ᱜᱮ ᱦᱩᱭᱩᱜ ᱠᱟᱱᱟ ᱪᱮᱞᱮᱧᱡᱽ ᱢᱮᱱᱟᱜᱼᱟ ᱡᱮ ᱢᱤᱱᱤᱢᱟᱢ 5 ᱠᱳᱴᱤ ᱴᱟᱠᱟᱧ ᱮᱢᱟᱭᱟ᱾ ᱤᱧᱟᱹᱜ ᱠᱳᱱᱳ ᱫᱤᱱ ᱞᱟᱹᱜᱤᱫ ᱜᱮ ᱱᱚᱝᱠᱟᱱ ᱠᱳᱱᱳ ᱮᱵᱷᱤᱰᱮᱱᱥ ᱰᱚᱠᱴᱚᱨ ᱨᱚᱢᱮᱥ ᱠᱤᱥᱠᱩᱣᱟᱜ ᱫᱚ ᱠᱳᱱᱳ ᱨᱚᱠᱚᱢ ᱵᱟᱹᱱᱩᱜᱼᱟ᱾ ᱮᱨᱯᱚᱨ ᱡᱩᱫᱤ ᱟᱢᱮᱢ ᱞᱟᱹᱭᱟ ᱡᱮ ᱰᱚᱠᱴᱚᱨ ᱨᱚᱢᱮᱥ ᱠᱤᱥᱠᱩ ᱥᱟᱯᱳᱡᱽ ᱦᱩᱭᱩᱜ ᱠᱟᱱᱟ, ᱱᱮᱥ ᱦᱩᱭᱩᱜ ᱠᱟᱱᱟ ᱡᱷᱟᱲᱜᱨᱟᱢ ᱨᱮ ᱚᱢᱩᱠ ᱦᱚᱲᱮ ᱠᱩᱥᱤᱭᱟᱭ ᱠᱟᱱᱟ, ᱚᱢᱩᱠ ᱴᱩᱰᱩ ᱠᱤ ᱚᱢᱩᱠ ᱠᱟᱱᱟ᱾ ᱚᱱᱚᱞᱤᱭᱟᱹ ᱥᱮ ᱨᱚᱢᱮᱥ ᱠᱤᱥᱠᱩᱣᱟᱜ ᱫᱚ ᱠᱳᱱᱳ ᱨᱚᱠᱚᱢ ᱱᱚᱝᱠᱟᱱ ᱠᱳᱱᱳ ᱡᱟᱭᱜᱟ ᱵᱟᱹᱱᱩᱜᱼᱟ᱾ ᱚᱱᱚᱞᱤᱭᱟᱹ ᱥᱮ ᱯᱚᱫᱽᱢᱚᱥᱨᱤ ᱡᱟᱦᱟᱸᱭ ᱧᱟᱢ ᱠᱟᱫ, ᱵᱚᱝᱜᱚ ᱵᱤᱵᱷᱩᱥᱚᱱ ᱡᱟᱦᱟᱸᱭ ᱧᱟᱢ ᱠᱮᱫᱟ, ᱢᱟᱱᱚᱛᱟᱱ ᱠᱷᱮᱨᱣᱟᱞ ᱥᱚᱨᱮᱱ ᱥᱮ ᱠᱟᱞᱤᱯᱚᱫᱚ ᱥᱚᱨᱮᱱ ᱡᱟᱦᱟᱸᱭ ᱠᱟᱱᱟᱭ ᱜᱚᱢᱠᱮ, ᱱᱩᱭ ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱱᱮ ᱛᱤᱸᱜᱩᱱ ᱠᱟᱱᱟ, ᱱᱚᱣᱟ ᱚᱠᱟ ᱞᱮᱠᱟ ᱠᱟᱛᱮ ᱮᱢ ᱧᱮᱞ ᱮᱫᱟ? ᱱᱚᱣᱟ ᱫᱚ ᱧᱮᱞ ᱦᱤᱥᱟᱹᱵ ᱛᱮ ᱯᱨᱚᱛᱷᱚᱢᱚᱛᱚ ᱡᱟᱦᱟᱸᱧ ᱞᱟᱹᱭ ᱫᱟᱹᱧ ᱡᱮ ᱡᱷᱚᱛᱚ ᱠᱤᱪᱷᱩ ᱨᱮᱱᱟᱜ ᱢᱤᱫᱴᱟᱝ ᱯᱷᱟᱨᱴᱤᱞᱤᱴᱤ ᱮᱡᱽ ᱢᱮᱱᱟᱜᱼᱟ᱾ ᱟᱵᱚ ᱡᱮ ᱢᱟᱱᱮ ᱡᱟᱦᱟᱸᱭ ᱢᱟᱱᱮ ᱠᱚᱲᱟ ᱦᱚᱯᱚᱱ ᱠᱚ ᱵᱟᱵᱟ ᱦᱚᱲ ᱠᱚ ᱱᱤᱥᱪᱚᱭ 70 ᱵᱚᱪᱷᱚᱨ ᱨᱮ ᱜᱤᱫᱽᱨᱟᱹ ᱨᱮᱱᱟᱜ ᱯᱨᱚᱛᱛᱟᱥᱟ ᱫᱚ ᱵᱟᱵᱚᱱ ᱠᱚᱨᱟᱣᱟ᱾ ᱮᱠই ᱨᱚᱠᱚᱢ ᱵᱷᱟᱵᱮ ᱢᱤᱫᱴᱟᱝ ᱦᱚᱲ ᱥᱟᱨᱟ ᱡᱤᱵᱚᱱ ᱨᱮ ᱟᱭᱟᱜ ᱪᱟᱹᱠᱨᱤ ᱠᱮᱫᱟ, ᱪᱟᱹᱠᱨᱤ ᱠᱟᱛᱮ ᱢᱤᱫ ᱫᱤᱱ ᱦᱚᱸ ᱨᱤᱠᱥ ᱵᱟᱭ ᱦᱟᱛᱟᱣ ᱞᱮᱫᱟ, ᱢᱤᱫ ᱵᱮᱞᱟ ᱞᱟᱹᱜᱤᱫ ᱦᱚᱸ ᱨᱤᱠᱥ ᱵᱟᱭ ᱦᱟᱛᱟᱣ ᱞᱮᱫᱟ᱾ ᱥᱩᱫᱷᱩ ᱦᱩᱭᱩᱜ ᱠᱟᱱᱟ ᱵᱟᱹᱦᱩ ᱜᱤᱫᱽᱨᱟᱹ ᱛᱮ ᱥᱚᱝᱥᱟᱨᱮ ᱠᱚᱨᱟᱣ ᱠᱮᱫᱟ, ᱨᱤᱴᱟᱭᱟᱨ ᱠᱮᱫᱟᱭ, ᱱᱤᱛᱚᱜ ᱫᱚ ᱠᱳᱱᱳ ᱠᱟᱹᱢᱤ ᱠᱟᱡᱽ ᱵᱟᱹᱱᱩᱜ ᱛᱟᱭᱟ, ᱱᱤᱛᱚᱜ ᱫᱚ ᱠᱳᱱᱳ ᱨᱤᱠᱥ ᱨᱮᱱᱟᱜ ᱪᱮᱫ ᱜᱮ ᱵᱟᱹᱱᱩᱜᱼᱟ, ᱱᱤᱛᱚᱜ ᱫᱚ ᱪᱮᱫ ᱜᱚᱲᱚᱢ ᱠᱚᱲᱟ ᱜᱚᱲᱚᱢ ᱠᱩᱲᱤ ᱟᱛᱮ ᱠᱷᱮᱞ ᱨᱮᱱᱟᱜ ᱠᱟᱛᱷᱟ, ᱱᱤᱭᱟᱹ ᱥᱚᱢᱚᱭ ᱡᱩᱫᱤ ᱵᱷᱳᱴ ᱨᱮ ᱛᱤᱸᱜᱩᱱᱟᱭ, ᱱᱚᱝᱠᱟᱱ ᱡᱟᱦᱟᱸ ᱱᱤᱭᱟᱹ ᱵᱚᱭᱚᱥ ᱨᱮ ᱤᱧ ᱫᱚ ᱱᱚᱣᱟ ᱫᱚ ᱠᱳᱱᱳ ᱵᱷᱟᱵᱮ ᱜᱮ ᱥᱚᱢᱚᱨᱛᱷᱚᱱ ᱡᱳᱜᱽᱜᱚ ᱫᱚ ᱵᱟᱹᱧ ᱢᱚᱱᱮᱭᱟ᱾ 1 ᱱᱟᱢᱵᱟᱨ ᱠᱟᱨᱚᱱ᱾ 2 ᱱᱟᱢᱵᱟᱨ ᱠᱟᱨᱚᱱ ᱦᱩᱭᱩᱜ ᱠᱟᱱᱟ, ᱮᱡ ᱮ ᱰᱟᱠᱛᱟᱨ ᱦᱤᱥᱟᱹᱵᱮ ᱤᱧ ᱵᱟᱲᱟᱭᱟ ᱡᱮ ᱢᱤᱫᱴᱟᱝ ᱵᱚᱭᱚᱥ ᱯᱚᱨ ᱛᱷᱮᱠᱮ ᱚᱱᱛᱚᱛᱚ 65-70 ᱠᱟᱪᱷᱟ ᱠᱟᱪᱷᱤ ᱨᱮᱫᱚ ᱢᱤᱫᱴᱟᱝ ᱰᱤᱢᱱᱮᱥᱤᱭᱟ ᱠᱤᱝᱵᱟ ᱦᱩᱭᱩᱜ ᱠᱟᱱᱟ ᱟᱞᱡᱤᱢᱟᱨᱥ ᱠᱤᱪᱷᱩ ᱨᱳᱜᱽ ᱦᱩᱭᱩᱜᱼᱟ ᱟᱞᱮᱭᱟᱜ ᱰᱟᱠᱛᱟᱨᱤ ᱵᱷᱟᱥᱟ ᱛᱮ, ᱡᱟᱦᱟᱸ ᱫᱚ ᱛᱮᱦᱮᱧ ᱡᱩᱫᱤ ᱱᱚᱰᱮᱢ ᱢᱮᱛᱟᱭᱟ, ᱦᱮᱞᱳ᱾ ᱦᱮᱸ ᱜᱚᱢᱠᱮ, ᱢᱟ᱾ ᱟᱸᱡᱚᱢ ᱠᱟᱱᱟ? ᱦᱮᱸ ᱜᱚᱢᱠᱮ, ᱠᱟᱛᱷᱟ ᱞᱟᱦᱟ ᱤᱫᱤ ᱢᱮ ᱟᱢᱟᱜ᱾ ᱦᱮᱸ᱾ ᱠᱟᱹᱴᱤᱡ ᱱᱚᱣᱟ ᱫᱚ ᱢᱚᱴᱟᱢᱩᱴᱤ ᱚᱱᱟ ᱫᱚ ᱫᱤᱥᱟᱹ ᱵᱟᱝ ᱛᱟᱦᱮᱸ ᱠᱟᱱᱟ᱾ ᱛᱟᱨᱯᱚᱨ ᱡᱩᱫᱟᱹ ᱠᱤᱪᱷᱩ ᱠᱚᱱᱴᱨᱳᱵᱷᱟᱨᱥᱤ ᱠᱟᱛᱷᱟ, ᱛᱟᱨᱯᱚᱨ ᱦᱚᱸᱧ ᱞᱟᱹᱭᱫᱟ, ᱤᱧ ᱫᱚ ᱠᱳᱱᱳ ᱯᱟর্টিকুᱞᱟᱨ ᱧᱩᱛᱩᱢ ᱟᱛᱮ ᱫᱚ ᱵᱟᱹᱧ ᱞᱟᱹᱭᱫᱟ, ᱮᱡ ᱮ ᱢᱟᱱᱮ ᱚᱠᱚᱭᱟᱜ ᱧᱩᱛᱩᱢ ᱢᱤᱫᱴᱟᱝ ᱧᱟᱢ ᱮᱫᱟ᱾ ᱤᱧ ᱫᱚ ᱦᱩᱭᱩᱜ ᱠᱟᱱᱟᱧ ᱵᱟᱨ ᱠᱟᱛᱷᱟ ᱜᱤᱧ ᱞᱟᱹᱭᱟ ᱡᱮ ᱰᱟᱠᱛᱟᱨ ᱠᱤᱥᱠᱩ ᱦᱩᱭᱩᱜ ᱠᱟᱱᱟ ᱨᱟᱯᱟᱡᱽ ᱵᱚᱝᱥᱚ ᱠᱟᱱᱟᱭ, ᱥᱤᱠᱟᱹᱨᱤᱭᱟᱹ ᱠᱟᱹᱱᱟᱹᱧ, ᱥᱤᱠᱟᱨ ᱨᱮᱱᱟᱜ ᱚᱵᱵᱷᱟᱥ ᱢᱮᱱᱟᱜ ᱛᱤᱧᱟᱹ ᱥᱮᱸᱫᱽᱨᱟ᱾ ᱛᱚ ᱥᱮᱸᱫᱽᱨᱟ ᱡᱚᱠᱷᱚᱱ ᱪᱟᱞᱟᱣ ᱦᱩᱭᱩᱜᱼᱟ, ᱥᱟᱛᱮ ᱡᱟᱦᱟᱸᱭ ᱠᱚ ᱟᱛᱮᱧ ᱪᱟᱞᱟᱜᱼᱟ ᱠᱤ ᱡᱟᱦᱟᱸᱭ ᱤᱫᱤ ᱛᱚᱨᱟ ᱠᱚᱣᱟ, ᱱᱤᱥᱥᱚᱱᱫᱮᱦ ᱠᱳᱱᱳ ᱫᱤᱱ ᱜᱮ ᱢᱟᱱᱮ ᱪᱮᱫ ᱠᱚ ᱢᱮᱛᱟᱜᱼᱟ, ᱢᱟᱱᱮ ᱦᱟᱲᱟᱢ ᱥᱮᱛᱟ ᱜᱚᱜ ᱠᱟᱛᱮ ᱥᱮᱸᱫᱽᱨᱟ ᱪᱟᱞᱟᱣ ᱨᱮᱱᱟᱜ ᱤᱭᱟᱹ ᱫᱚ ᱤᱧ ᱫᱚ ᱵᱟᱝ ᱠᱟᱹᱱᱟᱹᱧ᱾ ᱛᱟᱛᱮ ᱦᱩᱭᱩᱜ ᱠᱟᱱᱟ ᱥᱮᱸᱫᱽᱨᱟ ᱡᱩᱫᱤ ᱡᱟᱦᱟᱸᱭᱮᱢ ᱤᱫᱤᱭᱮᱭᱟ, ᱛᱟᱦᱞᱮ ᱩᱱᱤ ᱦᱟᱲᱟᱢ ᱥᱮᱛᱟ ᱜᱚᱜ ᱠᱟᱛᱮ ᱡᱮᱞ ᱨᱮᱱᱟᱜ ᱵᱷᱟᱜᱽ ᱦᱚᱸ ᱮᱢᱟᱭ ᱦᱩᱭᱩᱜ ᱛᱟᱢᱟ ᱟᱨ ᱥᱚᱢᱚᱭ ᱵᱮᱥᱤ ᱜᱚᱜᱮ ᱦᱩᱭᱩᱜᱼᱟ᱾ ᱠᱟᱡᱮᱭ ᱢᱚᱴᱟᱢᱩᱴᱤ ᱠᱳᱱᱳ ᱨᱚᱠᱚᱢ ᱵᱷᱟᱵᱮ ᱜᱮ ᱢᱟᱱᱮ ᱪᱮᱫ ᱠᱚ ᱢᱮᱛᱟᱜᱼᱟ, ᱟᱨ ᱢᱤᱫᱴᱟᱝ ᱡᱤᱱᱤᱥ ᱦᱩᱭᱩᱜ ᱠᱟᱱᱟ, ᱟᱹᱰᱤ ᱢᱟᱨᱟᱝ ᱵᱷᱟᱭᱴᱟᱞ ᱡᱤᱱᱤᱥ ᱠᱟᱱᱟ, ᱢᱟᱱᱩᱥᱟᱜ ᱢᱤᱫᱴᱟᱝ ᱱᱤᱛᱤ ᱫᱚᱨᱠᱟᱨ ᱠᱟᱱᱟ, ᱱᱤᱛᱤ ᱦᱚᱸ ᱫᱚᱨᱠᱟᱨ᱾ ᱡᱮᱢᱚᱱ ᱟᱵᱚ ᱵᱚᱱ ᱵᱟᱲᱟᱭᱟ, ᱞᱮᱵᱟᱨ ᱯᱟᱨᱴᱤ ᱫᱚ ᱦᱩᱭᱩᱜ ᱠᱟᱱᱟ ᱞᱮᱵᱟᱨ ᱠᱚ ᱪᱤᱱᱛᱟᱹ ᱵᱷᱟᱵᱽᱱᱟᱭᱟ, ᱱᱚᱝᱠᱟ ᱢᱮᱱᱟᱜ ᱠᱚᱣᱟ ᱟᱹᱰᱤ ᱩᱛᱟᱹᱨ ᱰᱮᱢᱳᱠᱨᱮᱴᱤᱠ ᱯᱟᱨᱴᱤ ᱫᱚ ᱥᱟᱫᱷᱤᱱᱚᱛᱟ ᱠᱚ ᱪᱤᱱᱛᱟᱹᱭᱟ᱾ ᱮᱠᱤ ᱨᱚᱠᱚᱢ ᱵᱷᱟᱵᱮ ᱡᱩᱫᱤ ᱡᱟᱦᱟᱸᱭᱟᱜ ᱠᱟᱛᱷᱟ ᱵᱚᱱ ᱞᱟᱹᱭ ᱮᱫᱟ, ᱠᱚᱭᱮᱠ ᱫᱤᱱ ᱞᱟᱦᱟ ᱨᱮᱜᱮ ᱤᱧ ᱫᱚ ᱯᱷᱮᱥᱵᱩᱠ ᱡᱷᱚᱛᱚ ᱡᱟᱭᱜᱟ ᱨᱮᱧ ᱧᱮᱞ ᱫᱟᱹᱧ ᱡᱮ ᱵᱤᱡᱮᱯᱤ ᱦᱚᱭᱛᱮ ᱡᱷᱟᱱᱰᱟ ᱥᱟᱵ ᱠᱟᱛᱮ ᱠᱚᱭᱮᱠ ᱫᱤᱱ ᱵᱤᱫᱷᱟᱱ ᱥᱚᱵᱷᱟ ᱵᱷᱳᱴ ᱞᱟᱦᱟᱭ ᱟᱹᱪᱩᱨ ᱮᱱᱟ᱾ ᱱᱤᱛᱚᱜ ᱵᱚᱱ ᱧᱮᱞᱮ ᱠᱟᱱᱟ, ᱪᱮᱫ ᱠᱚ ᱢᱮᱛᱟᱭᱟ, ᱴᱤᱮᱢᱥᱤ ᱟᱜ ᱡᱷᱟᱱᱰᱟ ᱛᱮ ᱫᱟᱬᱟᱱ ᱠᱟᱱᱟᱭ᱾ ᱟᱫᱚ ᱤᱧᱟᱹᱜ ᱡᱮᱨᱚᱠᱚᱢ ᱢᱚᱱᱮ ᱦᱩᱭ ᱠᱟᱱᱟ, ᱡᱟᱦᱟᱸ ᱠᱟᱛᱷᱟ ᱤᱧᱤᱧ ᱞᱟᱹᱭ ᱮᱫᱟ, ᱜᱟᱯᱟ ᱡᱩᱫᱤ ᱢᱟᱱᱮ ᱞᱟᱫᱮᱱ ᱨᱮᱱ ᱪᱮᱞᱮ ᱠᱚ ᱟᱞ ᱠᱟᱭᱫᱟ ᱯᱟᱨᱴᱤ ᱡᱩᱫᱤ ᱯᱚᱭᱥᱟ ᱠᱚ ᱮᱢᱚᱜᱼᱟ ᱠᱤᱝᱵᱟ ᱠᱳᱱᱳ ᱪᱮᱫ ᱯᱨᱟᱭᱤᱡᱽ ᱠᱚ ᱮᱢᱟᱭᱟ, ᱥᱮ ᱟᱞ ᱠᱟᱭᱫᱟ ᱯᱟᱨᱴᱤ ᱦᱚᱸ ᱡᱚᱭᱮᱱ ᱫᱟᱲᱮᱭᱟᱜᱼᱟ᱾ ᱦᱮᱸ᱾ ᱢᱟᱱᱮ ᱱᱤᱛᱤ ᱵᱷᱨᱚᱥᱴᱚ ᱦᱚᱲ ᱫᱚ ᱤᱧ ᱫᱚ ᱠᱳᱱᱳ ᱫᱤᱱ ᱜᱮ ᱵᱟᱹᱧ ᱵᱤᱥᱥᱟᱥ ᱫᱟᱲᱮᱭᱟᱜᱼᱟ᱾ ᱟᱪᱪᱷᱟ, ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱢᱤᱫᱴᱮᱱ ᱯᱟᱨᱴᱤᱠᱩᱞᱟᱨ ᱤᱥᱩ ᱟᱛᱮ ᱮ ᱞᱟᱹᱲᱦᱟᱹᱭ ᱠᱟᱱᱟ, ᱡᱟᱦᱟᱸ ᱫᱚ ᱦᱩᱭᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ ᱫᱷᱟᱨᱤ ᱠᱚ ᱟᱛᱮ᱾ ᱱᱚᱣᱟ ᱚᱠᱟ ᱞᱮᱠᱟᱢ ᱧᱮᱞ ᱮᱫᱟ ᱟᱢ? ᱯᱷᱮᱠ ᱮᱥᱴᱤ ᱥᱟᱨᱴᱤᱯᱷᱤᱠᱮᱴ ᱦᱩᱭᱩᱜ ᱠᱟᱱᱟ ᱯᱚᱥᱪᱤᱢᱵᱚᱝᱜᱮᱨ ᱯᱨᱚᱛᱤᱴᱤ ᱡᱟᱭᱜᱟ ᱨᱮ ᱦᱩᱭ ᱠᱟᱱᱟ, ᱮᱵᱚᱝ ᱱᱚᱣᱟ ᱯᱮᱪᱷᱚᱱᱮ ᱜᱚᱵᱷᱚᱨᱱᱢᱮᱱᱴ ᱟᱜ ᱢᱚᱫᱚᱛ ᱢᱮᱱᱟᱜᱼᱟ, ᱱᱚᱣᱟ ᱱᱤᱭᱮ ᱫᱚ ᱠᱳᱱᱳ ᱰᱟᱣᱩᱴ ᱤᱧ ᱴᱷᱮᱱ ᱫᱚ ᱠᱳᱱᱳ ᱫᱤᱱ ᱜᱮ ᱵᱟᱝ ᱛᱟᱦᱮᱸ ᱠᱟᱱᱟ, ᱵᱟᱹᱱᱩᱜᱼᱟ᱾ ᱱᱤᱭᱟᱹ ᱫᱚ ᱥᱟᱹᱨᱤ ᱠᱟᱛᱷᱟ, ᱯᱷᱮᱠ ᱮᱥᱴᱤ ᱥᱟᱨᱴᱤᱯᱷᱤᱠᱮᱴ ᱫᱚ ᱦᱩᱭᱩᱜ ᱠᱟᱱᱟ ᱡᱚᱞᱮᱨ ᱢᱚᱛᱚ ᱛᱚᱭᱨᱤᱜ ᱠᱟᱱᱟ᱾ ᱤᱧ ᱮᱢᱚᱱ ᱢᱤᱫᱴᱟᱝ ᱥᱤᱥᱴᱮᱢ ᱤᱧ ᱪᱤᱱᱛᱟᱹ ᱵᱷᱟᱵᱽᱱᱟᱭᱮᱫᱟ, ᱡᱟᱦᱟᱸ ᱨᱮ ᱦᱩᱭᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ ᱨᱮᱱᱟᱜ ᱡᱮᱱᱟᱨᱮᱥᱚᱱ ᱛᱚᱭᱨᱤ ᱥᱤᱥᱴᱮᱢ ᱜᱮ ᱵᱚᱱᱫᱚᱜᱼᱟ᱾ ᱮᱵᱚᱝ ᱚᱱᱟ ᱫᱚ ᱦᱩᱭᱩᱜ ᱠᱟᱱᱟ ᱡᱩᱫᱤ ᱯᱚᱧᱪᱚᱢ ᱛᱚᱯᱥᱤᱞ ᱮᱞᱟᱠᱟ ᱡᱩᱫᱤ ᱟᱵᱚ ᱠᱚ ᱰᱤᱠᱞᱮᱭᱟᱨᱟ, ᱡᱩᱫᱤᱧ ᱥᱟᱵ ᱠᱮᱫᱟᱹᱧ ᱵᱟᱸᱠᱩᱲᱟ ᱨᱮᱱᱟᱜ ᱨᱟᱭᱯᱩᱨ, ᱨᱟᱱᱤᱵᱟᱸᱫᱷ, ᱵᱟᱱᱫᱚᱣᱟᱱ, ᱢᱤᱫᱴᱟᱝ ᱯᱚᱧᱪᱚᱢ ᱛᱚᱯᱥᱤᱞ ᱮᱞᱟᱠᱟ ᱰᱤᱠᱞᱮᱭᱟᱨ ᱮᱱᱟ, ᱛᱟᱦᱞᱮ ᱯᱚᱧᱪᱚᱢ ᱛᱚᱯᱥᱤᱞ ᱮᱞᱟᱠᱟ ᱨᱮ ᱟᱵᱚ ᱠᱚᱢ ᱵᱮᱥᱤ ᱵᱚᱱ ᱵᱟᱲᱟᱭᱟ, ᱚᱸᱰᱮ ᱡᱟᱦᱟᱸᱭ ᱢᱚᱴᱟᱢᱩᱴᱤ ᱯᱚᱞᱤᱴᱤᱠᱟᱞᱤ ᱡᱟᱦᱟᱸ ᱤᱭᱟᱹ ᱛᱮᱫ ᱵᱚᱱ ᱧᱟᱢᱟ ᱥᱩᱵᱤᱫᱷᱟ, ᱚᱸᱰᱮ ᱫᱚ ᱡᱮᱦᱮᱛᱩ 50% ᱪᱮᱛᱟᱱ ᱢᱮᱱᱟᱜ ᱵᱚᱱᱟ, 50% ᱪᱮᱛᱟᱱ ᱨᱮ ᱟᱵᱚ ᱚᱱᱟ ᱥᱩᱡᱳᱜᱽ ᱵᱚᱱ ᱧᱟᱢᱟ᱾ ᱡᱚᱠᱷᱚᱱ 50% ᱪᱮᱛᱟᱱ ᱟᱵᱚ ᱯᱚᱞᱤᱴᱤᱠᱟᱞ ᱮᱰᱵᱷᱟᱱᱴᱮᱡᱽ ᱤᱭᱟᱹ ᱵᱚᱱ ᱧᱟᱢ ᱠᱮᱫᱟ, ᱨᱤᱡᱟᱨᱵᱷ, ᱤᱱᱟᱹ ᱥᱟᱛᱷᱮ ᱥᱟᱛᱷᱮ ᱵᱤᱡᱽᱱᱮᱥ ᱨᱮᱱᱟᱜ ᱡᱟᱦᱟᱸ, ᱠᱟᱨᱚᱱ ᱢᱤᱫᱴᱮᱱ ᱠᱟᱛᱷᱟ ᱦᱩᱭᱩᱜ ᱠᱟᱱᱟ, ᱟᱹᱰᱤ ᱡᱳᱨ ᱫᱩᱠ ᱞᱟᱜᱟᱜᱼᱟ ᱡᱮ ᱟᱵᱚ ᱡᱟᱦᱟᱸᱭ ᱪᱟᱹᱠᱨᱤ ᱥᱩᱫᱷᱩ 6% ᱨᱮᱱᱟᱜ ᱨᱤᱡᱟᱨᱵᱷᱮᱥᱚᱱ ᱮᱫᱟ, 6% ᱢᱚᱫᱽᱫᱷᱮ 4.3% ᱦᱚᱲ ᱪᱟᱹᱠᱨᱤ, ᱵᱟᱠᱤ ᱵᱟᱹᱠᱤ 94% ᱠᱚᱣᱟ, ᱡᱟᱦᱟᱸᱭ ᱪᱟᱥᱟ ᱠᱟᱱᱟ ᱠᱚ, ᱵᱮᱠᱟᱨ ᱠᱟᱱᱟ ᱠᱚ, ᱡᱟᱦᱟᱸᱭ ᱦᱩᱭᱩᱜ ᱠᱟᱱᱟ ᱠᱚ ᱢᱟᱴᱷ ᱨᱮᱠᱚ ᱠᱷᱟᱴᱟᱜᱼᱟ, ᱡᱟᱦᱟᱸᱭ ᱪᱮᱱᱱᱟᱭ ᱠᱚ ᱪᱟᱞᱟᱜ ᱠᱟᱱᱟ, ᱢᱟᱥᱴᱟᱨ ᱰᱤᱜᱽᱨᱤ ᱠᱚ ᱠᱚᱨᱟᱣ ᱠᱟᱫᱟ, PhD ᱠᱚ ᱠᱚᱨᱟᱣ ᱠᱟᱫᱟ, ᱪᱟᱹᱠᱨᱤ ᱵᱟᱠᱚ ᱧᱟᱢᱟ᱾ ᱠᱤᱱᱛᱩ ᱡᱩᱫᱤ ᱯᱚᱧᱪᱚᱛᱚ ᱵᱚᱱ ᱧᱟᱢᱟ, ᱛᱟᱦᱚᱞᱮ ᱥᱟᱦᱟᱡᱤᱠ ᱠᱟᱨᱚᱱ ᱱᱚᱰᱮ ᱠᱷᱚᱱᱟᱜ ᱟᱵᱚᱨᱮᱱ ᱡᱟᱦᱟᱸᱭ ᱵᱮᱠᱟᱨ ᱡᱮᱱᱟᱨᱮᱥᱚᱱ, ᱱᱩᱠᱩ ᱱᱚᱰᱮ ᱠᱚ ᱩᱯᱚᱠᱨᱤᱛᱚᱜᱼᱟ᱾ ᱮᱵᱚᱝ ᱡᱮᱦᱮᱛᱩ ᱯᱚᱧᱪᱚᱢ ᱛᱚᱯᱥᱤᱞ ᱫᱚ ᱞᱳᱠᱟᱞ ᱵᱮᱥ ᱠᱟᱛᱮ ᱱᱤᱭᱳᱜ ᱦᱩᱭᱩᱜᱼᱟ, ᱱᱚᱰᱮ ᱯᱷᱮᱠ ᱢᱟᱱᱮ ST ᱦᱩᱭ ᱨᱮᱱᱟᱜ ᱥᱚᱢᱵᱷᱟᱵᱚᱱᱟ ᱫᱚ ᱡᱤᱨᱳ ᱪᱟᱞᱟᱜᱼᱟ᱾ ᱤᱧ ᱫᱚ ᱯᱟᱨᱢᱟᱱᱮᱱᱴᱞᱤ ᱢᱮᱱᱟ ᱡᱮ ST ᱡᱤᱱᱤᱥ ᱜᱮ ᱡᱮᱱᱚ ᱟᱞᱚ ᱦᱩᱭᱩᱜ ᱢᱟ᱾ ᱠᱟᱨᱚᱱ ᱱᱚᱝᱠᱟ ᱠᱟᱛᱮ ᱫᱚ ᱟᱵᱚ ᱛᱟᱭᱱᱚᱢ ᱥᱮᱫ ᱵᱚᱱ, ᱥᱚᱢᱩᱫᱨᱚ ᱨᱮᱱᱟᱜ ᱵᱟᱸᱫᱷ ᱵᱷᱟᱸᱜᱟᱜ ᱠᱟᱱᱟ ᱟᱨ ᱟᱵᱚ ᱛᱟᱭᱱᱚᱢ ᱥᱮᱫ ᱵᱚᱱ ᱵᱟᱸᱫᱷ ᱵᱚᱱ ᱮᱢ ᱮᱫᱟ, ᱱᱚᱝᱠᱟ ᱠᱟᱛᱮ ᱫᱚ ᱡᱟᱹᱱᱤᱡ ᱠᱷᱟᱱ ᱴᱷᱮᱠᱟᱣ ᱥᱚᱢᱵᱷᱚᱵ ᱵᱟᱝ ᱠᱟᱱ ᱞᱮᱠᱟᱧ ᱵᱩᱡᱷᱟᱹᱣ ᱠᱟᱫᱟ᱾ ᱛᱚ ᱡᱚᱠᱷᱚᱱ ᱵᱟᱝ ᱠᱟᱱᱟ ᱛᱚᱠᱷᱚᱱ ᱢᱤᱫᱴᱟᱝ ᱚᱱᱱᱚ ᱨᱟᱥᱛᱟ ᱪᱤᱱᱛᱟᱹ ᱵᱷᱟᱵᱽᱱᱟ ᱦᱩᱭᱩᱜ ᱠᱟᱱᱟ ᱡᱮ ᱮᱴᱟᱜ ᱨᱟᱥᱛᱟ ᱡᱩᱫᱤ ᱧᱮᱞ ᱦᱩᱭᱩᱜᱼᱟ, ᱡᱩᱫᱤ ᱱᱚᱣᱟ ᱛᱮ ᱠᱟᱹᱢᱤ ᱦᱩᱭᱩᱜᱼᱟ, ᱤᱧ ᱫᱚ ᱚᱞᱴᱟᱨᱱᱮᱴ ᱨᱟᱥᱛᱟᱧ ᱯᱟᱸᱡᱟᱭᱮᱫᱟ᱾ ᱟᱫᱚ ᱮᱴᱟᱜ ᱯᱚᱱᱚᱛ, ᱟᱵᱚ ᱥᱩᱨ ᱨᱮᱱᱟᱜ ᱯᱚᱱᱚᱛ ᱡᱟᱦᱟᱸ ᱫᱚ ᱡᱷᱟᱲᱠᱷᱚᱸᱰ ᱯᱚᱱᱚᱛ, ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱟᱹᱫᱤᱵᱟᱹᱥᱤ ᱢᱩᱠᱠᱷᱚᱢᱚᱱᱛᱨᱤ ᱠᱚ ᱢᱮᱱᱟᱜ ᱠᱚᱣᱟ, ᱱᱚᱰᱮ ᱦᱚᱸ ᱯᱚᱧᱪᱚᱢ ᱛᱚᱯᱚᱥᱤᱞᱤ ᱥᱮ ᱥᱚᱥᱴᱚ ᱛᱚᱯᱚᱥᱤᱞᱤ, ᱱᱚᱝᱠᱟ ᱚᱥᱴᱚᱢ ᱛᱚᱯᱚᱥᱤᱞᱤ, ᱥᱚᱥᱴᱚ ᱛᱚᱯᱚᱥᱤᱞᱤ, ᱚᱱᱟ ᱞᱟᱹᱜᱩᱜᱼᱟ᱾ ᱢᱮᱱᱠᱷᱟᱱ ᱚᱸᱰᱮ ᱦᱚᱸᱛᱚ ᱱᱚᱝᱠᱟᱱᱟᱜ ᱫᱩᱨᱱᱤᱛᱤ ᱧᱮᱞᱚᱜ ᱠᱟᱱᱟ᱾ ᱟᱵᱚ ᱯᱚᱧᱪᱚᱢ ᱛᱚᱯᱚᱥᱤᱞᱤ ᱞᱟᱹᱜᱩ ᱞᱮᱱᱠᱷᱟᱱ ᱜᱮ ᱡᱮ ᱩᱫᱟᱦᱚᱨᱚᱱ, ᱤᱧ ᱢᱤᱫᱴᱟᱝ ᱩᱫᱟᱦᱚᱨᱚᱱ ᱦᱤᱥᱟᱹᱵ ᱤᱧ ᱞᱟᱹᱭᱫᱟ᱾ ᱵᱷᱟᱨᱚᱛ ᱵᱚᱨᱥᱚ ᱨᱮ ᱥᱟᱱᱛᱟᱲ ᱡᱟᱹᱛᱤ ᱠᱚ ᱛᱟᱦᱮᱱᱟ, ᱯᱚᱥᱪᱤᱢ ᱵᱚᱝᱜᱚ ᱨᱮ ᱡᱚᱛᱚ ᱢᱮᱱᱟᱜ ᱠᱚᱣᱟ ᱯᱨᱟᱭ ᱢᱚᱴᱟᱢᱩᱴᱤ ᱯᱨᱟᱭ 36 ᱞᱟᱠᱷ ᱪᱮᱛᱟᱱ ᱨᱮ, ᱮᱠই ᱨᱚᱠᱚᱢ ᱠᱟᱪᱷᱟᱠᱟᱪᱷᱤ ᱠᱤ ᱥᱟᱢᱟᱱᱱᱚ ᱮᱠᱴᱩ ᱵᱮᱥᱤ ᱡᱷᱟᱲᱠᱷᱚᱸᱰ ᱨᱮ ᱢᱮᱱᱟᱜ ᱠᱚᱣᱟ, ᱛᱟᱨ ᱥᱟᱛᱷᱮ ᱩᱲᱤᱥᱥᱟ ᱨᱮ ᱢᱮᱱᱟᱜ ᱠᱚᱣᱟ᱾ ᱥᱟᱱᱛᱟᱲ ᱡᱟᱹᱛᱤᱭᱟᱜ ᱡᱟᱦᱟᱸ ᱟᱵᱚᱣᱟᱜ ᱡᱟᱦᱟᱸ ᱢᱟᱱᱮ ᱵᱟᱣᱩᱱᱰᱟᱨᱤ ᱛᱟᱵᱚᱱ, ᱟᱵᱚᱣᱟᱜ ᱢᱤᱫᱴᱟᱝ ᱡᱩᱫᱤ ᱦᱩᱭᱩᱜᱼᱟ, ᱟᱹᱫᱤᱵᱟᱹᱥᱤ ᱢᱚᱫᱽᱫᱷᱮ ᱟᱵᱚᱨᱮᱱ ᱩᱲᱤᱥᱥᱟ ᱥᱟᱱᱛᱟᱲ, ᱡᱟᱦᱟᱸᱭ ᱢᱚᱭᱩᱨᱵᱷᱚᱸᱡᱽ ᱥᱟᱱᱛᱟᱲ, ᱱᱩᱠᱩ ᱫᱚᱵᱚᱱ ᱢᱮᱛᱟ ᱠᱚᱣᱟ ᱥᱟᱱᱛᱟᱲ ᱥᱚᱢᱟᱡᱽ ᱨᱮ ᱵᱨᱮᱱ ᱠᱟᱱᱟ ᱠᱚ, ᱟᱹᱫᱤᱵᱟᱹᱥᱤ ᱥᱚᱢᱟᱡᱽ ᱨᱮ ᱵᱨᱮᱱ᱾ ᱯᱚᱥᱪᱤᱢ ᱵᱚᱝᱜᱚ ᱨᱮᱱ ᱡᱟᱦᱟᱸᱭ ᱟᱹᱫᱤᱵᱟᱹᱥᱤ ᱢᱮᱱᱟᱜ ᱵᱚᱱᱟ, ᱱᱚᱣᱟ ᱫᱚ ᱦᱩᱭᱩᱜ ᱠᱟᱱᱟ ᱠᱤᱰᱱᱤ᱾ ᱟᱨ ᱡᱷᱟᱲᱠᱷᱚᱸᱰ ᱨᱮᱱᱟᱜ ᱥᱟᱢᱟᱱᱱᱚ ᱡᱟ ᱚᱝᱥᱚ, ᱥᱟᱱᱛᱟᱞ ᱯᱚᱨᱜᱟᱱᱟ ᱟᱨ ᱦᱩᱭᱩᱜ ᱠᱟᱱᱟ ᱱᱚᱣᱟ ᱡᱟᱢᱥᱮᱫᱽᱯᱩᱨ, ᱤᱱᱟᱹ ᱚᱝᱥᱚ ᱫᱚ ᱦᱩᱭᱩᱜ ᱠᱟᱱᱟ ᱡᱷᱟᱲᱠᱷᱚᱸᱰ ᱨᱮ ᱯᱟᱲᱟᱣ ᱠᱟᱱᱟ᱾ ᱮᱨᱯᱚᱨ ᱦᱩᱭᱩᱜ ᱠᱟᱱᱟ, ᱫᱮᱵᱫᱟᱥ ᱵᱟᱹᱵᱩ, ᱟᱢ ᱡᱩᱫᱤᱧ ᱢᱮᱛᱟᱢᱟ ᱟᱢᱟᱜ ᱠᱤᱰᱱᱤ ᱟᱨ ᱟᱢᱟᱜ ᱵᱨᱮᱱ ᱤᱧ ᱜᱮᱫ ᱜᱤᱰᱤ ᱠᱟᱫᱟ, ᱛᱟᱨᱯᱚᱨ ᱡᱩᱫᱤ ᱟᱢ ᱴᱷᱮᱱᱤᱧ ᱯᱨᱚᱛᱛᱟᱥᱟᱭᱟ ᱡᱮ ᱟᱢ ᱫᱚ ᱪᱮᱫᱟᱜ ᱵᱷᱟᱜᱮ ᱴᱷᱤᱠ ᱵᱟᱢ ᱛᱟᱲᱟᱢ ᱮᱫᱟ, ᱟᱢᱟᱜ ᱫᱚ ᱪᱮᱫᱟᱜ ᱦᱚᱲᱢᱚ ᱵᱟᱹᱲᱤᱡ ᱜᱮᱭᱟ, ᱱᱚᱣᱟ ᱫᱚ ᱠᱤ ᱵᱟᱥᱛᱚᱵ ᱫᱟᱲᱮᱭᱟᱜ ᱟᱢ ᱛᱟᱲᱟᱢ? ᱟᱢ ᱞᱟᱹᱭ ᱢᱮ᱾ ᱟᱹᱫᱤᱵᱟᱹᱥᱤᱭᱟᱜ ᱩᱱᱱᱚᱭᱚᱱ ᱨᱮᱱᱟᱜ ᱢᱮᱱ ᱡᱟᱦᱟᱸ ᱡᱟᱭᱜᱟ, ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱨᱮᱱᱟᱜ ᱯᱚᱥᱪᱤᱢ ᱵᱚᱝᱜᱚ ᱨᱮᱱᱟᱜ ᱮᱠᱫᱚᱢ ᱢᱮᱱ ᱡᱟᱦᱟᱸ ᱟᱵᱚᱣᱟᱜ ᱡᱚᱝᱜᱚᱞ ᱢᱚᱦᱚᱞ, ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱠᱚᱣᱟᱜ ᱠᱤᱰᱱᱤ᱾ ᱡᱷᱟᱲᱠᱷᱚᱸᱰ ᱨᱟᱡᱽᱡᱚ ᱡᱩᱫᱤ ᱦᱩᱭᱩᱜᱼᱟ, ᱵᱨᱤᱦᱚᱛᱛᱚᱨ ᱡᱷᱟᱲᱠᱷᱚᱸᱰ ᱨᱮᱱᱟᱜ, ᱱᱚᱣᱟ ᱫᱚ ᱠᱤᱰᱱᱤ ᱠᱟᱱᱟ᱾ ᱠᱤᱰᱱᱤ ᱡᱩᱫᱤ ᱵᱟᱝ ᱛᱟᱦᱮᱱᱟ, ᱠᱳᱱᱳ ᱡᱟᱹᱛᱤ ᱵᱟᱭ ᱵᱟᱧᱪᱟᱜᱼᱟ᱾ ᱮᱠই ᱨᱚᱠᱚᱢ ᱵᱷᱟᱵᱮ ᱩᱲᱤᱥᱥᱟ, ᱢᱚᱭᱩᱨᱵᱷᱚᱸᱡᱽ, ᱱᱚᱣᱟ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱨᱮᱱᱟᱜ ᱵᱨᱮᱱ ᱠᱟᱱᱟ᱾ ᱵᱨᱮᱱ ᱮᱵᱚᱝ ᱠᱤᱰᱱᱤ ᱟᱛᱮ ᱫᱚ ᱠᱳᱱᱳ ᱨᱚᱠᱚᱢ ᱵᱷᱟᱵᱮ ᱡᱷᱟᱲᱠᱷᱚᱸᱰ ᱨᱟᱡᱽᱡᱚ ᱫᱚ ᱵᱟᱭ ᱦᱩᱭ ᱫᱟᱲᱮᱭᱟᱜᱼᱟ᱾ ᱟᱨ ᱡᱟᱦᱟᱸ ᱠᱚ ᱡᱩᱛ ᱠᱟᱫᱟ, ᱱᱚᱣᱟ ᱫᱚ ᱯᱚᱞᱤᱴᱤᱠᱟᱞᱤ ᱯᱚᱝᱜᱩ ᱢᱤᱫᱴᱟᱝ ᱡᱷᱟᱲᱠᱷᱚᱸᱰ ᱨᱟᱡᱽᱡᱚ᱾ ᱛᱮᱦᱮᱧ ᱥᱤᱵᱩ ᱥᱚᱨᱮᱱ ᱜᱩᱨᱩᱡᱤ, ᱫᱤᱥᱚᱢ ᱜᱩᱨᱩ, ᱚᱱᱮᱠᱴᱟ ᱵᱟᱫᱽᱫᱷᱚ ᱠᱟᱛᱮ ᱥᱤᱠᱟᱨ ᱦᱩᱭ ᱠᱟᱱ ᱛᱟᱭᱟ ᱡᱮ ᱢᱚᱴᱟᱢᱩᱴᱤ ᱯᱚᱝᱜᱩ ᱢᱤᱫᱴᱟᱝ ᱡᱷᱟᱲᱠᱷᱚᱸᱰ᱾ ᱦᱮᱸ, ᱟᱫᱚ ᱱᱚᱣᱟ ᱛᱮᱠᱤ ᱟᱵᱚ ᱚᱱᱟ ᱯᱷᱮᱠ ST certificate ᱡᱟᱦᱟᱸ ᱠᱚ ᱵᱮᱱᱟᱜ ᱠᱟᱱ, ᱡᱷᱟᱲᱠᱷᱚᱸᱰ ᱨᱟᱡᱽᱡᱚ ᱨᱮᱦᱚᱸ ᱱᱚᱣᱟ ᱠᱚᱫᱚ ᱵᱮᱱᱟᱜ ᱠᱟᱱᱟ, ᱥᱮ ᱮᱴᱟᱜ ᱮᱴᱟᱜ ᱡᱟᱦᱟᱸ ᱠᱚᱨᱮ ᱯᱚᱧᱪᱚᱢ ᱛᱚᱯᱚᱥᱤᱞᱤ, ᱥᱚᱥᱴᱷᱚ ᱛᱚᱯᱚᱥᱤᱞᱤ ᱞᱟᱹᱜᱩ ᱢᱮᱱᱟᱜᱼᱟ, ᱱᱚᱣᱟ ᱠᱚᱨᱮ ᱦᱚᱸ ᱵᱮᱱᱟᱜ ᱠᱟᱱᱟ᱾ ᱟᱫᱚ ᱚᱱᱟ ᱡᱟᱦᱟᱸ ᱠᱟᱛᱷᱟ ᱟᱢᱮᱢ ᱢᱮᱱ ᱦᱚᱪᱚᱭᱮᱫ ᱛᱟᱵᱚᱱᱟ, ᱱᱚᱣᱟ ᱛᱮᱠᱤ ᱟᱵᱚ ᱚᱱᱟ ᱯᱷᱮᱠ ST certificate ᱵᱚᱱ ᱴᱮᱠᱟᱣ ᱫᱟᱨᱟᱢ ᱫᱟᱲᱮᱭᱟᱜᱼᱟ? ᱰᱮᱯᱷᱤᱱᱮᱴᱞᱤ 100%᱾ ᱤᱧ ᱥᱤᱢᱯᱤᱞ ᱩᱫᱟᱦᱚᱨᱚᱱ ᱤᱧ ᱢᱮᱛᱟᱢ ᱠᱟᱱᱟ᱾ ᱵᱟᱸᱠᱩᱲᱟ ᱡᱮᱞᱟ ᱨᱮ ᱟᱢ ᱵᱟᱸᱠᱩᱲᱟ 1 ᱱᱟᱢᱵᱟᱨ ᱵᱞᱚᱠ ᱦᱳᱠ, ᱵᱟᱸᱠᱩᱲᱟ 2 ᱱᱟᱢᱵᱟᱨ ᱵᱞᱚᱠ ᱦᱳᱠ, ᱢᱤᱱᱤᱢᱟᱢ ᱦᱩᱭᱩᱜ ᱠᱟᱱᱟ 150 ᱛᱷᱮᱠᱮ 200ᱴᱤ ᱥᱚᱨᱠᱟᱨᱟᱜ ᱴᱟᱠᱟ ᱛᱮ, ᱟᱢᱟᱜ ᱤᱧᱟᱹᱜ ᱴᱟᱠᱟ ᱛᱮ, ᱡᱚᱱᱚᱜᱚᱱᱟᱜ ᱴᱟᱠᱟ ᱛᱮ ᱵᱤᱵᱷᱤᱱᱱᱚ ᱨᱚᱠᱚᱢ ᱵᱮᱵᱥᱟᱭᱤᱠ ᱵᱷᱤᱛᱛᱤᱠ ᱵᱤᱞᱰᱤᱝ ᱛᱚᱭᱨᱤ ᱠᱟᱱᱟ᱾ ᱚᱠᱟᱴᱟᱜ ᱫᱚ ᱯᱳᱣᱨᱚᱥᱚᱵᱷᱟ, ᱚᱠᱟᱴᱟᱜ ᱫᱚ ᱡᱮᱞᱟ ᱯᱚᱨᱤᱥᱚᱫ, ᱚᱠᱟᱴᱟᱜ ᱫᱚ ᱦᱩᱭᱩᱜ ᱠᱟᱱᱟ ᱯᱚᱧᱪᱟᱭᱮᱛ ᱥᱚᱢᱤᱛᱤᱭᱟᱜ᱾ ᱮᱵᱚᱝ ᱱᱚᱣᱟ ᱠᱚᱨᱮ ᱡᱮᱦᱮᱛᱩ ᱯᱚᱧᱪᱚᱢ ᱛᱚᱯᱥᱤᱞ ᱨᱮᱱᱟᱜ ᱯᱷᱮᱥᱤᱞᱤᱴᱤ ᱵᱟᱵᱚᱱ ᱧᱟᱢ ᱠᱟᱫᱟ, ᱟᱵᱚᱨᱮᱱ ᱵᱮᱠᱟᱨ ᱠᱚᱲᱟ ᱜᱤᱫᱽᱨᱟᱹ ᱠᱩᱲᱤ ᱜᱤᱫᱽᱨᱟᱹ ᱢᱤᱫᱴᱟᱝ ᱦᱚᱸ ᱥᱴᱚᱞ ᱵᱟᱠᱚ ᱧᱟᱢᱟ᱾ ᱚᱠᱚᱭ ᱥᱴᱚᱞ ᱠᱚ ᱧᱟᱢ ᱮᱫᱟ? ᱥᱮᱯ ᱫᱤᱠᱩ ᱜᱤᱫᱽᱨᱟᱹ᱾ ᱛᱟᱦᱞᱮ ᱥᱟᱵᱷᱟᱵᱤᱠ ᱠᱟᱨᱚᱱᱮ ᱟᱠᱚᱣᱟᱜ ᱪᱚᱭᱮᱥ ᱢᱚᱛᱚ ᱥᱤᱥᱴᱮᱢ ᱛᱟᱦᱮᱱ ᱠᱟᱱᱟ, ᱡᱟᱦᱟᱸᱨᱮ ᱢᱤᱫᱴᱟᱝ ᱥᱴᱚᱞ ᱧᱟᱢ ᱞᱟᱹᱜᱤᱫ ᱛᱮ ᱟᱠᱚᱨᱮᱱ ᱜᱤᱫᱽᱨᱟᱹ 20,000 ᱛᱮᱠᱚ ᱧᱟᱢ ᱮᱫᱟ, ᱩᱱᱫᱚ ᱢᱤᱫᱴᱟᱝ ᱟᱹᱫᱤᱵᱟᱹᱥᱤ ᱜᱤᱫᱽᱨᱟᱹ ᱡᱮᱦᱮᱛᱩ ᱚᱸᱰᱮ ᱫᱚ ᱯᱚᱧᱪᱚᱢ ᱛᱚᱯᱥᱤᱞᱤ ᱵᱟ ᱞᱟᱹᱜᱩ ᱵᱟᱹᱱᱩᱜᱼᱟ, ᱟᱹᱫᱤᱵᱟᱹᱥᱤ ᱥᱩᱵᱤᱫᱷᱟ ᱵᱟᱹᱱᱩᱜᱼᱟ, ᱨᱤᱡᱟᱨᱵᱷᱮᱥᱚᱱ ᱚᱱᱞᱤ ᱥᱩᱫᱷᱩ ᱪᱟᱹᱠᱨᱤ ᱠᱷᱮᱛᱨᱮ ᱢᱮᱱᱟᱜᱼᱟ, ᱵᱮᱵᱥᱟ ᱨᱮ ᱵᱟᱹᱱᱩᱜᱼᱟ᱾ ᱡᱟᱨ ᱡᱚᱱᱱᱚ ᱪᱮᱫ ᱦᱩᱭᱩᱜ ᱠᱟᱱᱟ, ᱟᱵᱚᱨᱮᱱ ᱜᱤᱫᱽᱨᱟᱹ ᱡᱩᱫᱤ ᱚᱸᱰᱮ ᱫᱚᱠᱟᱱᱮ ᱠᱚᱨᱟᱣᱟ, ᱩᱱᱤ 5 ᱛᱷᱮᱠᱮ 10 ᱞᱟᱠᱷ ᱴᱟᱠᱟ ᱤᱱᱵᱷᱮᱥᱴ ᱦᱩᱭᱩᱜ ᱛᱟᱭᱟ, ᱡᱟᱦᱟᱸ ᱫᱚ ᱯᱨᱮᱠᱴᱤᱠᱟᱞᱤ ᱥᱚᱢᱵᱷᱚᱵ ᱵᱟᱝ ᱠᱟᱱᱟ᱾ ᱟᱵᱚᱨᱮᱱ ᱡᱟᱦᱟᱸᱭ ᱜᱟᱨᱡᱮᱱ, ᱟᱞᱮ ᱠᱚ ᱡᱟᱦᱟᱸᱭ ᱢᱮᱱᱟᱜ ᱞᱮᱭᱟ, ᱟᱞᱮ ᱦᱚᱸ ᱞᱮ ᱥᱤᱠᱟᱹᱨ ᱫᱟ, ᱤᱧ ᱥᱤᱠᱟᱹᱨ ᱫᱟ ᱡᱮ ᱤᱭᱟᱝ ᱡᱮᱱᱟᱨᱮᱥᱚᱱ ᱥᱚᱵ ᱥᱚᱢᱚᱭ ᱢᱮᱛᱟ ᱠᱚ ᱦᱩᱭᱩᱜᱼᱟ, ᱟᱯᱮ ᱫᱚ ᱵᱟᱯᱮ ᱵᱮᱵᱥᱟᱭᱮᱫᱟ, ᱠᱤ ᱵᱮᱵᱥᱟ ᱠᱟᱛᱮ ᱟᱯᱮ ᱫᱚ ᱯᱷᱮᱞᱤᱭᱳᱨ᱾ ᱵᱟᱴ ᱩᱱᱠᱩᱣᱟᱜ ᱵᱮᱵᱥᱟ ᱨᱮ ᱚᱠᱟᱨᱮ ᱯᱨᱚᱛᱤᱵᱚᱱᱫᱷᱚᱠᱚᱛᱟ ᱛᱤᱸᱜᱩᱱ ᱠᱟᱱᱟ, ᱱᱚᱣᱟ ᱤᱫᱤ ᱠᱟᱛᱮ ᱟᱵᱚᱨᱮᱱ ᱫᱚ ᱠᱚᱱ ᱦᱚᱲ ᱫᱚ ᱠᱷᱩᱵ ᱮᱠᱴᱟ ᱚᱠᱚᱭ ᱦᱚᱸ ᱪᱤᱱᱛᱤᱛᱚ ᱵᱟᱝ ᱠᱟᱱᱟ ᱠᱚ᱾ ᱡᱩᱫᱤ ᱯᱚᱧᱪᱚᱢ ᱛᱚᱯᱥᱤᱞ ᱪᱟᱹᱞᱩᱜᱼᱟ, ᱛᱟᱦᱞᱮ ᱚᱱᱟ ᱡᱟᱭᱜᱟ ᱨᱮ ᱢᱤᱱᱤᱢᱟᱢ 50ᱴᱤ, 100ᱴᱤ ᱥᱴᱚᱞ ᱚᱱᱠᱟᱱ, 50ᱴᱤ ᱥᱴᱚᱞ ᱨᱮᱱ ᱢᱟᱹᱞᱤᱠ ᱠᱟᱱᱟ ᱟᱵᱚᱨᱮᱱ ᱥᱟᱱᱛᱟᱲ ᱠᱚ ᱦᱩᱭᱩᱜᱼᱟ, ᱮᱵᱚᱝ ᱡᱟᱦᱟᱸᱨᱮ ᱵᱮᱵᱥᱟ ᱵᱟণᱤᱡᱽᱡᱚ ᱨᱮ ᱟᱹᱰᱤ ᱠᱚ ᱞᱟᱦᱟᱜᱼᱟ᱾ ᱩᱭᱫᱟᱣᱩᱴ ᱵᱮᱵᱥᱟ ᱵᱟণᱤᱡᱽᱡᱚ ᱪᱷᱟᱲᱟ ᱠᱳᱱᱳ ᱡᱟᱹᱛᱤ ᱠᱳᱱᱳ ᱥᱚᱢᱚᱭ ᱜᱮ ᱵᱟᱭ ᱞᱟᱦᱟ ᱫᱟᱲᱮᱭᱟᱜᱼᱟ᱾ ᱱᱚᱣᱟ ᱫᱚ ᱱᱤᱥᱪᱚᱭ ᱢᱟᱱᱮ ᱞᱟᱹᱭ ᱠᱟᱛᱮ ᱵᱩᱡᱷᱟᱹᱣ ᱨᱮᱱᱟᱜ ᱡᱤᱱᱤᱥ ᱫᱚ ᱵᱟᱝ ᱠᱟᱱᱟ᱾ ᱥᱩᱫᱷᱩ ᱳᱭ 4% ᱪᱟᱹᱠᱨᱤ ᱛᱮᱫᱚ ᱫᱤᱥᱚᱢ ᱞᱟᱦᱟ ᱞᱮᱠᱷᱟᱱ, ᱮᱭ ᱛᱮᱦᱮᱧ ᱡᱮ ᱥᱟᱫᱷᱤᱱᱚᱛᱟ ᱤᱱᱟᱹᱜ ᱵᱚᱪᱷᱚᱨ ᱦᱩᱭᱱᱟ, ᱦᱮᱸ, ᱯᱨᱟᱭ 80 ᱵᱚᱪᱷᱚᱨ ᱦᱩᱭ ᱞᱟᱹᱜᱤᱫᱚᱜ ᱠᱟᱱᱟ, ᱟᱹᱰᱤ ᱩᱛᱟᱹᱨ ᱵᱚᱱ ᱞᱟᱦᱟ ᱠᱚᱜᱼᱟ᱾ ᱦᱮᱸ, ᱚᱱᱠᱟᱜᱮ ᱟᱨ ᱢᱤᱫᱴᱮᱱ ᱠᱩᱠᱞᱤ ᱡᱟᱦᱟᱸ ᱫᱚ ᱦᱩᱭᱩᱜ ᱠᱟᱱᱟ, ᱰᱚᱠᱴᱚᱨ ᱨᱚᱢᱮᱥ ᱠᱤᱥᱠᱩ, ᱱᱚᱝᱠᱟ ᱠᱟᱛᱷᱟ ᱨᱟᱠᱟᱵᱚᱜ ᱠᱟᱱᱟ ᱥᱟᱱᱟᱢ ᱠᱚᱴᱷᱮᱱ ᱜᱮ ᱡᱮ ᱢᱟᱦᱟᱛᱚ ᱠᱚ ᱡᱟᱦᱟᱸ ᱛᱮᱠᱚ ST ᱢᱟ ᱥᱮ ᱟᱨᱚ ᱮᱴᱟᱜ ᱮᱴᱟᱜ ᱡᱟᱹᱛᱤ ᱠᱚ ᱱᱚᱣᱟ ᱨᱮ ᱫᱚᱢᱮ ᱡᱳᱨᱮ ᱪᱷᱩᱴᱟᱹᱣ ᱠᱟᱱᱟ᱾ ᱟᱫᱚ ᱪᱮᱫ ᱩᱫᱽᱫᱮᱥᱥᱚ ᱢᱮᱱᱟᱜᱼᱟ ᱰᱚᱠᱴᱚᱨ ᱨᱚᱢᱮᱥ ᱠᱤᱥᱠᱩᱣᱟᱜ? ᱯᱨᱚᱛᱷᱚᱢ ᱠᱟᱛᱷᱟ ᱦᱩᱭᱩᱜ ᱠᱟᱱᱟ, ᱤᱧ ᱟᱹᱰᱤ ᱵᱟᱨᱤᱧ ᱞᱟᱹᱭ ᱠᱮᱫᱟ, ᱱᱤᱥᱪᱚᱭ ᱱᱚᱣᱟ ᱫᱚ ᱚᱠᱚᱭ ᱦᱚᱸ ᱵᱟᱠᱚ ᱦᱤᱲᱤᱧ ᱠᱟᱜ ᱛᱟᱵᱚᱱᱟ, ᱡᱮ ᱵᱚᱨᱫᱷᱚᱢᱟᱱ ᱨᱮᱱᱟᱜ ᱢᱟᱱᱮ ᱥᱴᱮᱡ ᱠᱷᱚᱱ ᱯᱨᱚᱛᱷᱚᱢᱤᱧ ᱞᱟᱹᱭ ᱠᱮᱫᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮ, ᱡᱮ ᱵᱷᱟᱨᱚᱛ ᱵᱚᱨᱥᱚ ᱨᱮᱫᱚ ᱠᱳᱱᱳ ᱟᱹᱫᱤᱵᱟᱹᱥᱤ ᱵᱟᱠᱚ ᱵᱟᱥᱟ᱾ ᱱᱤᱭᱟᱹ ᱫᱚ ᱠᱚᱢ ᱵᱮᱥᱤ ᱡᱚᱛᱚ ᱦᱚᱲ ᱫᱤᱥᱟᱹ ᱢᱮᱱᱟᱜ ᱛᱟᱠᱚᱣᱟ᱾ ᱪᱮᱞᱮ ᱠᱚ ᱵᱟᱥ ᱫᱟ? ᱥᱤᱰᱩᱞ ᱴᱨᱟᱭᱤᱵ ᱠᱚ ᱵᱟᱥ ᱫᱟ᱾ ᱥᱤᱰᱩᱞ ᱴᱨᱟᱭᱤᱵ ᱨᱮᱱᱟᱜ ᱡᱟᱦᱟᱸ ᱠᱨᱟᱭᱴᱮᱨᱤᱭᱟ ᱢᱮᱱᱟᱜᱼᱟ, ᱤᱧ ᱞᱟᱹᱭ ᱠᱮᱫᱟᱹᱧ, ᱥᱤᱰᱩᱞ ᱴᱨᱟᱭᱤᱵ ᱢᱟᱱᱮ ᱩᱫᱵᱟᱥᱛᱩ ᱮᱠᱴᱟ ᱡᱟᱹᱛᱤ ᱡᱟᱦᱟᱸᱭᱟᱜ ᱠᱳᱱᱳ ᱴᱷᱤᱠ ᱴᱷᱤᱠᱟᱹᱱᱟ ᱵᱟᱹᱱᱩᱜᱼᱟ, ᱵᱷᱟᱨᱚᱛ ᱵᱚᱨᱥᱚ ᱨᱮ ᱫᱟᱭᱟ ᱠᱟᱛᱮ ᱢᱮᱱᱟᱜ ᱠᱚᱣᱟ᱾ ᱱᱤᱭᱟᱹ ᱦᱩᱭᱩᱜ ᱠᱟᱱᱟ ᱰᱮᱯᱷᱤᱱᱮᱥᱚᱱ ᱦᱩᱭᱩᱜ ᱠᱟᱱᱟ ᱥᱤᱰᱩᱞ ᱴᱨᱟᱭᱤᱵ ᱨᱮᱱᱟᱜ᱾ ᱛᱚ ᱥᱤᱰᱩᱞ ᱴᱨᱟᱭᱤᱵ ᱠᱟᱛᱷᱟ ᱪᱮᱛᱟᱱ ᱨᱮ ᱤᱧᱟᱹᱜ ᱫᱚ ᱟᱹᱰᱤ ᱡᱳᱨ ᱟᱯᱚᱛᱛᱤ ᱢᱮᱱᱟᱜᱼᱟ, ᱱᱚᱣᱟ ᱫᱚ ᱟᱹᱰᱤ ᱵᱟᱨᱤᱧ ᱞᱟᱹᱭ ᱠᱮᱫᱟ, ᱠᱚᱢ ᱵᱮᱥᱤ ᱟᱵᱚ ᱡᱷᱚᱛᱚ ᱦᱚᱲ ᱵᱚᱱ ᱵᱟᱲᱟᱭᱟ᱾ ᱵᱚᱫᱚᱞᱮ ᱪᱮᱫ ᱞᱟᱹᱭ ᱦᱩᱭ ᱠᱟᱱᱟ ᱡᱮ ᱵᱷᱟᱨᱚᱛ ᱵᱚᱨᱥᱚ ᱨᱮᱱᱟᱜ ᱢᱟᱱᱮ ᱟᱵᱚᱭᱤᱡ ᱛᱚᱛᱠᱟᱞᱤᱱ ᱡᱟᱦᱟᱸᱭ ᱯᱨᱚᱫᱷᱟᱱ ᱢᱚᱱᱛᱨᱤ, ᱛᱚᱠᱷᱚᱱ ᱠᱟᱨ ᱡᱚᱣᱟᱦᱚᱨᱞᱟᱞ ᱱᱮᱦᱨᱩ ᱡᱤ ᱡᱟᱦᱟᱸᱭ ᱰᱤᱠᱞᱟᱨᱮᱥᱚᱱ ᱮᱢ ᱦᱚᱴᱚ ᱠᱟᱫᱟᱭ, ᱛᱮᱦᱮᱧ ᱯᱚᱨᱡᱚᱱᱛᱚ ᱡᱮᱱᱮᱵᱷᱟ ᱰᱤᱠᱞᱟᱨᱮᱥᱚᱱ ᱨᱮ ᱢᱮᱱᱟᱜᱼᱟ ᱡᱮ ᱵᱷᱟᱨᱚᱛ ᱵᱚᱨᱥᱚ ᱨᱮ ᱠᱳᱱᱳ ᱟᱹᱫᱤᱵᱟᱹᱥᱤ ᱵᱟᱠᱚ ᱵᱟᱥᱟ᱾ ᱟᱹᱫᱤᱵᱟᱹᱥᱤ ᱢᱚᱛᱞᱚᱵ ᱤᱱᱰᱤᱡᱮᱱᱟᱥ᱾ ᱟᱵᱚ ᱵᱩᱡᱽ ᱦᱩᱭᱩᱜ ᱛᱟᱵᱚᱱᱟ ᱟᱹᱫᱤᱵᱟᱹᱥᱤ ᱮᱵᱚᱝ ᱥᱤᱰᱩᱞ ᱴᱨᱟᱭᱤᱵ ᱵᱟᱨᱭᱟ ᱫᱚ ᱮᱠ ᱫᱚ ᱵᱟᱝ ᱠᱟᱱᱟ᱾ ᱡᱮᱢᱚᱱ ᱦᱩᱭᱩᱜ ᱠᱟᱱᱟ ᱟᱢ ᱟᱢ ᱞᱳᱠᱮ ᱮᱠ ᱵᱟᱝ ᱠᱟᱱᱟ, ᱱᱚᱣᱟ ᱦᱚᱸ ᱚᱱᱠᱟ ᱜᱮ ᱠᱟᱱᱟ᱾ ᱟᱢ ᱠᱟᱴᱷᱟᱞ ᱡᱟᱢ ᱡᱚᱛᱚ ᱢᱤᱫᱴᱟᱝ ᱫᱚ ᱵᱟᱝ ᱠᱟᱱᱟ, ᱵᱟᱨᱭᱟ ᱢᱚᱫᱽᱫᱷᱮ ᱟᱠᱟᱥ ᱯᱟᱛᱟᱞ ᱛᱚᱯᱷᱟᱛ ᱢᱮᱱᱟᱜᱼᱟ᱾ ᱛᱮᱦᱮᱧ ᱡᱩᱫᱤ ᱟᱵᱚ ᱟᱹᱫᱤᱵᱟᱹᱥᱤ ᱥᱴᱮᱴᱟᱥ ᱵᱚᱱ ᱧᱟᱢᱟ, ᱛᱟᱦᱞᱮ ᱮᱴᱞᱤᱥᱴ ᱟᱵᱚᱣᱟᱜ ᱡᱚᱛᱚ ᱠᱷᱚᱱᱟᱜ ᱮᱰᱵᱷᱟᱱᱴᱮᱡᱽ ᱪᱮᱫ ᱵᱚᱱ ᱧᱟᱢᱟ? ᱤᱧ ᱫᱚ ᱚᱱᱮᱠ ᱵᱟᱨ ᱫᱷᱚᱨᱮᱧ ᱢᱚᱴᱟᱢᱩᱴᱤᱧ ᱞᱟᱹᱭ ᱠᱮᱫᱟ, ᱱᱚᱣᱟ ᱫᱚ ᱟᱫᱚ ᱵᱟᱨᱮ ᱵᱟᱨᱮ ᱵᱟᱹᱧ ᱨᱤᱯᱤᱴ ᱫᱟ᱾ ᱠᱟᱡᱮ ᱛᱮᱦᱮᱧ ᱡᱟᱦᱟᱸᱭ ᱡᱟᱹᱛᱤ ᱠᱚ ᱢᱮᱱᱟᱜ ᱠᱚᱣᱟ ᱵᱷᱟᱨᱚᱛ ᱵᱚᱨᱥᱚ ᱨᱮ, ᱤᱧ ᱫᱩᱧ ᱞᱟᱹᱭ ᱠᱟᱹᱫᱟᱹᱧ, ᱵᱟᱨᱭᱟ ᱵᱷᱟᱜᱤᱧ ᱵᱷᱟᱜᱮᱫ ᱠᱚᱣᱟᱧ ᱡᱟᱹᱛᱤ᱾ ᱤᱧ ᱫᱚ ᱵᱟᱝ, ᱱᱚᱣᱟ ᱜᱮ ᱵᱷᱟᱜᱽ ᱨᱮ ᱢᱮᱱᱟᱜᱼᱟ, ᱯᱟᱲᱦᱟᱣ ᱠᱟᱹᱫᱟᱹᱧ᱾ ᱢᱤᱫᱴᱟᱝ ᱦᱩᱭᱩᱜ ᱠᱟᱱᱟ ᱯᱨᱟᱠᱟᱨᱡᱚ ᱵᱟ ᱯᱨᱤ ᱮᱨᱤᱭᱟᱱ, ᱟᱨᱡᱚ ᱦᱤᱡᱩᱜ ᱞᱟᱦᱟ ᱨᱮᱱ ᱠᱟᱱᱟ ᱠᱚ᱾ ᱢᱤᱫᱴᱟᱝ ᱦᱩᱭᱩᱜ ᱠᱟᱱᱟ ᱮᱨᱤᱭᱟᱱ ᱵᱟ ᱟᱨᱡᱚ᱾ ᱟᱨᱡᱚ ᱨᱮᱠᱚ ᱯᱟᱲᱟᱜ ᱠᱟᱱᱟ ᱵᱨᱟᱦᱢᱤᱱ, ᱢᱩᱠᱷᱟᱨᱡᱤ, ᱵᱮᱱᱟᱨᱡᱤ ᱠᱷᱚᱱ ᱟᱜᱚᱨᱣᱟᱞ, ᱱᱩᱠᱩ ᱡᱷᱩᱱᱡᱷᱩᱱᱣᱟᱞᱟ, ᱱᱩᱠᱩ ᱢᱤᱫᱴᱟᱝ᱾ ᱟᱨ ᱵᱟᱹᱠᱤ ᱡᱟᱦᱟᱸ 85% ᱢᱮᱱᱟᱜ ᱠᱚᱣᱟ, ᱱᱩᱠᱩ ᱫᱚ ᱦᱩᱭᱩᱜ ᱠᱟᱱᱟ ᱠᱚ ᱯᱨᱟᱠᱟᱨᱡᱚ, ᱡᱟᱦᱟᱸ ᱨᱮ ᱦᱩᱭᱩᱜ ᱠᱟᱱᱟ ᱢᱩᱱᱰᱟ, ᱢᱟᱦᱟᱛᱚ, ᱥᱟᱶᱛᱟᱞ, ᱠᱳᱞ, ᱵᱷᱤᱞ᱾ ᱤᱧᱤᱧ ᱠᱷᱚᱭ ᱠᱟᱱᱟ ᱡᱮ ᱩᱱᱠᱩ ᱛᱮᱦᱮᱧ ᱡᱩᱫᱤ ᱠᱚ ᱟᱱᱫᱳᱞᱚᱱᱟ, ᱢᱟᱦᱟᱛᱚ ᱡᱩᱫᱤ ᱠᱚ ᱠᱷᱚᱭᱟ ᱟᱹᱫᱤᱵᱟᱹᱥᱤ ᱟᱞᱮ, ᱥᱟᱱᱛᱟᱲ ᱦᱚᱸ ᱠᱷᱚᱭ ᱦᱩᱭᱩᱜ ᱛᱟᱵᱚᱱᱟ ᱟᱹᱫᱤᱵᱟᱹᱥᱤ ᱟᱵᱚᱱ, ᱢᱩᱱᱰᱟ ᱦᱚᱸᱠᱚ ᱠᱷᱚᱭᱟ, ᱛᱟᱦᱞᱮ ᱯᱷᱟᱨ ᱯᱷᱤᱭᱩᱪᱟᱨ ᱨᱮ ᱟᱵᱚ ᱦᱩᱭᱩᱜ ᱠᱟᱱᱟ ᱤᱭᱩᱱᱟᱭᱴᱮᱰ ᱱᱮᱥᱚᱱ ᱨᱮ, ᱟᱵᱚ ᱤᱭᱩᱱᱟᱭᱴᱮᱰ ᱱᱮᱥᱚᱱ ᱨᱮ ᱟᱵᱚ ᱵᱚᱱ ᱫᱟᱹᱵᱤ ᱫᱟᱲᱮᱭᱟᱜᱼᱟ ᱡᱮ ᱟᱵᱚ ᱫᱟᱹᱵᱤ ᱫᱚ ᱵᱟᱝ, ᱟᱵᱚ ᱰᱮᱯᱷᱤᱱᱮᱴᱞᱤ ᱵᱚᱱ ᱧᱟᱢ ᱫᱟᱲᱮᱭᱟᱜᱼᱟ ᱟᱹᱫᱤᱵᱟᱹᱥᱤ ᱥᱤᱠᱨᱤᱛᱚ, ᱡᱟᱦᱟᱸ ᱫᱚ ᱵᱟᱝᱞᱟᱫᱮᱥ ᱨᱮᱱ ᱟᱹᱫᱤᱵᱟᱹᱥᱤ ᱠᱚᱣᱟᱜ ᱫᱚ ᱟᱹᱫᱤᱵᱟᱹᱥᱤ ᱥᱤᱠᱨᱤᱛᱚ ᱢᱮᱱᱟᱜᱼᱟ᱾ ᱵᱟᱴ ᱵᱷᱟᱨᱚᱛ ᱵᱚᱨᱥᱚ ᱨᱮ ᱱᱩᱱᱟᱹᱜ ᱵᱮᱥᱤ ᱥᱟᱱᱛᱟᱲ ᱢᱮᱱᱟᱜ ᱵᱚᱱᱟ, ᱟᱵᱚᱣᱟᱜ ᱫᱚ ᱠᱤᱱᱛᱩ ᱤᱱᱰᱤᱡᱤᱱᱟᱥ ᱥᱴᱮᱴᱟᱥ, ᱟᱹᱫᱤᱵᱟᱹᱥᱤ ᱥᱴᱮᱴᱟᱥ ᱵᱟᱹᱱᱩᱜᱼᱟ᱾ ᱟᱨ ᱵᱟᱨᱮ ᱵᱟᱨᱮ ᱡᱟᱧ ᱞᱟᱹᱭ ᱠᱮᱫᱟᱹᱧ, ᱟᱹᱫᱤᱵᱟᱹᱥᱤ ᱟᱨ ᱡᱟᱦᱟᱸᱭ ᱦᱩᱭᱩᱜ ᱠᱟᱱᱟ ST ᱜᱩᱞᱳᱣᱟᱭ, ᱢᱤᱫᱴᱟᱝ ᱡᱩᱫᱤ ᱟᱢ ᱠᱟᱱᱟ ᱟᱨ ᱢᱤᱫᱴᱟᱝ ᱠᱟᱸᱴᱷᱟᱞ, ᱵᱟᱨᱭᱟ ᱫᱚ ᱟᱠᱟᱥ ᱟᱨ ᱯᱟᱛᱟᱞ ᱨᱮᱱᱟᱜ ᱛᱚᱯᱷᱟᱛ ᱠᱟᱱᱟ᱾ ᱤᱧᱟᱹᱜ ᱴᱟᱨᱜᱮᱴ ᱢᱮᱱᱟᱜᱼᱟ ᱡᱮᱱᱤᱵᱷᱟ ᱨᱮ ᱪᱟᱞᱟᱣ ᱠᱟᱛᱮ ᱟᱵᱚ ᱚᱱᱟ ᱥᱯᱮᱥᱟᱞ ᱮᱠᱟᱞ, ᱮᱠᱟᱞ, ᱟᱢᱟᱜ ᱠᱟᱛᱷᱟ ᱠᱚᱦᱚᱸ ᱡᱩᱠᱛᱤ ᱡᱩᱠᱛᱚ᱾ ᱟᱨ ᱚᱱᱟ ᱥᱟᱶ ᱥᱟᱶᱛᱮ ᱱᱩᱠᱩ ᱡᱩᱫᱤ ᱠᱚ ᱟᱹᱫᱤᱵᱟᱹᱥᱤᱜᱼᱟ ᱥᱮ ᱥᱤᱰᱩᱞ ᱴᱨᱟᱭᱤᱵᱽ ᱨᱮᱠᱚ ᱦᱤᱡᱩᱜᱼᱟ ᱦᱟᱸᱜ, ᱱᱤᱛ ᱫᱚ ᱠᱟᱛᱷᱟ ᱫᱚ ᱦᱩᱭᱩᱜ ᱠᱟᱱᱟ ᱡᱮ ᱥᱤᱰᱩᱞ ᱴᱨᱟᱭᱤᱵᱽ ᱨᱮᱱᱟᱜ ᱱᱩᱠᱩ ᱡᱟᱦᱟᱸ ᱠᱚ ᱟᱱᱫᱳᱞᱚᱱ ᱮᱫᱟ ᱡᱮ ᱟᱢᱨᱟᱣ ᱟᱹᱫᱤᱵᱟᱹᱥᱤ ᱦᱚᱵᱚ ᱥᱮ ᱟᱞᱮ ᱞᱮ ᱟᱹᱫᱤᱵᱟᱹᱥᱤᱜᱼᱟ, ᱛᱟᱨ ᱢᱟᱱᱮ ᱟᱞᱮ ᱞᱮ ᱥᱤᱰᱩᱞ ᱴᱨᱟᱭᱤᱵᱚᱜᱼᱟ, ᱱᱤᱭᱟᱹ ᱜᱮ ᱚᱱᱟ ᱨᱮᱱᱟᱜ ᱢᱮᱱᱮᱫ ᱫᱚ ᱡᱟᱹᱱᱤᱡ ᱛᱤᱸᱜᱩᱜ ᱠᱟᱱᱟ᱾ ᱪᱮᱫ ᱮᱢ ᱢᱮᱱᱟ? ᱟᱵᱚᱣᱟᱜ ᱦᱩᱭᱩᱜ ᱠᱟᱱᱟ ᱥᱚᱝᱵᱤᱫᱷᱟᱱ ᱨᱮᱱᱟᱜ 341 ᱮᱵᱚᱝ 342 ᱫᱷᱟᱨᱟ ᱨᱮ ᱯᱚᱨᱤᱥᱠᱟᱨ ᱵᱷᱟᱵᱮ ᱤᱧ ᱯᱟᱲᱦᱟᱣ ᱠᱟᱹᱫᱟᱹᱧ, ᱡᱷᱚᱛᱚ ᱦᱚᱲ ᱵᱚᱱ ᱵᱟᱲᱟᱭᱟ, ᱡᱮ ᱠᱳᱱᱳ ᱡᱟᱹᱛᱤ, not only Kurmi, ᱱᱚᱰᱮ ᱡᱩᱫᱤ ᱯᱚᱥᱪᱤᱢᱵᱚᱝᱜᱚ ᱨᱮᱱ ᱢᱩᱠᱷᱟᱨᱡᱤ ᱵᱮᱱᱟᱨᱡᱤ ᱠᱚ ᱫᱟᱹᱵᱤᱭᱟ ᱡᱮ ᱟᱞᱮ ᱞᱮ ᱟᱹᱫᱤᱵᱟᱹᱥᱤᱜᱼᱟ, ᱰᱚᱠᱴᱚᱨ ᱨᱚᱢᱮᱥ ᱠᱤᱥᱠᱩ ᱪᱮᱫᱟᱜ, ᱚᱠᱚᱭᱟᱜ ᱦᱚᱸ ᱠᱳᱱᱳ ᱮᱠᱛᱤᱭᱟᱨ ᱵᱟᱹᱱᱩᱜᱼᱟ ᱥᱚᱨᱟᱥᱚᱨᱤ ᱟᱢ ᱵᱟᱫᱷᱟ ᱮᱢ ᱫᱟᱲᱮᱭᱟᱜᱼᱟᱢ᱾ ᱟᱨ ᱡᱩᱫᱤ ᱚᱱᱟ ᱵᱟᱫᱷᱟ ᱵᱚᱱ ᱮᱢᱟ, ᱛᱟᱦᱚᱞᱮ ᱱᱚᱣᱟ ᱫᱚ ᱦᱩᱭᱩᱜ ᱠᱟᱱᱟ ᱵᱷᱟᱨᱚᱛᱤᱭᱚ ᱥᱚᱝᱵᱤᱫᱷᱟᱱ ᱨᱮᱱᱟᱜ ᱵᱤᱨᱳᱫᱷᱤ ᱦᱩᱭᱩᱜᱼᱟ, IPC ᱨᱮᱱᱟᱜ ᱵᱤᱯᱚᱠᱠᱷᱮ ᱪᱟᱞᱟᱜᱼᱟ᱾ ᱮᱨᱯᱚᱨ ᱩᱱᱠᱩ ᱠᱚ ᱧᱟᱢᱟ ᱥᱮ ᱵᱟᱠᱚ ᱧᱟᱢᱟ, ᱱᱚᱣᱟ ᱫᱚ ᱴᱳᱴᱟᱞᱤ ᱰᱤᱯᱮᱱᱰᱟ CRI report ᱪᱮᱛᱟᱱ ᱨᱮ᱾ ᱮᱵᱚᱝ CRI report ᱦᱩᱭᱩᱜ ᱠᱟᱱᱟ ᱠᱚᱱᱵᱷᱤᱱᱥ ᱨᱮᱱᱟᱜ ᱠᱳᱱᱳ ᱠᱷᱚᱢᱚᱛᱟ ᱰᱟᱠᱛᱟᱨ ᱨᱚᱢᱮᱥ ᱠᱤᱥᱠᱩᱣᱟᱜ 1 ᱤᱧᱪᱤ ᱦᱚᱸ ᱵᱟᱹᱱᱩᱜᱼᱟ, ᱠᱳᱱᱳ ᱥᱚᱝᱥᱚᱫ ᱦᱚᱸ ᱵᱟᱹᱱᱩᱜᱼᱟ᱾ ᱠᱟᱡᱮᱭ ᱱᱚᱣᱟ ᱡᱟᱭᱜᱟ ᱫᱚ ᱱᱚᱰᱮ ᱜᱮ᱾ ᱟᱫᱚ ᱤᱛᱤᱦᱟᱥ ᱠᱚ ᱵᱤᱠᱨᱤᱛᱤᱭᱮᱫ ᱫᱚ, ᱤᱛᱤᱦᱟᱥ ᱵᱤᱠᱨᱤᱛᱤ ᱠᱟᱛᱮ ᱡᱟᱦᱟᱸᱭ ᱟᱠᱚᱨᱮᱱ ᱵᱟᱝ ᱠᱟᱱᱟ ᱠᱚ, ᱡᱮᱢᱚᱱ ᱪᱟᱱᱠᱩ ᱢᱟᱦᱟᱛᱚ ᱛᱳᱭᱨᱤᱭᱮ ᱠᱟᱱᱟ ᱠᱚ, ᱪᱟᱱᱠᱩ ᱢᱟᱦᱟᱛᱚ ᱚᱠᱟ ᱨᱮᱵᱚᱱ ᱧᱟᱢ ᱠᱟᱫᱮᱭᱟ? ᱥᱮ ᱟᱠᱚᱣᱟᱜ ᱡᱟᱦᱟᱸ ᱠᱚ ᱱᱤᱛ ᱵᱟᱝ ᱠᱟᱱᱟ, ᱚᱱᱮ ᱚᱱᱟ ᱠᱚᱠᱚ ᱟᱸᱜᱚᱪ ᱮᱫᱟ, ᱤᱛᱤᱦᱟᱥ ᱠᱚ ᱵᱤᱠᱨᱤᱛᱤᱭᱮᱫᱟ, ᱱᱚᱣᱟ ᱨᱮ ᱟᱢᱮᱢ ᱜᱚᱲᱚ ᱟᱠᱚ ᱠᱟᱱᱟ? ᱤᱧ ᱫᱚ ᱯᱨᱚᱛᱷᱚᱢᱚᱛᱚ ᱠᱟᱱᱟ ᱤᱛᱤᱦᱟᱥᱵᱤᱫ ᱵᱟᱝ ᱠᱟᱹᱱᱟᱹᱧ᱾ ᱟᱨ ᱪᱟᱱᱠᱩ ᱢᱟᱦᱟᱛᱚ ᱚᱠᱚᱭ ᱠᱟᱱᱟᱭ, ᱪᱟᱱᱠᱩ ᱢᱟᱦᱟᱛᱚ ᱨᱮᱱᱟᱜ ᱪᱮᱫ ᱨᱳᱞ ᱠᱟᱱᱟ, ᱱᱚᱣᱟ ᱱᱤᱭᱮ ᱥᱚᱢᱵᱷᱚᱵᱚᱛᱚ ᱤᱧᱟᱹᱜ ᱠᱳᱱᱳ ᱢᱟᱱᱮ ᱵᱷᱤᱰᱤᱭᱳ ᱦᱚᱸ ᱵᱟᱹᱱᱩᱜᱼᱟ, ᱟᱨ ᱛᱤᱥ ᱞᱟᱹᱭ ᱦᱚᱸ ᱵᱟᱹᱧ ᱞᱟᱹᱭ ᱠᱟᱫᱟ᱾ ᱱᱚᱣᱟ ᱤᱫᱤ ᱠᱟᱛᱮ ᱫᱚ ᱤᱧ ᱫᱚ ᱤᱛᱤᱦᱟᱥ ᱱᱤᱭᱮ ᱱᱚᱣᱟ ᱤᱫᱤ ᱠᱟᱛᱮ ᱫᱚ ᱪᱚᱨᱪᱟ ᱵᱟᱹᱧ ᱠᱚᱨᱟᱣ ᱮᱫᱟ᱾ ᱤᱧ ᱡᱟᱦᱟᱸᱧ ᱠᱚᱨᱟᱣ ᱮᱫᱟ ᱥᱳᱥᱤᱭᱳ ᱯᱚᱞᱤᱴᱤᱠᱟᱞ ᱱᱤᱛᱚᱜ ᱡᱟᱦᱟᱸ ᱥᱤᱪᱩᱭᱮᱥᱚᱱ, ᱪᱟᱱᱠᱩ ᱢᱟᱦᱟᱛᱚ ᱤᱫᱤ ᱠᱟᱛᱮ ᱫᱚ ᱤᱧᱟᱹᱜ ᱠᱳᱱᱳ ᱟᱨᱴᱤᱠᱮᱞ ᱦᱚᱸ ᱵᱟᱹᱱᱩᱜᱼᱟ, ᱟᱨ ᱤᱧ ᱠᱳᱱᱳ ᱫᱤᱱ ᱞᱟᱹᱭ ᱦᱚᱸ ᱵᱟᱹᱧ ᱞᱟᱹᱭ ᱠᱟᱫᱟ᱾ ᱱᱚᱣᱟ ᱫᱚ ᱤᱧᱟᱹᱜ ᱫᱚ ᱤᱭᱟᱹ ᱫᱚ ᱵᱟᱝ ᱠᱟᱱᱟ᱾ ᱦᱚᱭᱛᱳ ᱮᱴᱟᱜ ᱡᱟᱦᱟᱸᱭ ᱡᱩᱫᱤ ᱞᱟᱹᱭ ᱠᱟᱫᱟ᱾ ᱱᱚᱣᱟ ᱫᱚ ᱟᱵᱚᱣᱟᱜ ᱥᱟᱱᱛᱟᱲ ᱦᱩᱞ ᱨᱮᱱᱟᱜ ᱡᱟᱦᱟᱸ ᱤᱛᱤᱦᱟᱥ, ᱱᱚᱣᱟ ᱠᱚ ᱵᱤᱠᱨᱤᱛᱤᱜ ᱠᱟᱱᱟ ᱥᱮ ᱵᱟᱝ? ᱥᱮ ᱡᱟᱦᱟᱸ ᱟᱠᱚ ᱠᱚ ᱞᱟᱹᱭᱫᱟ ᱪᱩᱣᱟᱲ ᱵᱤᱫᱽᱨᱳᱦᱚ ᱨᱮᱱ ᱡᱟᱦᱟᱸᱭ ᱱᱮᱛᱟ ᱦᱟᱸᱜ ᱠᱚ ᱵᱮᱱᱟᱣᱮ ᱠᱟᱱᱟ, ᱱᱩᱠᱩ ᱫᱚ ᱟᱠᱚ ᱡᱟᱦᱟᱸᱭ ᱵᱷᱩᱢᱤᱡᱽ ᱜᱳᱥᱴᱤ ᱨᱮᱱ ᱦᱚᱲ, ᱱᱩᱠᱩ ᱠᱚ ᱢᱮᱱᱫᱟ, "ᱵᱟᱝ, ᱱᱩᱭ ᱟᱞᱮ ᱨᱮᱱ ᱠᱚ ᱠᱩᱢᱵᱽᱲᱩᱭᱮ ᱠᱟᱱᱟ᱾" ᱟᱪᱪᱷᱟ, ᱤᱧᱤᱧ ᱞᱟᱹᱭ ᱞᱮᱜᱮ ᱢᱤᱫᱴᱟᱝ, ᱟᱸᱡᱚᱢ ᱞᱮᱢ᱾ ᱟᱵᱚ ᱵᱷᱟᱨᱚᱛ ᱵᱚᱨᱥᱚ ᱨᱮ ᱯᱨᱚᱛᱷᱚᱢ ᱵᱨᱤᱴᱤᱥ ᱠᱚ ᱵᱚᱞᱚᱱᱟ, ᱡᱚᱛᱚ ᱠᱷᱚᱱ ᱵᱷᱟᱜᱮ ᱵᱚᱱ ᱵᱟᱲᱟᱭᱟ, 1690 ᱥᱟᱞᱮ᱾ ᱤᱧ ᱫᱚ ᱦᱤᱥᱴᱨᱤ ᱨᱮᱱ ᱥᱴᱩᱰᱮᱱᱴ ᱵᱟᱝ ᱠᱟᱹᱱᱟᱹᱧ, ᱰᱟᱠᱛᱟᱨ ᱠᱟᱹᱱᱟᱹᱧ᱾ ᱛᱟᱨᱯᱚᱨᱮᱧ ᱞᱟᱹᱭ ᱮᱫᱟ, 1690 ᱨᱮ ᱯᱨᱚᱛᱷᱚᱢ ᱵᱚᱞᱚ ᱠᱟᱱᱟ, ᱵᱨᱤᱴᱤᱥ ᱠᱚ ᱵᱚᱞᱚᱱᱟ ᱟᱵᱚ ᱵᱳᱢᱵᱮ ᱨᱮᱱᱟᱜ ᱠᱟᱞᱤᱜᱷᱟᱴ ᱵᱚᱱᱫᱚᱨ ᱨᱮ᱾ ᱟᱪᱪᱷᱟ, 1700 ᱫᱚᱥᱚᱠᱮ ᱯᱨᱚᱛᱷᱚᱢ ᱦᱩᱭᱩᱜ ᱠᱟᱱᱟ ᱵᱨᱤᱴᱤᱥ ᱟᱵᱚᱣᱟᱜ ᱚᱱᱟ ᱯᱚᱥᱪᱤᱢ ᱵᱟᱝᱞᱟ ᱨᱮᱱᱟᱜ ᱡᱟᱦᱟᱸ ᱯᱚᱱᱚᱛ ᱠᱚᱨᱮ ᱠᱚ ᱦᱤᱡᱩᱜᱼᱟ, ᱛᱟᱨ ᱢᱚᱫᱽᱫᱷᱮ ᱦᱩᱭᱩᱜ ᱠᱟᱱᱟ ᱟᱵᱚᱣᱟᱜ ᱵᱮᱥᱤᱨ ᱵᱷᱟᱜᱽ ᱠᱳᱞᱠᱟᱛᱟ ᱠᱮᱱᱫᱨᱤᱠ, ᱛᱟᱨᱯᱚᱨ ᱦᱩᱭᱩᱜ ᱠᱟᱱᱟ ᱯᱟᱠᱩᱲ, ᱛᱟᱨᱯᱚᱨ ᱦᱩᱭᱩᱜ ᱠᱟᱱᱟ ᱨᱟᱡᱽᱢᱚᱦᱚᱞ, ᱛᱟᱨᱯᱚᱨ ᱦᱩᱭᱩᱜ ᱠᱟᱱᱟ ᱢᱟᱱᱵᱟᱡᱟᱨ, ᱱᱚᱣᱟ ᱠᱚᱨᱮ᱾ ᱟᱵᱚ ᱡᱩᱫᱤ ᱵᱚᱱ ᱧᱮᱞᱟ, ᱛᱟᱦᱞᱮ ᱦᱩᱭᱩᱜ ᱠᱟᱱᱟ ᱵᱷᱟᱨᱚᱛ ᱵᱚᱨᱥᱚ ᱨᱮ ᱯᱨᱚᱛᱷᱚᱢ ᱵᱨᱤᱴᱤᱥ ᱞᱟᱜᱟ ᱨᱮᱱᱟᱜ ᱡᱟᱦᱟᱸ ᱯᱨᱚᱛᱷᱚᱢ ᱟᱱᱫᱳᱞᱚᱱ, ᱡᱟᱦᱟᱸ ᱫᱚ 1740 ᱛᱷᱮᱠᱮ 1760 ᱡᱟᱦᱟᱸ ᱦᱩᱭ ᱞᱮᱱᱟ, ᱱᱚᱣᱟ ᱨᱮᱱᱟᱜ ᱮᱯᱤᱥᱮᱱᱴᱟᱨ ᱫᱚ ᱛᱟᱦᱮᱸ ᱠᱟᱱᱟ ᱢᱟᱱᱵᱟᱡᱟᱨ᱾ ᱟᱪᱪᱷᱟ, ᱢᱟᱱᱵᱟᱡᱟᱨ ᱨᱮᱱᱟᱜ ᱮᱯᱤᱥᱮᱱᱴᱟᱨ ᱠᱷᱚᱱ ᱢᱟᱱᱵᱟᱡᱟᱨ ᱛᱚᱛᱠᱟᱞᱤᱱ ᱡᱟᱦᱟᱸ, ᱢᱟᱱᱮ ᱢᱟᱱᱵᱟᱡᱟᱨ ᱵᱟ ᱢᱟᱱᱵᱷᱩᱢ ᱵᱚᱱ ᱢᱮᱛᱟᱜ ᱛᱟᱦᱮᱸᱫ, ᱛᱚᱛᱠᱟᱞᱤᱱ ᱢᱟᱱᱵᱷᱩᱢ ᱨᱮᱱᱟᱜ ᱨᱟᱡᱽᱫᱷᱟᱱᱤ ᱛᱟᱦᱮᱸ ᱠᱟᱱᱟ ᱢᱟᱱᱵᱟᱡᱟᱨ᱾ ᱛᱚᱛᱠᱟᱞᱤᱱ ᱚᱱᱟ 1740 ᱨᱮᱱᱟᱜ ᱢᱟᱱᱵᱷᱩᱢ ᱨᱮᱱᱟᱜ ᱵᱟᱣᱩᱱᱰᱟᱨᱤᱧ ᱞᱟᱹᱭ ᱮᱫᱟ᱾ ᱟᱨ ᱱᱚᱰᱮ ᱦᱩᱭᱩᱜ ᱠᱟᱱᱟ, ᱵᱤᱨᱵᱷᱩᱢ ᱨᱮᱱᱟᱜ ᱦᱩᱭᱩᱜ ᱠᱟᱱᱟ ᱢᱚᱦᱚᱢᱢᱚᱫ ᱵᱟᱡᱟᱨ ᱠᱷᱚᱱ ᱥᱩᱨᱩ ᱠᱟᱛᱮ ᱦᱳᱞ ᱵᱟᱸᱠᱩᱲᱟ, ᱮᱠᱥᱮᱯᱴ ᱵᱟᱸᱠᱩᱲᱟ ᱨᱮᱱᱟᱜ ᱵᱤᱥᱱᱩᱯᱩᱨ ᱵᱟᱫ, ᱮᱠᱥᱮᱯᱴ ᱢᱟᱱᱮ ᱵᱤᱥᱱᱩᱯᱩᱨ ᱢᱟᱱᱮ ᱢᱚᱞᱞᱚᱵᱷᱩᱢ᱾ ᱟᱪᱪᱷᱟ, ᱮᱨᱯᱚᱨ ᱦᱩᱭᱩᱜ ᱠᱟᱱᱟ ᱢᱮᱫᱽᱱᱤᱯᱩᱨ ᱦᱳᱞ, ᱮᱠᱥᱮᱯᱴ ᱦᱩᱭᱩᱜ ᱠᱟᱱᱟ ᱠᱷᱚᱲᱚᱜᱽᱯᱩᱨ ᱠᱷᱚᱱ ᱯᱩᱨᱵᱚ ᱥᱮᱫ, ᱡᱟᱦᱟᱸ ᱠᱷᱚᱲᱚᱜᱽᱯᱩᱨ ᱯᱩᱨᱵᱚ ᱠᱚ ᱵᱟᱫ ᱫᱤᱭᱮ ᱯᱩᱨᱟᱹ ᱥᱚᱢᱚᱜᱨᱚ ᱢᱮᱫᱽᱱᱤᱯᱩᱨ, ᱥᱚᱢᱚᱜᱨᱚ, ᱪᱮᱫ ᱠᱚ ᱢᱮᱛᱟᱜᱼᱟ ᱟᱵᱚᱣᱟᱜ ᱱᱚᱣᱟ, ᱵᱟᱸᱠᱩᱲᱟ ᱢᱚᱞᱞᱚᱵᱷᱩᱢ ᱵᱟᱫ ᱫᱤᱭᱮ ᱯᱩᱨᱩᱞᱤᱭᱟ, ᱛᱟᱨᱯᱚᱨ ᱦᱩᱭᱩᱜ ᱠᱟᱱᱟ ᱪᱟᱭᱵᱟᱥᱟ ᱢᱮᱥᱟ ᱠᱟᱛᱮ ᱢᱚᱴᱟᱢᱩᱴᱤ ᱱᱚᱣᱟ ᱨᱮᱱᱟᱜ ᱵᱟᱨᱭᱟ ᱰᱤᱵᱷᱤᱥᱚᱱ ᱛᱟᱦᱮᱸ ᱠᱟᱱᱟ᱾ ᱢᱤᱫᱴᱟᱝ ᱰᱤᱵᱷᱤᱥᱚᱱ ᱨᱮᱱᱟᱜ ᱧᱩᱛᱩᱢ ᱦᱩᱭᱩᱜ ᱠᱟᱱᱟ ᱢᱟᱱᱵᱷᱩᱢ ᱰᱤᱵᱷᱤᱥᱚᱱ, ᱚᱯᱚᱨ ᱧᱩᱛᱩᱢ ᱫᱚ ᱛᱟᱦᱮᱸ ᱠᱟᱱᱟ ᱫᱷᱟᱱᱵᱟᱫᱽ ᱰᱤᱵᱷᱤᱥᱚᱱ᱾ ᱛᱚ ᱱᱚᱣᱟ ᱡᱟᱦᱟᱸ ᱢᱟᱱᱵᱷᱩᱢ ᱰᱤᱵᱷᱤᱥᱚᱱ ᱮᱵᱚᱝ ᱫᱷᱟᱱᱵᱟᱫᱽ ᱰᱤᱵᱷᱤᱥᱚᱱ ᱨᱮᱱᱟᱜ ᱦᱮᱰ ᱫᱚ ᱠᱤᱱᱛᱩ ᱛᱟᱦᱮᱸ ᱠᱟᱱᱟ ᱢᱟᱱᱵᱟᱡᱟᱨ᱾ ᱢᱟᱱᱵᱟᱡᱟᱨ 1740 ᱛᱷᱮᱠᱮ 1760 ᱯᱚᱨᱡᱚᱱᱛᱚ ᱥᱚᱨᱵᱚᱯᱨᱚᱛᱷᱚᱢ ᱦᱩᱭᱩᱜ ᱠᱟᱱᱟ ᱵᱨᱤᱴᱤᱥ ᱵᱤᱨᱩᱫᱷ ᱨᱮ ᱞᱟᱹᱲᱦᱟᱹᱭ ᱥᱩᱨᱩᱜᱼᱟ, ᱡᱟᱦᱟᱸ ᱞᱟᱹᱲᱦᱟᱹᱭ ᱨᱮᱱᱟᱜ ᱧᱩᱛᱩᱢ ᱦᱩᱭᱩᱜ ᱠᱟᱱᱟ ᱪᱩᱣᱟᱲ ᱵᱤᱫᱽᱨᱳᱦᱚ᱾ ᱟᱯᱷᱴᱟᱨ ᱫᱮᱴ 1760 ᱠᱷᱚᱱ 1780 ᱯᱚᱨᱡᱚᱱᱛᱚ ᱡᱟᱦᱟᱸ ᱞᱟᱹᱲᱦᱟᱹᱭ ᱦᱤᱡᱩᱜᱼᱟ, ᱡᱟᱦᱟᱱᱟᱜ ᱮᱯᱤᱥᱮᱱᱴᱟᱨ ᱦᱩᱭᱩᱜ ᱠᱟᱱ ᱛᱟᱵᱚᱱᱟ ᱫᱩᱢᱠᱟ ᱯᱟᱠᱩᱲ ᱨᱟᱡᱽᱢᱚᱦᱚᱞ ᱵᱮᱥ ᱠᱟᱛᱮ, ᱡᱟᱦᱟᱸ ᱫᱚ ᱱᱮᱛᱨᱤᱛᱵ ᱮᱢᱮᱫ ᱛᱟᱵᱚᱱᱟ ᱟᱵᱚᱭᱤᱡ ᱵᱟᱵᱟ ᱛᱤᱞᱠᱟᱹ ᱢᱟᱹᱡᱷᱤ᱾ ᱛᱚ ᱡᱚᱠᱷᱚᱱ ᱢᱟᱱᱵᱟᱡᱟᱨ ᱦᱩᱭᱩᱜ ᱠᱟᱱᱟ ᱮᱯᱤᱥᱮᱱᱴᱟᱨ ᱦᱩᱭᱩᱜ ᱠᱟᱱᱟ, ᱢᱟᱱᱵᱟᱡᱟᱨ ᱡᱚᱠᱷᱚᱱ ᱢᱟᱱᱮ ᱦᱮᱰ ᱦᱩᱭᱩᱜ ᱠᱟᱱᱟ, ᱡᱟᱦᱟᱸ ᱢᱟᱱᱵᱟᱡᱟᱨ ᱛᱚᱛᱠᱟᱞᱤᱱ ᱦᱩᱭᱩᱜ ᱠᱟᱱᱟ ᱵᱟᱨᱭᱟ ᱯᱨᱚᱫᱮᱥ ᱨᱮᱱᱟᱜ ᱨᱟᱡᱽᱫᱷᱟᱱᱤ ᱛᱟᱦᱮᱸ ᱠᱟᱱᱟ, ᱤᱱᱟᱹ ᱮᱞᱟᱠᱟ ᱨᱮ ᱱᱚᱴ ᱚᱱᱞᱤ ᱵᱷᱩᱢᱤᱡᱽ ᱠᱚ ᱵᱟᱥ ᱛᱟᱦᱮᱸᱫ ᱱᱚᱝᱠᱟ ᱫᱚ ᱵᱟᱝ ᱠᱟᱱᱟ, ᱮᱵᱚᱝ ᱢᱟᱱᱵᱟᱡᱟᱨ ᱨᱮᱜᱮ ᱞᱟᱹᱲᱦᱟᱹᱭ ᱥᱩᱨᱩ ᱞᱮᱱᱟ ᱱᱚᱝᱠᱟ ᱫᱚ ᱵᱟᱝ ᱠᱟᱱᱟ᱾ ᱤᱧ ᱡᱚᱛᱚᱴᱟᱧ ᱯᱟᱲᱦᱟᱣ ᱠᱟᱫᱟ ᱱᱚᱣᱟ ᱢᱩভᱢᱮᱱᱴ ᱨᱮᱱᱟᱜ ᱮᱯᱤᱥᱮᱱᱴᱟᱨ ᱡᱟᱦᱟᱸ ᱡᱟᱦᱟᱸ ᱠᱷᱚᱱ ᱥᱩᱨᱩ ᱞᱮᱱᱟ, ᱛᱟᱨ ᱢᱚᱫᱽᱫᱷᱮ ᱚᱱᱱᱚᱛᱚᱢ ᱦᱩᱭᱩᱜ ᱠᱟᱱᱟ ᱵᱟᱸᱠᱩᱲᱟ ᱨᱮᱱᱟᱜ ᱢᱩᱠᱩᱴᱢᱩᱱᱤᱯᱩᱨ ᱵᱟ ᱦᱩᱭᱩᱜ ᱠᱟᱱᱟ ᱱᱚᱣᱟ ᱡᱟᱦᱟᱸ ᱠᱚ ᱢᱮᱛᱟᱜ ᱠᱟᱱᱟ ᱱᱤᱛᱚᱜ ᱚᱢᱵᱤᱠᱟᱱᱚᱜᱚᱨ, ᱚᱢᱵᱤᱠᱟᱱᱚᱜᱚᱨ ᱠᱷᱚᱱ ᱥᱩᱨᱩ ᱞᱮᱱᱟ᱾ ᱛᱟᱨᱯᱚᱨ ᱦᱩᱭᱩᱜ ᱠᱟᱱᱟ ᱵᱟᱸᱠᱩᱲᱟ ᱨᱮᱱᱟᱜ ᱫᱚᱠᱠᱷᱤᱱ ᱵᱟᱸᱠᱩᱲᱟ ᱢᱮᱠᱥᱤᱢᱟᱢ ᱡᱟᱭᱜᱟ ᱥᱟᱨᱮᱝᱜᱟ, ᱤᱧᱟᱹᱜ ᱚᱲᱟᱜ ᱥᱟᱨᱮᱝᱜᱟ᱾ ᱛᱚ ᱤᱧ ᱡᱩᱫᱤ ᱛᱮᱦᱮᱧ ᱡᱟᱦᱟᱸᱭ ᱢᱤᱛᱟᱹᱧᱟᱭ ᱡᱳᱨ ᱠᱟᱛᱮ ᱡᱮ ᱪᱩᱣᱟᱲ ᱵᱤᱫᱽᱨᱳᱦᱚ ᱟᱢᱨᱮᱱ ᱫᱟᱫᱩ ᱠᱤ ᱟᱯᱮ ᱨᱮᱱ ᱚᱠᱚᱭᱟᱜ ᱨᱳᱞ ᱵᱟᱝ ᱛᱟᱦᱮᱸ ᱠᱟᱱᱟ, ᱤᱧ ᱢᱟᱱᱟᱣᱟᱹᱧ? ᱡᱮ 1740 ᱠᱷᱚᱱ 60 ᱫᱚᱥᱚᱠ ᱨᱮ ᱪᱩᱣᱟᱲ ᱵᱤᱫᱽᱨᱳᱦᱚ ᱦᱩᱭᱩᱜ ᱠᱟᱱᱟ, ᱡᱟᱦᱟᱱᱟᱜ ᱦᱮᱰ ᱚᱯᱷᱤᱥ ᱦᱩᱭᱩᱜ ᱠᱟᱱᱟ ᱢᱟᱱᱵᱟᱡᱟᱨ, ᱜᱚᱝᱠᱮ᱾ ᱡᱟᱦᱟᱱᱟᱜ ᱨᱟᱭᱯᱩᱨ, ᱨᱟᱱᱤᱵᱟᱸᱫᱷ, ᱵᱟᱸᱠᱩᱲᱟ ᱠᱷᱚᱱ ᱢᱩভᱢᱮᱱᱴ ᱥᱩᱨᱩᱜ ᱠᱟᱱᱟ, ᱤᱧ ᱠᱚ ᱢᱤᱛᱟᱹᱧᱟ ᱛᱚᱨᱟ ᱥᱤᱞᱟᱹᱭᱮᱱᱟ᱾ ᱛᱚ ᱮᱠᱤ ᱨᱚᱠᱚᱢ ᱵᱷᱟᱵᱮ ᱢᱟᱱᱵᱟᱡᱟᱨ ᱠᱮᱱᱫᱨᱤᱠ ᱡᱟᱦᱟᱸ ᱠᱚᱨᱮ ᱢᱟᱱᱵᱟᱡᱟᱨ ᱫᱚ ᱠᱤᱱᱛᱩ ᱢᱮᱠᱥᱤᱢᱟᱢ ᱵᱷᱩᱢᱤᱡᱽ ᱡᱚᱛᱚ ᱢᱮᱱᱟᱜ ᱠᱚᱣᱟ, ᱚᱱᱟ ᱠᱷᱚᱱ ᱚᱱᱮᱠ ᱵᱮᱥᱤ ᱢᱟᱦᱟᱛᱚ ᱢᱮᱱᱟᱜ ᱠᱚᱣᱟ᱾ ᱡᱟᱦᱟᱸᱭ ᱡᱩᱫᱤ ᱛᱮᱦᱮᱧᱮ ᱞᱟᱹᱭᱟ ᱡᱮ ᱚᱠᱟᱱᱟᱜ ᱢᱟᱦᱟᱛᱚ ᱫᱚ ᱠᱳᱱᱳ ᱫᱤᱱ ᱟᱱᱫᱳᱞᱚᱱ ᱠᱳᱱᱳ ᱠᱤᱪᱷᱩ ᱪᱷᱤᱞᱳᱭ ᱱᱟ, ᱢᱟᱱᱮ ᱛᱟᱨ ᱢᱟᱱᱮ ᱟᱢᱮᱢ ᱥᱤᱠᱟᱹᱨ ᱮᱫᱟ ᱡᱮ ᱡᱟᱦᱟᱸᱭ ᱵᱷᱩᱢᱤᱡᱽ ᱢᱟᱦᱟᱛᱚ ᱠᱚᱠᱚ ᱫᱟᱹᱵᱤᱭᱮᱫᱟ ᱡᱮ ᱟᱞᱮ ᱨᱮᱱᱮ ᱛᱟᱦᱮᱸ ᱠᱟᱱᱟ ᱱᱮᱛᱨᱤᱛᱛᱚ ᱨᱮ, ᱱᱩᱭ ᱩᱱᱤ ᱞᱤᱰᱟᱨ ᱥᱮ ᱛᱟᱦᱮᱸ ᱠᱟᱱᱟ, ᱟᱢᱮᱢ ᱥᱤᱠᱟᱹᱨ ᱮᱫᱟ? ᱢᱮᱱᱠᱷᱟᱱ ᱤᱛᱤᱦᱟᱥ ᱫᱚ ᱱᱚᱣᱟ ᱫᱚ ᱵᱟᱭ ᱞᱟᱹᱭ ᱮᱫᱟ᱾ ᱤᱧᱟᱹᱜ ᱟᱭᱰᱤᱭᱟ ᱵᱟᱝ, ᱩᱱᱟᱹᱜ ᱤᱧᱟᱹᱜ ᱮᱠᱩᱨᱮᱴ ᱟᱭᱰᱤᱭᱟ ᱵᱟᱹᱱᱩᱜ ᱡᱮ ᱚᱠᱚᱭ ᱠᱚ ᱞᱤᱰᱟᱨ ᱠᱚ ᱛᱟᱦᱮᱸ ᱠᱟᱱᱟ᱾ ᱥᱚᱲᱮ ᱵᱤᱫᱽᱫᱨᱳᱦᱚ ᱨᱮᱱ ᱮᱠᱩᱨᱮᱴ ᱱᱮᱛᱨᱤᱛᱛᱚ ᱠᱚᱣᱟᱜ ᱧᱩᱛᱩᱢ ᱫᱚ ᱫᱚᱢᱮ ᱵᱮᱥᱤ ᱵᱟᱡᱟᱨ ᱨᱮ ᱟᱵᱚ ᱫᱚ ᱵᱟᱵᱚᱱ ᱟᱸᱡᱚᱢ ᱠᱟᱫᱟ᱾ ᱠᱤᱱᱛᱩ ᱤᱧ ᱫᱚ ᱮᱴᱩᱠᱩᱧ ᱵᱤᱥᱥᱟᱥᱟ ᱡᱮ ᱱᱚᱣᱟ ᱟᱱᱫᱳᱞᱚᱱ ᱨᱮ ᱤᱧ ᱨᱮᱱ ᱡᱟᱦᱟᱸᱭ ᱯᱩᱨᱵᱚ ᱯᱩᱨᱩᱥ ᱠᱚ ᱛᱟᱦᱮᱸ ᱠᱟᱱᱟ, ᱰᱮᱯᱷᱤᱱᱮᱴᱞᱤ ᱱᱩᱠᱩ ᱦᱚᱸᱠᱚ ᱛᱟᱦᱮᱸ ᱠᱟᱱᱟ᱾ ᱮᱠᱟᱞ, ᱮᱠᱟᱞ᱾ ᱚᱱᱟ ᱥᱟᱶ ᱤᱧ ᱨᱮᱱ ᱡᱚᱠᱷᱚᱱ ᱠᱚ ᱛᱟᱦᱮᱸ ᱠᱟᱱᱟ ᱡᱚᱝᱜᱚᱞ ᱢᱚᱦᱚᱞ, ᱮᱠᱟᱞ, ᱚᱱᱟ ᱥᱟᱶ ᱥᱟᱶᱛᱮ ᱵᱟᱹᱣᱨᱤ ᱦᱚᱸᱠᱚ ᱛᱟᱦᱮᱸ ᱠᱟᱱᱟ, ᱠᱷᱟᱰᱭᱟ ᱦᱚᱸᱠᱚ ᱛᱟᱦᱮᱸ ᱠᱟᱱᱟ, ᱥᱟᱱᱛᱟᱲ ᱦᱚᱸᱠᱚ ᱛᱟᱦᱮᱸ ᱠᱟᱱᱟ᱾ ᱱᱚᱣᱟ ᱚᱥᱤᱠᱟᱹᱨ ᱨᱮᱱᱟᱜ ᱡᱟᱭᱜᱟ ᱵᱟᱹᱱᱩᱜᱼᱟ᱾ ᱢᱮᱱᱠᱷᱟᱱ ᱱᱚᱜᱼᱚᱭ ᱡᱮ ᱵᱟᱝ, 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 ᱱᱚᱝᱠᱟ ᱫᱚ ᱵᱟᱝ ᱛᱟᱦᱮᱸ ᱠᱟᱱᱟ᱾ ᱥᱩᱫᱷᱩ ᱵᱷᱩᱢᱤᱡᱽ ᱠᱚ ᱟᱱᱫᱳᱞᱚᱱ ᱞᱮᱫᱟ ᱟᱨ ᱥᱟᱱᱛᱟᱲ ᱠᱚᱫᱚ ᱠᱚ ᱢᱟᱱᱮ ᱡᱟᱹᱯᱤᱫ ᱞᱮᱫᱟ, ᱱᱚᱝᱠᱟ ᱦᱩᱭ ᱨᱮᱱᱟᱜ ᱫᱚ ᱠᱳᱱᱳ ᱠᱟᱛᱷᱟ ᱵᱟᱝ ᱠᱟᱱᱟ᱾ ᱮᱠᱟᱞ, ᱮᱠᱟᱞ, ᱚᱱᱟᱜᱮ, ᱚᱱᱟᱜᱮ᱾ ᱱᱚᱣᱟ ᱜᱮ ᱛᱟᱦᱚᱞᱮ, ᱡᱟᱦᱟᱸ ᱟᱠᱚ ᱦᱟᱸᱜ ᱠᱚ ᱢᱮᱱ ᱦᱚᱪᱚᱭᱮᱫᱟ ᱡᱮ ᱟᱞᱮᱨᱮᱱ ᱞᱤᱰᱟᱨ ᱠᱚ ᱱᱮᱛᱨᱤᱛᱛᱚ ᱞᱮᱫᱟ, ᱱᱚᱣᱟ ᱨᱮᱫᱚ ᱠᱚᱱᱯᱷᱤᱭᱩᱡᱚᱱ ᱢᱮᱱᱟᱜᱼᱟ᱾ ᱱᱚᱣᱟ ᱚᱠᱟ ᱤᱛᱤᱦᱟᱥ ᱵᱳᱭ ᱨᱮᱦᱚᱸ ᱠᱤᱱᱛᱩ ᱚᱞ ᱵᱟᱹᱱᱩᱜᱼᱟ᱾ ᱱᱚᱣᱟ ᱫᱚ ᱤᱧ ᱫᱚ ᱵᱟᱹᱧ ᱵᱟᱲᱟᱭᱟ, ᱚᱠᱚᱭ ᱞᱤᱰᱟᱨ ᱛᱟᱦᱮᱸ ᱠᱟᱱᱟ ᱵᱟᱹᱧ ᱵᱟᱲᱟᱭᱟ᱾ ᱳᱠᱮ, ᱳᱠᱮ᱾ ᱠᱤᱱᱛᱩ ᱟᱢ ᱡᱚᱱᱚᱛᱟ ᱫᱚ ᱤᱧ ᱨᱮᱱ ᱫᱟᱫᱩ ᱦᱚᱸᱭ ᱛᱟᱦᱮᱸ ᱠᱟᱱᱟ, ᱤᱧ ᱨᱮᱱ ᱜᱚᱲᱚᱢ ᱦᱟᱲᱟᱢ ᱠᱚᱦᱚᱸ ᱠᱚ ᱛᱟᱦᱮᱸ ᱠᱟᱱᱟ, ᱱᱚᱣᱟ ᱫᱚ ᱤᱧ ᱚᱵᱚᱥᱥᱳᱭ, ᱚᱥᱤᱠᱟᱹᱨ ᱨᱮᱱᱟᱜ ᱠᱳᱱᱳ ᱡᱟᱭᱜᱟ ᱵᱟᱹᱱᱩᱜᱼᱟ᱾ ᱟᱨ ᱢᱤᱫᱴᱮᱱ ᱠᱩᱠᱞᱤ, ᱡᱟᱦᱟᱸ ᱫᱚ ᱦᱩᱭᱩᱜ ᱠᱟᱱᱟ, ᱥᱚᱱᱫᱮᱥ ᱠᱷᱟᱞᱤ ᱨᱮᱱ ᱡᱟᱦᱟᱸᱭ ᱵᱤᱫᱷᱟᱭᱚᱠ ᱠᱟᱱᱟᱭ, ᱱᱤᱛ ᱫᱷᱟᱹᱨᱤᱡ ᱛᱮ ᱵᱟᱨ ᱫᱷᱟᱣ ᱵᱤᱫᱷᱟᱭᱚᱠ ᱠᱟᱱᱟᱭ, ᱩᱱᱤ ᱫᱚ ᱦᱩᱭᱩᱜ ᱠᱟᱱᱟ ᱥᱩᱠᱩᱢᱟᱨ ᱢᱟᱦᱟᱛᱚ᱾ ᱚᱱᱟ ᱫᱚ ᱮᱥᱴᱤ ᱥᱤᱴ ᱠᱟᱱᱟ, ᱟᱢ ᱦᱚᱸᱢ ᱵᱟᱲᱟᱭ ᱛᱟᱵᱚᱱ ᱜᱮᱭᱟ᱾ ᱱᱚᱣᱟ ᱵᱟᱠᱷᱨᱟ ᱛᱮ ᱪᱮᱫ ᱮᱢ ᱢᱮᱱᱟ? ᱯᱚᱥᱪᱤᱢᱵᱚᱝᱜᱚ ᱨᱮ ᱡᱮᱠᱳᱱᱳ ᱢᱟᱦᱟᱱᱛᱚ ᱡᱟᱦᱟᱸᱭ ᱜᱮ ᱚᱱᱱᱟᱭ ᱵᱷᱟᱵᱮ ᱠᱚᱢᱲᱚ ᱠᱟᱛᱮ ᱥᱟᱨᱴᱤᱯᱷᱤᱠᱮᱴ ᱮ ᱦᱟᱛᱟᱣ ᱠᱟᱫᱟ, ᱨᱚᱢᱮᱥ ᱠᱤᱥᱠᱩ ᱫᱚ ᱥᱩᱫᱷᱩ ᱩᱱᱤ ᱞᱟᱹᱜᱤᱫ ᱛᱮᱫᱚ ᱤᱭᱟᱹ ᱫᱚ ᱢᱟᱱᱮ ᱪᱮᱫ ᱠᱚ ᱢᱮᱛᱟᱜᱼᱟ, ᱟᱱᱫᱳᱞᱚᱱ ᱠᱟᱛᱮ ᱫᱚ ᱵᱟᱭ ᱛᱟᱦᱮᱱᱟ᱾ ᱡᱩᱫᱤ ᱠᱷᱚᱢᱚᱛᱟᱭ ᱠᱩᱲᱟᱹᱜ ᱛᱤᱧᱟ, ᱛᱟᱦᱚᱞᱮ ᱡᱩᱫᱤ ᱵᱟᱹᱲᱤᱡ ᱵᱷᱟᱵᱮᱧ ᱞᱟᱹᱭᱟ, ᱛᱟᱦᱚᱞᱮ ᱪᱟᱹᱠᱨᱤ ᱠᱷᱚᱱ ᱛᱷᱟᱹᱭᱟᱹ ᱩᱰᱩᱠ ᱫᱚ ᱵᱟᱝ, ᱡᱩᱫᱤ ᱟᱨᱚ ᱠᱤᱪᱷᱩ ᱠᱚᱨᱟᱣ ᱦᱩᱭᱩᱜ ᱛᱟᱧ ᱠᱚᱨᱟᱣᱟ᱾ ᱠᱟᱨᱚᱱ ᱱᱚᱰᱮ ᱫᱚ ᱠᱚᱢᱲᱚ ᱨᱮᱱᱟᱜ ᱠᱳᱱᱳ ᱡᱟᱭᱜᱟ ᱫᱚ ᱵᱟᱹᱱᱩᱜᱼᱟ᱾ ᱟᱹᱫᱤᱵᱟᱹᱥᱤ ᱨᱮᱱᱟᱜ ᱟᱱᱫᱳᱞᱚᱱ ᱠᱚ ᱠᱚᱨᱟᱣ ᱮᱫᱟ, ᱟᱹᱫᱤᱵᱟᱹᱥᱤ ᱟᱱᱫᱳᱞᱚᱱ ᱦᱚᱛᱮ ᱯᱟᱨᱮ, ᱠᱤᱱᱛᱩ ᱡᱚᱛᱚᱫᱤᱱ ᱟᱹᱫᱤᱵᱟᱹᱥᱤ ᱵᱟᱭ ᱧᱟᱢ ᱠᱟᱫᱟ, ᱤᱱᱟᱹ ᱞᱟᱦᱟᱨᱮ ᱡᱩᱫᱤ ᱧᱟᱢᱟ, ᱥᱮ ᱥᱩᱠᱩᱢᱟᱨ ᱢᱟᱦᱟᱛᱚᱭ ᱦᱳᱠ ᱟᱨ ᱟᱡ ᱵᱟᱵᱟᱭ ᱦᱳᱭᱳᱜ, ᱤᱧ ᱡᱩᱫᱤ ᱠᱳᱱᱳ ᱨᱚᱠᱚᱢ ᱥᱩᱡᱳᱜᱽ ᱤᱧ ᱧᱟᱢᱟ, ᱩᱱᱤ ᱫᱚ ᱡᱚᱛᱚ ᱨᱚᱠᱚᱢ ᱯᱟᱱᱤᱥᱢᱮᱱᱴ ᱮᱢ ᱨᱮᱱᱟᱜ ᱫᱚᱨᱠᱟᱨ, ᱤᱧ ᱛᱟᱭ ᱠᱚᱨᱟᱣᱟ᱾ ᱟᱹᱰᱤ ᱟᱹᱰᱤ ᱥᱟᱨᱦᱟᱣ᱾ ᱮᱥᱴᱤ ᱞᱮᱱᱠᱷᱟᱱ ᱠᱚ ᱮᱴᱟᱜ ᱮᱴᱟᱜ ᱡᱟᱹᱛᱤ ᱠᱚ, ᱵᱟᱹᱣᱨᱤ ᱠᱚ, ᱰᱚᱢ ᱠᱚ, ᱦᱟᱹᱰᱤ ᱠᱚ, ᱥᱮ ᱟᱨᱚ ᱢᱟᱦᱟᱛᱚ ᱠᱚ, ᱟᱹᱫᱤᱵᱟᱹᱥᱤ ᱡᱟᱦᱟᱸᱭ ᱞᱤᱥᱴ ᱨᱮ ᱢᱮᱱᱟᱜ ᱠᱚᱣᱟ ᱥᱮ ᱮᱥᱴᱤ ᱞᱤᱥᱴ ᱨᱮ ᱡᱟᱦᱟᱸᱭ ᱢᱮᱱᱟᱜ ᱠᱚᱣᱟ, ᱱᱩᱠᱩᱣᱟᱜ ᱪᱮᱫ ᱪᱮᱫ ᱥᱩᱵᱤᱫᱷᱟ ᱦᱩᱭ ᱫᱟᱲᱮᱭᱟᱜᱼᱟ? ᱨᱚᱢᱮᱥ ᱠᱤᱥᱠᱩ ᱚᱠᱟ ᱞᱮᱠᱟᱭ ᱧᱮᱞ ᱮᱫᱟ? ᱚᱠᱟ ᱜᱚᱲᱚ ᱵᱚᱱ ᱧᱟᱢᱟ? ᱮᱠᱷᱚᱱ ᱯᱨᱚᱛᱷᱚᱢᱚᱛᱚ ᱦᱩᱭᱩᱜ ᱠᱟᱱᱟ ᱤᱧᱟᱹᱜ ᱡᱟᱦᱟᱸ ᱢᱮᱱ ᱴᱟᱨᱜᱮᱴ, ᱤᱧ ᱱᱤᱥᱪᱚᱭ ᱱᱚᱣᱟ ᱫᱚ ᱚᱱᱮᱠ ᱵᱟᱨᱤᱧ ᱞᱟᱹᱭ ᱠᱟᱫᱟ ᱡᱮ ᱟᱹᱫᱤᱵᱟᱹᱥᱤ ᱮᱵᱚᱝ ᱮᱥᱴᱤ ᱨᱮᱱᱟᱜ ᱛᱚᱯᱷᱟᱛ᱾ ᱛᱚ ᱡᱮᱦᱮᱛᱩ ᱦᱩᱭᱩᱜ ᱠᱟᱱᱟ ᱢᱤᱫᱴᱟᱝ ᱟᱹᱫᱤᱵᱟᱹᱥᱤ ᱦᱚᱸ, ᱤᱧᱟᱹᱜ ᱫᱚ ᱵᱮᱠᱛᱤᱜᱚᱛᱚ ᱟᱹᱰᱤ ᱥᱚᱠ ᱢᱮᱱᱟᱜ ᱛᱤᱧᱟᱹ ᱟᱹᱫᱤᱵᱟᱹᱥᱤ ᱦᱤᱥᱟᱹᱵᱮ ᱰᱤᱠᱞᱮᱭᱟᱨ, ᱤᱱᱰᱤᱡᱤᱱᱟᱥ ᱦᱤᱥᱟᱹᱵᱮ᱾ ᱠᱟᱨᱚᱱ ᱡᱩᱫᱤ ᱵᱷᱟᱨᱚᱛᱵᱚᱨᱥᱮᱨ ᱥᱟᱢᱟᱱᱱᱚ ᱠᱳᱱᱳ ᱡᱟᱭᱜᱟ, ᱫᱮᱣᱪᱟ ᱯᱟᱸᱪᱟᱢᱤ ᱞᱮᱠᱟᱱ ᱡᱟᱭᱜᱟ ᱨᱮ ᱡᱮ ᱠᱳᱱᱳ ᱨᱚᱠᱚᱢ ᱵᱷᱟᱵᱮ ᱡᱩᱫᱤ ᱟᱵᱚ ᱠᱚ ᱟᱠᱨᱚᱢᱚᱱ ᱵᱚᱱᱟ, ᱡᱚᱢᱤ ᱠᱚ ᱫᱚᱠᱷᱚᱞ ᱛᱟᱵᱚᱱᱟ, ᱱᱤᱛᱚᱜ ᱨᱮᱠᱚᱨᱰ ᱮ ᱞᱟᱹᱭ ᱫᱟ ᱵᱷᱟᱨᱚᱛᱵᱚᱨᱥᱚ ᱨᱮᱱ ᱮᱭ ᱢᱩᱦᱩᱨᱛᱮ 7 ᱯᱚᱭᱮᱱᱴ, ᱢᱟᱱᱮ 8% ᱟᱹᱫᱤᱵᱟᱹᱥᱤ ᱢᱮᱱᱟᱜ ᱠᱚᱣᱟ, 60% ᱡᱚᱢᱤ ᱠᱚ ᱨᱮᱡ ᱪᱟᱵᱟ ᱟᱠᱟᱫ ᱠᱚᱣᱟ ᱵᱷᱟᱨᱚᱛᱵᱚᱨᱥᱚ ᱨᱮ᱾ ᱛᱟᱨ 40% ᱡᱟᱦᱟᱸ ᱵᱟᱹᱠᱤ ᱢᱮᱱᱟᱜᱼᱟ, ᱚᱱᱟ ᱫᱚ ᱤᱧᱟᱹᱜ ᱡᱚᱢᱤ ᱦᱚᱸ ᱢᱮᱱᱟᱜᱼᱟ᱾ ᱛᱚ ᱤᱧ ᱫᱚ ᱵᱟᱹᱧ ᱠᱷᱚᱭᱟ ᱡᱮ ᱤᱧᱟᱹᱜ ᱡᱚᱢᱤ ᱨᱮᱡ ᱦᱚᱪᱚᱜᱼᱟ᱾ ᱠᱟᱡᱮ ᱡᱩᱫᱤ ᱟᱹᱫᱤᱵᱟᱹᱥᱤ ᱰᱤᱠᱞᱮᱭᱟᱨ ᱥᱚᱢᱵᱷᱚᱵ ᱠᱟᱱᱟ ᱡᱮᱱᱮᱵᱷᱟ ᱠᱷᱚᱱ, ᱛᱟᱦᱞᱮ ᱟᱵᱚᱣᱟᱜ ᱫᱚ 1 ᱤᱧᱪᱤ ᱡᱚᱢᱤ ᱨᱮᱡ ᱨᱮᱱᱟᱜ ᱡᱟᱭᱜᱟ ᱵᱟᱹᱱᱩᱜᱼᱟ᱾ ᱥᱚᱸᱜᱮ ᱥᱚᱸᱜᱮ ᱤᱭᱩᱱᱟᱭᱴᱮᱰ ᱱᱮᱥᱚᱱ, ᱛᱟᱨᱯᱚᱨᱮ ᱦᱩᱭᱩᱜ ᱠᱟᱱᱟ ᱱᱮᱴᱳ ᱡᱳᱴ, ᱦᱟᱹᱵᱤ ᱡᱟᱹᱵᱤ ᱟᱵᱚ ᱱᱚᱰᱮ ᱵᱟᱧᱪᱟᱣ ᱠᱚ ᱦᱤᱡᱩᱜᱼᱟ᱾ ᱠᱟᱡᱮ ᱤᱧ ᱫᱚ ᱚᱠᱚᱭ ST ᱦᱮᱱᱟᱭ, ST ᱠᱟᱛᱮ ᱪᱮᱫ ᱞᱟᱵᱷ ᱛᱤᱱᱟᱹᱜ ᱮᱢᱟ ᱫᱮᱭᱟ, ᱚᱱᱟ ᱠᱷᱚᱱ ᱚᱱᱮᱠ ᱵᱮᱥᱤ ᱤᱱᱴᱟᱨᱮᱥᱴᱮᱰ ᱠᱟᱹᱱᱟᱹᱧ ᱪᱤᱠᱟᱹᱛᱮ ᱟᱵᱚ ᱤᱱᱴᱟᱨᱱᱮᱥᱱᱟᱞ ᱡᱟᱭᱜᱟ ᱨᱮ ᱡᱮᱱᱮᱵᱷᱟ ᱠᱷᱚᱱ ᱟᱹᱫᱤᱵᱟᱹᱥᱤ ᱰᱤᱠᱞᱟᱨᱮᱥᱚᱱ ᱵᱚᱱ ᱠᱚᱨᱟᱣ ᱦᱚᱪᱚ ᱫᱟᱲᱮᱭᱟᱜᱼᱟ᱾ ᱟᱫᱚ ᱱᱚᱣᱟ ᱛᱚᱵᱮ ᱟᱵᱚᱣᱟᱜ ᱡᱷᱚᱛᱚ ᱠᱤᱪᱷᱩ ᱚᱠᱠᱷᱩᱱᱱᱚ ᱛᱟᱦᱮᱱᱟ, ᱟᱨ ᱵᱟᱵᱚᱱ ᱵᱟᱧᱪᱟᱜᱼᱟ᱾ ᱱᱚᱜᱼᱚ ᱱᱚᱣᱟ ᱠᱷᱚᱱ ᱜᱮ ᱟᱨᱚ ᱠᱩᱠᱞᱤ, ᱩᱱᱠᱩ ᱠᱚ ᱟᱹᱫᱤᱵᱟᱹᱥᱤ ᱞᱮᱱᱠᱷᱟᱱ ᱟᱵᱚᱣᱟᱜ ᱡᱚᱢᱤ ᱡᱚᱢᱟ ᱥᱮ ᱡᱟᱦᱟᱸ ᱥᱚᱝᱵᱤᱫᱷᱟᱱ ᱨᱮ ᱱᱤᱛ ᱟᱹᱭᱫᱟᱹᱨ ᱵᱚᱱ ᱧᱟᱢᱮᱜᱼᱟ ᱦᱟᱸᱜ, ST listed ᱡᱟᱦᱟᱸᱭ ᱢᱮᱱᱟᱜ ᱠᱚᱣᱟ, ᱱᱤᱛ ᱦᱟᱸᱜ ᱟᱢ ᱵᱟᱲᱟᱭ ᱜᱮᱭᱟᱢ ᱡᱷᱟᱲᱜᱨᱟᱢ ᱡᱟᱦᱟᱸ ᱞᱳᱠᱥᱚᱵᱷᱟ ᱠᱮᱱᱫᱨᱚ ᱨᱮ ᱱᱤᱛ ᱢᱟᱦᱟᱛᱚ ᱠᱚ ᱯᱨᱟᱨᱛᱷᱤ ᱠᱚ ᱮᱢ ᱠᱚ ᱞᱟᱹᱜᱤᱫ᱾ ᱟᱫᱚ ᱚᱱᱠᱟ ᱜᱮ ᱵᱟᱝ ᱠᱚ ᱨᱮᱡ ᱪᱟᱵᱟ ᱵᱚᱱᱟ? ᱱᱚᱜᱼᱚᱭ ᱡᱮ ᱡᱟᱦᱟᱸᱭ ᱯᱮ ᱪᱟᱹᱠᱨᱤᱭᱮᱫ ᱛᱟᱵᱚᱱ, ᱟᱵᱚᱣᱟᱜ ᱡᱟᱦᱟᱸ ᱱᱤᱛ ᱡᱚᱢᱤ ᱡᱚᱢᱟ ᱥᱟᱨᱮᱡ ᱢᱮᱱᱟᱜᱼᱟ, ᱢᱟᱦᱟᱛᱚ ᱠᱚᱢᱤᱭᱩᱱᱤᱴᱤ ᱨᱮᱱ ᱦᱚᱲ ᱥᱮ ᱮᱴᱟᱜ ᱠᱚᱢᱤᱭᱩᱱᱤᱴᱤ ᱨᱮᱱ ᱦᱚᱲ ᱡᱚᱛᱚ ᱠᱚ ᱨᱮᱡ ᱪᱟᱵᱟ ᱵᱚᱱᱟ ᱛᱚ᱾ ᱟᱪᱪᱷᱟ, ᱤᱧ ᱢᱤᱫᱴᱟᱝ ᱠᱟᱛᱷᱟᱧ ᱞᱟᱹᱭ ᱞᱮᱜᱮ᱾ ᱱᱤᱛᱚᱜ ᱯᱚᱨᱡᱚᱱᱛᱚ, ᱛᱮᱦᱮᱧ ᱯᱚᱨᱡᱚᱱᱛᱚ ᱟᱵᱚ ᱡᱷᱚᱛᱚ ᱦᱚᱲ ᱵᱚᱱ ᱵᱟᱲᱟᱭᱟ ᱡᱮ ᱟᱵᱚᱣᱟᱜ ᱡᱟᱦᱟᱸ ᱠᱟᱱᱟ ᱢᱟᱱᱮ CNT SPT ᱱᱤᱛᱚᱜ ᱦᱚᱸ ᱪᱟᱹᱞᱩ ᱢᱮᱱᱟᱜ ᱛᱟᱵᱚᱱᱟ᱾ ᱟᱵᱚᱣᱟᱜ ᱡᱚᱢᱤ ᱡᱟᱭᱜᱟ ᱫᱤᱠᱩ ᱵᱟᱠᱚ ᱧᱟᱢᱟ, ᱱᱚᱣᱟ ᱫᱚ ᱟᱵᱚ ᱦᱚᱸᱵᱚᱱ ᱵᱟᱲᱟᱭᱟ, ᱡᱷᱚᱛᱚ ᱦᱚᱲ ᱵᱚᱱ ᱵᱟᱲᱟᱭᱟ, ᱤᱧ ᱵᱟᱲᱟᱭᱟ, ᱟᱢ ᱦᱚᱸᱢ ᱵᱟᱲᱟᱭᱟ, ᱡᱷᱚᱛᱚ ᱦᱚᱲ ᱵᱚᱱ ᱵᱟᱲᱟᱭᱟ᱾ ᱟᱢ ᱦᱚᱸ ᱱᱤᱥᱪᱚᱭ ᱚᱱᱮᱠ ᱥᱟᱨᱮᱝᱜᱟ ᱚᱱᱮᱠ ᱵᱟᱨᱮᱢ ᱦᱮᱡ ᱠᱟᱱᱟ, ᱢᱟᱱᱵᱟᱡᱟᱨ ᱮᱢ ᱪᱟᱞᱟᱣ ᱠᱟᱱᱟ, ᱫᱩᱨᱜᱟ ᱤᱭᱟᱹᱢ ᱪᱟᱞᱟᱣ ᱠᱟᱱᱟ, ᱡᱷᱟᱲᱜᱨᱟᱢ ᱮᱢ ᱪᱟᱞᱟᱣ ᱠᱟᱱᱟ᱾ ᱮᱨᱯᱚᱨ CNT SPT act ᱪᱟᱹᱞᱩ ᱢᱮᱱᱟᱜ ᱥᱚᱛᱛᱮᱣ ᱟᱢ ᱢᱤᱫᱴᱟᱝ ᱠᱟᱛᱷᱟ ᱵᱷᱟᱜᱮ ᱴᱷᱤᱠ ᱠᱟᱛᱮ ᱵᱟᱝ, ᱡᱟᱢᱥᱮᱫᱽᱯᱩᱨ ᱮᱢ ᱪᱟᱞᱟᱣ ᱠᱟᱱᱟ, ᱟᱢ ᱢᱤᱛᱟᱹᱧ ᱢᱮ, ᱡᱟᱢᱥᱮᱫᱽᱯᱩᱨ ᱨᱮᱱᱟᱜ ᱡᱟᱭᱜᱟ ᱫᱚ ᱠᱳᱱᱳᱫᱤᱱ ᱥᱮᱞᱮᱵᱚᱞ ᱠᱟᱱᱟ? ᱵᱟᱝ ᱠᱟᱱᱟ᱾ ᱟᱵᱚ CNT SPT ᱛᱟᱦᱮᱸ ᱠᱟᱛᱮ ᱟᱵᱚ ᱛᱮᱦᱮᱧ ᱴᱟᱴᱟ ᱵᱚᱱ ᱵᱟᱧᱪᱟᱣ ᱫᱟᱲᱮ ᱠᱟᱫᱟ, ᱜᱚᱴᱟ ᱴᱟᱴᱟ ᱥᱟᱱᱛᱟᱲ ᱟᱛᱳ ᱛᱮᱦᱮᱧ ᱦᱩᱭᱩᱜ ᱠᱟᱱᱟ ᱠᱚᱨᱯᱳᱨᱮᱴ ᱠᱳᱢᱯᱟᱱᱤ ᱪᱟᱵᱟ ᱟᱠᱟᱱᱟ᱾ ᱛᱮᱦᱮᱧ ᱤᱧᱟᱹᱜ ᱟᱛᱳ ᱡᱩᱫᱤᱧ ᱞᱟᱹᱭᱟ ᱥᱟᱨᱮᱝᱜᱟ ᱵᱟᱡᱟᱨ, ᱜᱚᱴᱟ ᱥᱟᱨᱮᱝᱜᱟ ᱨᱮ ᱥᱟᱱᱛᱟᱲ ᱪᱷᱟᱲᱟ ᱪᱤᱞᱤ ᱵᱟᱠᱚ ᱛᱟᱦᱮᱸ ᱠᱟᱱᱟ᱾ CNT SPT ᱛᱟᱦᱮᱸ ᱠᱟᱛᱮ ᱜᱚᱴᱟᱴᱟ ᱜᱮ ᱠᱚ, ᱜᱚᱴᱟ ᱵᱟᱡᱟᱨ ᱜᱮ ᱛᱮᱦᱮᱧ ᱠᱚ ᱫᱚᱠᱷᱚᱞ ᱪᱟᱵᱟ ᱟᱠᱟᱫᱟ ᱫᱤᱠᱩ᱾ ᱛᱮᱦᱮᱧ ᱡᱷᱟᱲᱜᱨᱟᱢ ᱵᱟᱡᱟᱨ ᱡᱩᱫᱤᱢ ᱧᱮᱞᱟ, ᱠᱷᱟᱛᱲᱟ ᱵᱟᱡᱟᱨ ᱡᱩᱫᱤᱢ ᱞᱟᱹᱭᱟ, ᱛᱮᱦᱮᱧ ᱡᱩᱫᱤ ᱤᱸᱫᱽᱯᱩᱨᱮᱢ ᱧᱮᱞ, ᱡᱟᱢ ᱧᱮᱞᱟ ᱫᱚᱠᱠᱷᱤᱱ ᱵᱟᱸᱠᱩᱲᱟ ᱨᱮ, ᱯᱩᱨᱩᱞᱤᱭᱟ ᱠᱚᱨᱮ, ᱡᱷᱚᱛᱚ ᱜᱮ ᱠᱟᱱᱟ 100% ᱥᱟᱱᱛᱟᱲᱟᱜ ᱡᱟᱭᱜᱟ᱾ CNT SPT ᱪᱟᱹᱞᱩ ᱢᱮᱱᱟᱜᱼᱟ, ᱛᱟᱨᱯᱚᱨᱮও ᱢᱤᱫᱴᱟᱝ ᱡᱚᱢᱤ ᱦᱚᱸ ᱵᱟᱵᱚᱱ ᱵᱟᱧᱪᱟᱣ ᱫᱟᱲᱮ ᱠᱟᱫᱟ᱾ ᱱᱚᱣᱟ ᱠᱚᱫᱚ ᱚᱠᱚᱭ ᱦᱚᱸ ᱢᱟᱦᱟᱛᱚ ᱫᱚ ᱵᱟᱠᱚ ᱠᱩᱢᱵᱽᱲᱩ ᱟᱠᱟᱫ ᱛᱟᱵᱚᱱᱟ᱾ ᱛᱟᱦᱞᱮ ᱟᱵᱚᱣᱟᱜ ᱟᱭᱤᱱ ᱢᱮᱱᱟᱜᱼᱟ, ᱟᱭᱤᱱ ᱥᱚᱢᱮᱛ ᱡᱩᱫᱤ ᱛᱮᱦᱮᱧ ᱢᱤᱫᱴᱟᱝ ᱡᱟᱭᱜᱟ ᱵᱟᱵᱚᱱ ᱵᱟᱧᱪᱟᱣ ᱫᱟᱲᱮᱭᱟᱜᱼᱟ, ᱡᱟᱦᱟᱸ ᱦᱩᱭᱩᱜ ᱠᱟᱱᱟ ᱢᱟᱦᱟᱛᱚ ᱫᱚ ᱵᱟᱝ, ᱮᱴᱟᱜ ᱫᱤᱠᱩ ᱠᱚ ᱦᱟᱛᱟᱣ ᱪᱟᱵᱟ ᱟᱠᱟᱫᱟ, ᱛᱟᱦᱞᱮ ᱟᱨ ᱚᱠᱟ ᱠᱷᱚᱱ ᱟᱨ ᱱᱟᱣᱟ ᱠᱟᱛᱮ ᱫᱚ ᱦᱩᱭᱩᱜ ᱠᱟᱱᱟ, ᱱᱚᱣᱟ ᱨᱮᱱᱟᱜ ᱥᱚᱢᱵᱷᱚᱵᱚᱱᱟ ᱫᱚ ᱟᱨ ᱪᱮᱫ ᱢᱮᱱᱟᱜᱼᱟ? ᱢᱮᱱᱟᱜᱼᱟ ᱠᱤ? ᱱᱚᱣᱟ ᱫᱚ ᱟᱵᱚ ᱫᱚ ᱵᱟᱭ ᱵᱟᱧᱪᱟᱣ ᱫᱟᱲᱮᱭᱟᱵᱚᱱᱟ᱾ ᱮᱠᱢᱟᱛᱨᱚᱭ ᱵᱟᱧᱪᱟᱣ ᱫᱟᱲᱮᱭᱟᱵᱚᱱᱟ ᱯᱚᱧᱪᱚᱢ ᱛᱚᱯᱥᱤᱞ ᱱᱤᱛᱚᱜ ᱫᱚ᱾ ᱟᱫᱚ ᱯᱚᱧᱪᱚᱢ ᱛᱚᱯᱚᱥᱤᱞᱤ ᱨᱮᱢᱟ ᱜᱚᱝᱠᱮ, ᱚᱱᱮ ᱛᱚᱧ ᱢᱮᱱᱫᱟ, ᱡᱷᱟᱲᱠᱷᱚᱸᱰ ᱠᱚᱨᱮ ᱦᱚᱸ ᱞᱟᱹᱜᱩ ᱢᱮᱱᱟᱜᱼᱟ, ᱡᱟᱦᱟᱸ ᱨᱮᱫᱚ ᱵᱟᱝ ᱥᱮᱞ ᱜᱟᱱᱚᱜᱼᱟ, ᱟᱢᱮᱢ ᱵᱟᱲᱟᱭ ᱛᱟᱵᱚᱱᱟ, ᱛᱟᱦᱞᱮ ᱪᱮᱫᱟᱜ ᱚᱸᱰᱮ ᱦᱚᱸ ᱥᱮᱞᱚᱜ ᱠᱟᱱᱟ? ᱡᱷᱟᱲᱠᱷᱚᱸᱰ ᱨᱮ? ᱚᱱᱟᱜᱮ, ᱡᱮᱦᱮᱛᱩ ᱱᱚᱣᱟ ᱫᱚ ᱦᱩᱭᱩᱜ ᱠᱟᱱᱟ, ᱟᱵᱚ ᱡᱚᱠᱷᱚᱱ ᱵᱤᱯᱚᱫ ᱨᱮᱵᱚᱱ ᱯᱟᱲᱟᱜ ᱠᱟᱱᱟ, ᱡᱮᱢᱚᱱ ᱪᱮᱫ ᱤᱧ ᱞᱟᱹᱭ ᱠᱮᱫᱟ, ᱛᱮᱦᱮᱧ ᱵᱚᱥᱛᱟ ᱨᱮ ᱟᱹᱫᱤᱵᱟᱹᱥᱤ ᱠᱚ ᱩᱪᱪᱷᱮᱫᱮᱫ ᱠᱚᱣᱟ, ᱦᱮᱸ, 300ᱴᱤ ᱜᱨᱟᱢ ᱠᱚ ᱨᱟᱯᱟᱜᱮᱫ ᱠᱚᱣᱟ, 500ᱴᱤ ᱤᱭᱟᱹ ᱠᱚ ᱩᱪᱪᱷᱮᱫᱮᱫ ᱠᱚᱣᱟ᱾ ᱡᱚᱠᱷᱚᱱ ᱠᱚ ᱩᱪᱪᱷᱮᱫᱮᱫ ᱠᱚᱣᱟ, ᱟᱵᱚᱣᱟᱜ ᱱᱚᱰᱮ ᱡᱟ ᱠᱤᱪᱷᱩ ᱥᱚᱢᱚᱥᱥᱟ ᱦᱩᱭᱩᱜ ᱠᱟᱱᱟ, ᱟᱵᱚ ᱫᱚ ᱟᱱᱫᱳᱞᱚᱱ ᱠᱟᱛᱮ ᱵᱟᱵᱚᱱ ᱨᱚᱠᱠᱷᱟ ᱫᱟᱲᱮᱭᱟᱜ ᱠᱟᱱᱟ, ᱠᱟᱨᱚᱱ ᱟᱵᱚ ᱫᱚ we are not ᱟᱹᱫᱤᱵᱟᱹᱥᱤ᱾ ᱡᱩᱫᱤ ᱟᱹᱫᱤᱵᱟᱹᱥᱤ ᱵᱚᱱ ᱦᱩᱭ ᱠᱚᱜᱼᱟ, ᱛᱟᱦᱞᱮ ᱥᱚᱸᱜᱮ ᱥᱚᱸᱜᱮ ᱜᱮ ᱟᱵᱚᱣᱟᱜ ᱥᱚᱢᱚᱥᱥᱟ ᱡᱩᱫᱤ ᱡᱮᱱᱮᱵᱷᱟ ᱯᱚᱨᱡᱚᱱᱛᱚ ᱪᱟᱞᱟᱣ ᱠᱚᱜᱼᱟ, ᱛᱟᱦᱞᱮ ᱢᱩᱦᱩᱨᱛᱮᱨ ᱢᱚᱫᱽᱫᱷᱮ ᱤᱭᱩᱱᱟᱭᱴᱮᱰ ᱱᱮᱥᱚᱱ ᱟᱨ ᱱᱮᱴᱳ ᱠᱚ ᱦᱮᱡ ᱠᱚᱜᱼᱟ᱾ ᱛᱚ ᱱᱮᱴᱳ ᱮᱵᱚᱝ ᱤᱭᱩᱱᱟᱭᱴᱮᱰ ᱱᱮᱥᱚᱱ ᱡᱮᱦᱮᱛᱩ ᱱᱩᱠᱩ ᱠᱚ ᱵᱟᱠᱚ ᱦᱤᱡᱩᱜ ᱠᱟᱱᱟ, ᱳᱭᱮᱥᱴᱟᱨᱱ ᱮᱡᱮᱱᱥᱤ ᱵᱟᱠᱚ ᱦᱤᱡᱩᱜ ᱠᱟᱱᱟ, ᱟᱵᱚ ᱞᱮᱠᱟ ᱛᱮᱫᱚ ᱚᱦᱚᱵᱚᱱ ᱵᱟᱧᱪᱟᱣ ᱠᱚᱜᱼᱟ᱾ ᱠᱟᱨᱚᱱ ᱦᱩᱭᱩᱜ ᱠᱟᱱᱟ, ᱡᱟ ᱠᱚ ᱨᱮᱡ ᱪᱟᱵᱟ ᱟᱠᱟᱫ ᱵᱚᱱᱟ, ᱟᱨ ᱱᱚᱣᱟ ᱫᱚ ᱨᱮᱡ ᱟᱠᱟ ᱜᱮᱠᱚ ᱛᱟᱦᱮᱱᱟ᱾ ᱠᱟᱨᱚᱱ ᱟᱵᱚ ᱡᱚᱛᱚ ᱫᱤᱱ ᱵᱟ ᱟᱹᱫᱤᱵᱟᱹᱥᱤ ᱦᱩᱭ ᱨᱮᱱᱟᱜ ᱟᱱᱫᱳᱞᱚᱱ ᱵᱚᱱ ᱠᱚᱨᱟᱣᱟ, ᱟᱵᱚ ᱫᱚ ᱜᱚᱡ ᱜᱚᱫᱚᱜ ᱨᱮᱦᱚᱸ ᱱᱚᱣᱟ ᱫᱚ ᱡᱚᱢᱤ ᱫᱚ ᱚᱦᱚᱵᱚᱱ ᱨᱚᱠᱠᱷᱟ ᱠᱮᱭᱟ᱾ ᱟᱫᱚ ᱩᱱᱠᱩ ᱠᱚ ᱥᱮᱞᱮᱫ ᱞᱮᱱᱠᱷᱟᱱ ᱟᱵᱚ ᱚᱱᱟ ᱠᱚ ᱵᱚᱱ, ᱪᱮᱫ ᱜᱮᱨᱮᱱᱴᱤ ᱢᱮᱱᱟᱜᱼᱟ ᱡᱮ ᱟᱵᱚ ᱵᱚᱱ ᱵᱟᱧᱪᱟᱣ ᱫᱟᱲᱮᱭᱟᱜᱼᱟ? ᱮᱠᱷᱚᱱ ᱦᱩᱭᱩᱜ ᱠᱟᱱᱟ, ᱱᱤᱭᱟᱹ ᱢᱩᱦᱩᱨᱛᱮ ᱟᱵᱚᱣᱟᱜ ᱡᱟᱦᱟᱸ ᱠᱟᱛᱷᱟ ᱵᱚᱱ ᱦᱤᱡᱩᱜ ᱠᱟᱱᱟ ᱡᱮ ᱟᱵᱚ ᱦᱩᱭᱩᱜ ᱠᱟᱱᱟ ᱥᱟᱫᱷᱤᱱᱚᱛᱟᱨ ᱮᱛᱚ ᱵᱚᱪᱷᱚᱨ ᱯᱚᱨ ᱡᱟᱦᱟᱸᱭ ᱥᱟᱛᱮ ᱟᱵᱚ ᱡᱟᱦᱟᱸᱭ ᱥᱟᱥᱚᱠ ᱫᱚᱞ ᱢᱮᱱᱟᱜ ᱠᱚᱣᱟ, ᱦᱮᱸ, ᱱᱩᱠᱩ ᱟᱵᱚ ᱪᱮᱫ ᱜᱮᱨᱮᱱᱴᱤ ᱢᱮᱱᱟᱜᱼᱟ ᱡᱮ ᱡᱟᱦᱟᱸ ᱡᱟᱦᱟᱸ ᱧᱟᱢ ᱨᱮᱱᱟᱜ ᱠᱟᱛᱷᱟ ᱛᱟᱦᱮᱸ ᱠᱟᱱ ᱛᱟᱵᱚᱱ, ᱧᱟᱢ ᱠᱟᱫᱟ ᱵᱚᱱ? ᱛᱮᱦᱮᱧ ᱥᱟᱱᱛᱟᱲᱟᱜ ᱡᱩᱫᱤ ᱟᱵᱚᱣᱟᱜ ᱡᱷᱚᱛᱚ ᱠᱤᱪᱷᱩ ᱯᱷᱩᱞᱯᱷᱤᱞ ᱦᱩᱭ ᱠᱚᱜᱼᱟ, ᱦᱮᱸ, ᱛᱮᱦᱮᱧ ᱵᱨᱟᱦᱢᱵᱮᱲᱮ ᱠᱚᱣᱟᱜ ᱨᱟᱡᱚᱛᱛᱚ ᱨᱮ, ᱛᱟᱦᱞᱮ ᱛᱮᱦᱮᱧ ᱪᱮᱫᱟᱜ ᱠᱟᱛᱷᱟ ᱠᱟᱛᱷᱟ ᱟᱵᱚ ᱵᱚᱱ ᱨᱟᱠᱟᱵ ᱠᱟᱱᱟ, ᱟᱢᱟᱫᱮᱨ ᱥᱠᱩᱞ ᱱᱮᱭ, ᱟᱢᱟᱫᱮᱨ ᱠᱚᱞᱮᱡᱽ ᱱᱮᱭ, ᱟᱢᱟᱫᱮᱨ ᱮᱴᱟ ᱫᱤᱛᱮ ᱦᱚᱵᱮ, ᱟᱢᱟᱫᱮᱨ ᱳᱴᱟ ᱫᱤᱛᱮ ᱦᱚᱵᱮ? ᱡᱚᱠᱷᱚᱱ ᱟᱵᱚ ᱢᱤᱫ ᱫᱤᱠᱮ ᱵᱚᱱ ᱧᱮᱞ ᱠᱮᱫᱟ ᱟᱵᱚᱣᱟᱜ ᱦᱟᱨᱟᱵᱟᱨ ᱠᱤᱪᱷᱩ ᱱᱮᱭ, ᱚᱞᱨᱮᱰᱤ ᱡᱷᱚᱛᱚ ᱠᱚ ᱦᱟᱛᱟᱣ ᱪᱟᱵᱟ ᱟᱠᱟᱫ ᱛᱟᱵᱚᱱᱟ᱾ ᱟᱨ ᱱᱚᱛᱩᱱ ᱵᱷᱟᱵᱮ ᱡᱩᱫᱤ ᱧᱮᱞ ᱦᱩᱭᱩᱜᱼᱟ, ᱡᱩᱫᱤ ᱟᱵᱚ ᱢᱤᱫᱴᱟᱝ ᱞᱟᱹᱲᱦᱟᱹᱭ ᱵᱚᱱ ᱦᱤᱡᱩᱜᱼᱟ, ᱟᱵᱚ ᱯᱤᱪᱷᱤᱭᱮ ᱯᱚᱲᱟ ᱡᱟᱹᱛᱤ ᱜᱳᱥᱴᱷᱤ, ᱢᱟᱦᱟᱛᱚ, ᱵᱟᱣᱨᱤ, ᱠᱟᱢᱟᱨ, ᱠᱩᱢᱚᱨ, ᱮᱴᱟও ᱛᱚ ᱦᱚᱛᱮ ᱯᱟᱨᱮ ᱡᱮ ᱥᱚᱢᱯᱩᱨᱱᱚ ᱟᱞᱟᱫᱟও ᱛᱚ ᱦᱚᱛᱮ ᱯᱟᱨᱮ᱾ ᱱᱤᱭᱟᱹ ᱦᱚᱸ ᱛᱚ ᱜᱮᱨᱮᱱᱴᱤ ᱵᱟᱝ ᱦᱩᱭᱩᱜ ᱠᱟᱱᱟ ᱡᱮ ᱵᱷᱟᱜᱮ ᱵᱟᱝ ᱦᱩᱭᱩᱜᱼᱟ᱾ ᱮᱠᱟᱞ, ᱚᱱᱮ ᱚᱱᱟᱜᱮ, ᱱᱤᱛ ᱦᱟᱸᱜ ᱡᱷᱟᱲᱠᱷᱚᱸᱰ ᱨᱮ ᱡᱟᱦᱟᱸᱭ ᱟᱵᱚᱨᱮᱱ ᱟᱹᱫᱤᱵᱟᱹᱥᱤ ᱢᱩᱠᱠᱷᱚᱢᱚᱱᱛᱨᱤ ᱢᱮᱱᱟᱜ ᱠᱚᱣᱟ, ᱥᱮ ᱴᱨᱟᱭᱤᱵᱥ ᱨᱮᱱ ᱡᱟᱦᱟᱸᱭ ᱢᱩᱠᱠᱷᱚᱢᱚᱱᱛᱨᱤ ᱢᱮᱱ ᱦᱚᱪᱚᱭᱮᱫᱼᱟ ᱦᱟᱸᱜ, ᱱᱚᱣᱟ ᱢᱮᱱᱟᱜ ᱠᱚᱣᱟ, ᱢᱤᱫ ᱥᱚᱢᱚᱭ ᱛᱚ ᱚᱱᱟ ᱦᱚᱸᱠᱚ ᱨᱮᱡ ᱵᱚᱱᱟ᱾ ᱡᱷᱟᱲᱠᱷᱚᱸᱰ ᱨᱮᱱ ᱡᱟᱦᱟᱸᱭ ᱢᱩᱠᱠᱷᱚᱢᱚᱱᱛᱨᱤ ᱦᱩᱭᱩᱜᱼᱟ, ᱱᱚᱣᱟ ᱢᱟ ᱵᱟᱲᱟᱭ ᱜᱮ ᱢᱮᱱᱟᱜᱼᱟ ᱡᱮ ᱥᱤᱰᱩᱞ ᱴᱨᱟᱭᱤᱵ ᱦᱩᱭᱩᱜ ᱫᱚᱨᱠᱟᱨ ᱠᱟᱱᱟ᱾ ᱟᱨ ᱛᱟᱦᱚᱞᱮ ᱠᱷᱟᱱ ᱫᱚ ᱚᱸᱰᱮ ᱦᱚᱸᱛᱚ ᱢᱩᱠᱠᱷᱚᱢᱚᱱᱛᱨᱤ ᱥᱤᱴ ᱠᱷᱚᱱ ᱠᱚ ᱨᱮᱡ ᱵᱚᱱᱟ, ᱥᱮ ᱵᱟᱝᱟ? ᱚᱞᱨᱮᱰᱤ ᱚᱸᱰᱮ ᱦᱩᱭᱩᱜ ᱠᱟᱱᱟ, ᱟᱵᱚᱭᱤᱡ ᱦᱩᱭᱩᱜ ᱠᱟᱱᱟ, ᱵᱤᱡᱮᱯᱤ ᱠᱷᱚᱱ ᱚᱞᱨᱮᱰᱤ ᱨᱚᱜᱷᱩᱵᱚᱨ ᱫᱟᱥ ᱢᱤᱫ ᱫᱷᱟᱣ ᱚᱞᱨᱮᱰᱤ ᱚᱸᱰᱮ ᱮᱢᱯᱤ ᱤᱭᱟᱹ ᱢᱩᱠᱠᱷᱚᱢᱚᱱᱛᱨᱤ ᱛᱟᱦᱮᱸ ᱠᱟᱱᱟ᱾ ᱮᱵᱚᱝ ᱨᱚᱜᱷᱩᱵᱚᱨ ᱫᱟᱥᱟᱜ ᱠᱤᱨᱛᱤ ᱠᱟᱹᱦᱱᱤ ᱟᱵᱚᱣᱟᱜ ᱧᱮᱞᱛᱮ ᱵᱟᱹᱠᱤ ᱵᱟᱹᱱᱩᱜᱼᱟ᱾ ᱠᱟᱡᱮᱭ ᱮᱠᱢᱟᱛᱨᱚ ᱟᱵᱚᱣᱟᱜ ᱡᱟᱦᱟᱸ ᱵᱟᱧᱪᱟᱣ ᱨᱮᱱᱟᱜ ᱰᱟᱦᱟᱨ ᱢᱮᱱᱟᱜᱼᱟ, ᱡᱩᱫᱤ ᱟᱵᱚ ᱡᱚᱛᱚ ᱵᱮᱥᱤ ᱰᱤᱵᱷᱟᱭᱰᱮᱰ ᱮᱵᱚᱝ ᱵᱟᱢᱵᱲᱮ ᱪᱮᱛᱟᱱ ᱵᱚᱱ ᱰᱤᱯᱮᱱᱰᱟ, ᱛᱚᱛᱚ ᱵᱮᱥᱤ ᱟᱵᱚᱣᱟᱜ ᱠᱷᱚᱛᱤ ᱢᱮᱱᱟᱜᱼᱟ᱾ ᱡᱩᱫᱤ ᱟᱵᱚ ᱛᱮᱦᱮᱧ ᱟᱵᱚ ᱯᱤᱪᱷᱤᱭᱮ ᱯᱚᱲᱟ ᱡᱟᱹᱛᱤᱵᱟᱹᱥᱤ, ᱟᱵᱚ ᱡᱟᱦᱟᱸ ᱵᱚᱱ ᱞᱟᱹᱭᱫᱟ ᱢᱤᱫᱴᱟᱝ ᱵᱟᱣᱨᱤ, ᱵᱟᱣᱨᱤ ᱪᱮᱫ ᱮ ᱞᱟᱹᱭᱟ, ᱢᱤᱫᱴᱟᱝ ᱥᱟᱱᱛᱟᱲ ᱞᱮᱠᱟᱢ ᱧᱮᱞᱚᱜ ᱠᱟᱱᱟ, ᱥᱟᱱᱛᱟᱲ ᱞᱟᱹᱭᱟ ᱵᱟᱣᱨᱤ ᱞᱮᱠᱟᱢ ᱧᱮᱞᱚᱜ ᱠᱟᱱᱟ᱾ ᱟᱵᱚᱣᱟᱜ, ᱤᱧ ᱡᱚᱛᱚᱴᱟᱧ ᱵᱟᱲᱟᱭᱟ, ᱡᱮᱱᱮᱴᱤᱠᱟᱞ ᱥᱴᱟᱰᱤ ᱡᱟᱦᱟᱸ ᱢᱮᱱᱟᱜᱼᱟ, ᱵᱤᱵᱷᱤᱱᱱᱚ ᱨᱚᱠᱚᱢ ᱮᱡᱮᱱᱥᱤ ᱡᱟᱦᱟᱸ ᱡᱮᱱᱮᱴᱤᱠᱟᱞ ᱥᱴᱟᱰᱤ ᱠᱚ ᱠᱚᱨᱟᱣ ᱠᱟᱫᱟ, ᱛᱟᱛᱮ ᱫᱚ ᱱᱤᱭᱟᱹ ᱫᱚ ᱠᱞᱤᱭᱟᱨ ᱠᱟᱴ ᱢᱤᱫᱴᱟᱝ ᱵᱟᱣᱨᱤ ᱟᱨ ᱢᱤᱫᱴᱟᱝ ᱠᱤᱥᱠᱩ ᱥᱚᱨᱮᱱᱟᱜ ᱡᱤᱱᱜᱚᱛᱚ ᱠᱳᱱᱳ ᱛᱚᱯᱷᱟᱛ ᱵᱟᱹᱱᱩᱜᱼᱟ᱾ ᱛᱟᱦᱞᱮ ᱤᱧ ᱨᱮᱱ ᱡᱟᱦᱟᱸᱭ ᱵᱟᱣᱨᱤ ᱵᱚᱭᱦᱟ ᱛᱮᱦᱮᱧ ᱟᱯᱱᱟᱨ ᱠᱷᱚᱱ ᱦᱚᱸ ᱫᱩᱨᱫᱚᱥᱟ ᱚᱵᱚᱥᱛᱷᱟ ᱨᱮᱠᱚ ᱢᱮᱱᱟᱜ ᱠᱚᱣᱟ, ᱤᱧ ᱥᱟᱱᱛᱟᱲ ᱦᱩᱭ ᱠᱟᱛᱮ ᱤᱧ ᱩᱱᱠᱩ ᱡᱟᱹᱛᱤ, ᱢᱟᱱᱮ ᱯᱤᱪᱷᱤᱭᱮ ᱯᱚᱲᱟ ᱡᱟᱹᱛᱤ ᱢᱚᱫᱽᱫᱷᱮ ᱵᱟᱣᱨᱤ ᱠᱚ ᱡᱮᱢᱚᱱ ᱢᱮᱱᱟᱜ ᱠᱚᱣᱟ, ᱱᱩᱠᱩ ᱢᱚᱫᱽᱫᱷᱮ ᱟᱯᱱᱟᱨᱟᱜ ᱚᱨᱛᱷᱚᱱᱳᱭᱛᱤᱠ ᱠᱟᱹᱴᱤᱡ ᱵᱮᱴᱟᱨᱟ, ᱠᱟᱹᱴᱤᱡ ᱵᱷᱟᱜᱮᱭᱟ, ᱥᱟᱱᱛᱟᱲ ᱠᱚᱣᱟᱜ ᱠᱤᱪᱷᱩᱴᱟ ᱟᱵᱚᱨᱮᱱ ᱡᱚᱢ ᱵᱚᱱ ᱧᱟᱢᱟ᱾ ᱛᱚ ᱱᱚᱣᱟ ᱛᱟᱦᱮᱸ ᱱᱚᱣᱟ ᱠᱚᱨᱛᱚᱵᱵᱚ ᱠᱤ ᱟᱵᱚᱣᱟᱜ ᱛᱮᱦᱮᱧ ᱥᱟᱱᱛᱟᱲ ᱥᱚᱢᱟᱡᱽ ᱨᱮᱱ ᱱᱮᱛᱟ ᱦᱳᱠ, ᱟᱵᱚᱣᱟᱜ ᱵᱷᱟᱨᱚᱛ ᱡᱟᱠᱟᱛ ᱦᱳᱠ, ᱟᱨ ᱡᱟᱦᱟᱸᱭ ᱥᱚᱝᱥᱛᱷᱟ ᱠᱚ ᱢᱮᱱᱟᱜ ᱠᱚᱣᱟ, ᱱᱚᱣᱟ ᱜᱮ ᱠᱚᱨᱛᱚᱵᱵᱚ ᱵᱟᱝ ᱦᱤᱡᱩᱜᱼᱟ ᱡᱮ ᱛᱮᱦᱮᱧ ᱤᱧ ᱨᱮᱱ ᱠᱷᱟᱲᱭᱟ ᱵᱚᱭᱦᱟ, ᱛᱮᱦᱮᱧ ᱵᱟᱣᱨᱤ ᱵᱚᱭᱦᱟ, ᱱᱩᱠᱩ ᱦᱚᱸ ᱠᱟᱹᱴᱤᱡ ᱧᱮᱞ ᱠᱚᱣᱟ ᱵᱚᱱ, ᱞᱟᱦᱟ ᱥᱮᱫ ᱤᱧ ᱨᱟᱠᱟᱵ ᱠᱚᱣᱟ? ᱡᱩᱫᱤ ᱵᱟᱵᱚᱱ ᱧᱮᱞ ᱠᱚᱣᱟ, ᱤᱧ ᱢᱟᱱᱟᱣ ᱠᱤᱫᱟᱹᱧ ᱯᱚᱥᱪᱤᱢ ᱵᱚᱝᱜᱮ, ᱫᱚᱠᱠᱷᱤᱱ ᱵᱚᱝᱜᱚ ᱨᱮ ᱟᱵᱚ ᱡᱷᱚᱛᱚ ᱥᱟᱱᱛᱟᱲ ᱵᱚᱲᱚ ᱵᱚᱲᱚ ᱞᱳᱠ ᱵᱚᱱ ᱦᱩᱭᱱᱟ, ᱵᱟᱣᱨᱤ ᱠᱚᱫᱚ ᱠᱚ ᱛᱟᱦᱮᱸᱭᱮᱱᱟ ᱮᱠᱫᱚᱢ ᱨᱮᱸᱜᱮᱡ, ᱵᱟᱣᱨᱤ ᱠᱷᱟᱲᱭᱟ ᱱᱩᱠᱩ ᱠᱚ᱾ ᱜᱟᱯᱟ ᱫᱩᱫᱤᱱ ᱯᱚᱨᱮ ᱛᱚ ᱥᱚᱢᱟᱡᱽ ᱨᱮ ᱚᱥᱟᱱᱛᱤ ᱛᱚᱭᱨᱤ, ᱟᱵᱚ ᱠᱚ ᱛᱚ ᱠᱚᱢᱲᱚᱭ ᱛᱟᱵᱚᱱᱟ, ᱟᱵᱚ ᱱᱚᱣᱟ ᱮᱞᱟᱠᱟ ᱨᱮ ᱛᱚ ᱯᱩᱨᱟᱹ ᱤᱭᱟᱹ ᱪᱟᱵᱟᱜᱼᱟ᱾ ᱰᱮᱵᱷᱞᱚᱯᱢᱮᱱᱴ ᱫᱚ ᱥᱩᱫᱷᱩ ᱥᱟᱱᱛᱟᱲ ᱥᱟᱱᱛᱟᱲ ᱫᱚ ᱵᱟᱝ, ᱟᱵᱚ ᱛᱟᱭᱱᱚᱢ ᱨᱮ ᱡᱟᱦᱟᱸᱭ ᱯᱤᱪᱷᱤᱭᱮ ᱯᱚᱲᱟ ᱡᱟᱹᱛᱤ ᱜᱳᱥᱴᱤ ᱢᱮᱱᱟᱜ ᱠᱚᱣᱟ, ᱟᱯᱱᱟᱨᱟᱜ ᱠᱚᱨᱛᱚᱵᱵᱚ ᱠᱟᱱᱟ ᱡᱮ ᱩᱱᱠᱩ ᱦᱚᱸ ᱵᱟᱹᱭ ᱵᱟᱹᱭ ᱛᱮ ᱟᱵᱚᱣᱟᱜ ᱤᱭᱟᱹ ᱨᱮ ᱟᱹᱜᱩ ᱟᱫᱚ ᱚᱱᱟ ᱞᱟᱹᱜᱤᱫ ᱫᱚ ᱜᱚᱝᱠᱮ ᱫᱚᱨᱠᱟᱨ ᱨᱮ ᱥᱚᱨᱠᱟᱨ ᱛᱟᱛᱮ ᱟᱵᱚ ᱚᱞᱪᱤᱠᱤ ᱚᱱᱟ ᱞᱟᱹᱜᱤᱫ ᱢᱟ ᱦᱟᱸᱜ ᱥᱚᱨᱠᱟᱨ ᱟᱹᱢᱟᱹᱞᱤᱭᱟᱹ ᱢᱮᱱᱟᱜ ᱠᱚ, ᱡᱮ ᱚᱠᱚᱭᱴᱟᱜ ᱡᱟᱹᱛᱤ ᱚᱠᱚᱭᱴᱟᱜ ᱦᱟᱸᱜ ᱛᱤᱱᱟᱹᱜ ᱮ ᱛᱟᱭᱱᱚᱢᱚᱜ ᱠᱟᱱᱟ, ᱱᱚᱣᱟ ᱟᱵᱚ ᱪᱤᱱᱛᱟᱹ ᱨᱮᱱᱟᱜ ᱫᱤᱱ ᱚᱱᱠᱟ ᱪᱤᱠᱟᱭ ᱦᱮᱡ ᱟᱵᱚᱱ ᱠᱟᱱᱟ? ᱥᱚᱨᱠᱟᱨ ᱫᱚ ᱚᱠᱚᱭ ᱛᱚᱭᱨᱤ ᱠᱟᱱᱟ? ᱥᱚᱨᱠᱟᱨ ᱫᱚ ᱚᱠᱚᱭ ᱛᱚᱭᱨᱤ ᱠᱟᱱᱟ? ᱥᱚᱨᱠᱟᱨ ᱫᱚ ᱟᱵᱚ ᱜᱮ᱾ ᱟᱵᱚ ᱥᱚᱨᱠᱟᱨ ᱫᱚ ᱟᱵᱚ ᱜᱮ ᱠᱟᱱᱟ᱾ ᱟᱵᱚ ᱡᱩᱫᱤ ᱢᱤᱫᱴᱟᱝ ᱢᱟᱛᱟᱞ ᱥᱚᱨᱠᱟᱨ ᱛᱮᱦᱮᱧ ᱡᱩᱫᱤ ᱟᱵᱚ ᱵᱚᱱ ᱛᱚᱭᱨᱤᱭᱟ, ᱨᱚᱜᱷᱩᱵᱚᱨ ᱫᱟᱥ ᱡᱟᱦᱟᱸᱭ ᱥᱟᱨᱟᱫᱤᱱ ᱜᱟᱸᱡᱟ ᱧᱩ ᱠᱟᱛᱮ ᱛᱟᱦᱮᱱᱟᱭ, ᱡᱩᱫᱤ ᱟᱵᱚ ᱵᱚᱱ ᱛᱤᱸᱜᱩ ᱠᱟᱭᱛᱮ ᱮᱨᱯᱚᱨ ᱵᱚᱱ ᱞᱟᱹᱭᱟ ᱡᱩᱫᱤ ᱱᱚᱣᱟ ᱵᱟᱝ ᱦᱩᱭᱩᱜ ᱠᱟᱱᱟ, ᱦᱟᱱᱟ ᱵᱟᱝ ᱦᱩᱭᱩᱜ ᱠᱟᱱᱟ, ᱱᱚᱣᱟ ᱨᱮᱱᱟᱜ ᱫᱟᱭ ᱫᱚ ᱚᱠᱚᱭ ᱠᱟᱱᱟ? ᱥᱚᱨᱠᱟᱨ ᱫᱚ ᱟᱡ ᱟᱡ ᱛᱮᱫᱚ ᱵᱟᱭ ᱛᱚᱭᱨᱤᱜᱼᱟ, ᱥᱚᱨᱠᱟᱨ ᱫᱚ ᱟᱵᱚ ᱵᱚᱱ ᱛᱮᱭᱟᱨ ᱠᱚᱣᱟ᱾ ᱠᱟᱡᱮᱭ ᱦᱩᱭᱩᱜ ᱠᱟᱱᱟ ᱱᱚᱣᱟ ᱡᱟᱭᱜᱟ ᱫᱚ ᱟᱵᱚ ᱴᱷᱤᱠ ᱦᱩᱭᱩᱜ ᱛᱟᱵᱚᱱᱟ᱾ ᱥᱚᱨᱠᱟᱨ ᱫᱚ ᱱᱤᱡᱮ ᱛᱮᱫᱚ ᱵᱟᱭ ᱠᱚᱨᱟᱣᱟ, ᱟᱵᱚ ᱜᱮ ᱥᱚᱨᱠᱟᱨ᱾ ᱱᱚᱣᱟ ᱢᱤᱫᱴᱮᱱ ᱵᱚᱛᱚᱨ ᱡᱮ ᱥᱟᱱᱟᱢ ᱦᱚᱲᱟᱜ, ᱱᱚᱣᱟ ᱫᱚ ᱤᱧᱟᱹᱜ ᱠᱩᱠᱞᱤ ᱫᱚ ᱵᱟᱝ ᱠᱟᱱᱟ, ᱡᱮ 6.5% ᱟᱵᱚ ᱯᱚᱥᱪᱤᱢ ᱵᱟᱝᱞᱟ ᱨᱮ ᱨᱤᱡᱟᱨᱵᱷᱮᱥᱚᱱ ᱵᱚᱱ ᱧᱟᱢᱟ᱾ ᱩᱱᱠᱩ ᱡᱟᱹᱛᱤ ᱠᱚ ᱦᱮᱡ ᱞᱮᱱᱠᱷᱟᱱ ᱚᱱᱟ 6.5% ᱨᱮᱱᱟᱜ ᱡᱟᱦᱟᱸ ᱨᱤᱡᱟᱨᱵᱷᱮᱥᱚᱱ, ᱱᱚᱣᱟ ᱦᱚᱸᱠᱚ ᱨᱮᱡ ᱪᱟᱵᱟ ᱵᱚᱱᱟ᱾ ᱢᱤᱫ ᱱᱚᱢᱵᱚᱨ ᱫᱚ ᱦᱩᱭᱩᱜ ᱠᱟᱱᱟ ᱡᱟᱦᱟᱸ ᱟᱵᱚ ᱨᱟᱡᱽᱱᱤᱛᱤ ᱨᱮ ᱢᱤᱫᱴᱮᱱ ᱦᱚᱸ ᱟᱵᱚᱨᱮᱱ ᱠᱮᱱᱰᱤᱰᱮᱴ ᱵᱟᱝ ᱠᱚ ᱛᱤᱸᱜᱩ ᱫᱟᱲᱮᱭᱟᱜᱼᱟ᱾ ᱥᱟᱶ ᱥᱟᱶᱛᱮ ᱟᱨᱦᱚᱸ ᱮᱴᱟᱜ ᱮᱴᱟᱜ ᱠᱚᱨᱮ, ᱪᱟᱹᱠᱨᱤ ᱠᱚᱨᱮ ᱢᱮᱱᱢᱮ, ᱚᱞᱚᱜ ᱯᱟᱲᱦᱟᱜ ᱨᱮ ᱢᱮᱱᱢᱮ, ᱱᱚᱣᱟ ᱠᱚᱨᱮ ᱟᱵᱚᱣᱟᱜ ᱯᱨᱚᱛᱤᱱᱤᱫᱷᱤᱛᱛᱚ ᱜᱮ ᱵᱟᱝ ᱛᱟᱦᱮᱱᱟ, ᱡᱚᱛᱚ ᱩᱱᱠᱩ ᱠᱚ ᱨᱮᱡ ᱪᱟᱵᱟ ᱵᱚᱱᱟ᱾ ᱱᱚᱣᱟ ᱵᱟᱠᱷᱨᱟ ᱛᱮ ᱪᱮᱫ ᱮᱢ ᱢᱮᱱᱟ? ᱟᱪᱪᱷᱟ, ᱤᱧ ᱱᱚᱣᱟ ᱦᱤᱥᱟᱹᱵᱤᱧ ᱞᱟᱹᱭᱫᱟ, ᱮᱭ ᱢᱩᱦᱩᱨᱛᱮ ᱢᱚᱴᱟᱢᱩᱴᱤ ᱯᱚᱥᱪᱤᱢᱵᱚᱝᱜᱚ ᱨᱮᱱᱟᱜ ᱥᱤᱪᱩᱭᱮᱥᱚᱱ ᱡᱩᱫᱤ ᱞᱟᱹᱭ ᱦᱩᱭᱩᱜᱼᱟ, ᱜᱚᱨᱚᱵ ᱠᱟᱛᱮ ᱡᱩᱫᱤᱧ ᱞᱟᱹᱭᱟ, ᱟᱹᱰᱤ ᱦᱚᱲᱟᱜ ᱜᱟᱭᱮ ᱟᱹᱰᱤ ᱡᱳᱨ ᱜᱮ ᱡᱚᱱᱟ ᱯᱷᱚᱥᱠᱟ ᱦᱩᱭᱩᱜᱼᱟ, ᱤᱧ ᱵᱟᱲᱟᱭᱟ, ᱛᱟᱨᱯᱚᱨᱮᱧ ᱞᱟᱹᱭᱫᱟ᱾ ᱡᱮᱢᱚᱱ ᱦᱩᱭᱩᱜ ᱠᱟᱱᱟ, ᱤᱧ ᱵᱮᱠᱛᱤᱜᱚᱛᱚ ᱵᱟᱹᱦᱩ ᱡᱩᱫᱤᱧ ᱞᱟᱹᱭᱟ, ᱢᱟᱥᱴᱟᱨ ᱰᱤᱜᱽᱨᱤ ᱠᱟᱱᱟᱭ, ᱤᱝᱞᱤᱥ ᱢᱤᱰᱤᱭᱟᱢ ᱠᱟᱱᱟᱭ, ᱱᱚᱱ ᱥᱴᱚᱯ 4 ᱜᱷᱚᱱᱴᱟ ᱵᱷᱟᱥᱚᱱ ᱫᱟᱲᱮᱭᱟᱜᱼᱟ ᱪᱟᱨ ᱯᱟᱸᱪᱴᱤ ᱞᱮᱝᱜᱩᱭᱮᱡᱽ ᱮ, ᱱᱚᱝᱠᱟᱱ ᱥᱚᱭᱮ ᱥᱚᱭᱮ ᱦᱚᱲ ᱨᱮᱱ ᱵᱟᱹᱦᱩ ᱢᱮᱱᱟᱜ ᱠᱚᱣᱟ ᱡᱟᱦᱟᱸᱭ ᱠᱚ ᱯᱚᱥᱪᱤᱢᱵᱚᱝᱜᱚ ᱨᱮ ᱩᱯᱚᱡᱩᱠᱛᱚ ᱨᱟᱡᱽᱱᱤᱛᱤ ᱨᱮᱱᱟᱜ ᱡᱳᱜᱽᱜᱚ ᱠᱟᱱᱟ ᱠᱚ᱾ ᱯᱷᱤᱨ ᱵᱷᱤ ᱯᱚᱥᱪᱤᱢᱵᱚᱝᱜᱚ ᱨᱮ ᱡᱟᱦᱟᱸᱭ ᱱᱮᱛᱟ ᱠᱚ ᱢᱮᱱᱟᱜ ᱠᱚᱣᱟ, ᱟᱵᱚᱨᱮᱱ ᱡᱟᱦᱟᱸᱭ ᱨᱟᱡᱽᱱᱤᱛᱤᱠ ᱵᱟᱢᱲᱮ ᱫᱚᱞ ᱠᱚ ᱢᱮᱱᱟᱜ ᱠᱚᱣᱟ, ᱚᱠᱚᱭ ᱠᱚ ᱢᱩᱠᱷᱭᱚᱢᱚᱱᱛᱨᱤ, ᱚᱠᱚᱭ ᱢᱚᱱᱛᱨᱤ ᱟᱠᱚ ᱟᱹᱜᱩ ᱠᱟᱫ ᱠᱚᱣᱟ ᱟᱵᱚᱣᱟᱜ ᱪᱮᱭᱟᱨ ᱨᱮ, ᱚᱠᱚᱭ ᱫᱚ 4 ᱯᱚᱨᱡᱚᱱᱛᱚ ᱯᱟᱲᱦᱟᱣ ᱠᱟᱛᱮ ᱟᱹᱫᱤᱵᱟᱹᱥᱤ ᱩᱱᱱᱚᱭᱚᱱ ᱢᱚᱱᱛᱨᱤ ᱠᱟᱱᱟᱭ, ᱯᱷᱮᱞ ᱠᱟᱫᱟᱭ ᱢᱚᱬᱮ ᱫᱷᱟᱣ, ᱚᱠᱚᱭ ᱫᱚ ᱠᱷᱮᱛ ᱨᱮ ᱦᱳᱲᱳᱭ ᱨᱚᱦᱚᱭᱮᱫ ᱛᱟᱦᱮᱸᱫ᱾ ᱛᱟᱨ ᱢᱟᱱᱮ ᱱᱩᱠᱩ ᱪᱮᱫ ᱠᱚ ᱠᱷᱚᱭ ᱠᱟᱱᱟ? ᱱᱩᱠᱩ ᱠᱚ ᱠᱷᱚᱭ ᱠᱟᱱᱟ ᱟᱵᱚᱣᱟᱜ ᱩᱱᱱᱚᱛᱤ ᱞᱟᱹᱜᱤᱫ᱾ ᱡᱩᱫᱤ ᱩᱱᱱᱚᱛᱤ ᱜᱮ ᱦᱩᱭ ᱠᱚᱜ ᱛᱟᱵᱚᱱᱟ, ᱛᱟᱦᱞᱮ ᱛᱮᱦᱮᱧ ᱦᱩᱭᱩᱜ ᱠᱟᱱᱟ ᱥᱟᱫᱷᱤᱱᱚᱛᱟᱨ 80 ᱵᱚᱪᱷᱚᱨ ᱦᱩᱭ ᱞᱟᱹᱜᱤᱫᱚᱜ ᱠᱟᱱᱟ, ᱛᱟᱨᱯᱚᱨᱮও ᱪᱮᱫᱟᱜ ᱚᱱᱟ 7%, 7.5 ᱨᱮ ᱪᱮᱫᱟᱜ 4.3% ᱪᱮᱫᱟᱜ ᱪᱟᱹᱠᱨᱤ ᱢᱮᱱᱟᱜᱼᱟ? ᱪᱮᱫᱟᱜ ᱱᱚᱣᱟ ᱫᱚ ᱵᱟᱝ ᱯᱩᱨᱚᱱ ᱞᱮᱱᱟ? ᱛᱮᱦᱮᱧ ᱵᱮᱠᱞᱚᱜ ᱪᱮᱫᱟᱜ ᱢᱮᱱᱟᱜᱼᱟ? ᱠᱟᱡᱮᱭ ᱚᱱᱟ ᱢᱚᱱᱛᱨᱤᱛᱛᱚ ᱡᱩᱫᱤ ᱟᱢᱮᱢ ᱠᱷᱚᱭ ᱠᱟᱱᱟ, ᱦᱮᱸ, ᱱᱚᱰᱮ ᱢᱚᱱᱛᱨᱤᱛᱛᱚ ᱢᱤᱫᱴᱟᱝ ᱠᱷᱟᱛᱲᱟ ᱢᱮᱱᱟᱭᱟ, ᱢᱤᱫᱴᱟᱝ ᱢᱟᱱᱜᱚᱡᱟᱨ ᱢᱮᱱᱟᱭᱟ, ᱢᱚᱱᱛᱨᱤ ᱠᱚ ᱪᱟᱨ ᱛᱚᱞᱟ ᱠᱚ ᱚᱲᱟᱜ ᱮᱫᱟ, ᱛᱟᱛᱮ ᱟᱢᱮᱢ ᱨᱟᱹᱥᱠᱟᱹ ᱫᱟᱲᱮᱭᱟᱜᱼᱟ ᱜᱚᱢᱠᱮ, ᱤᱧᱟᱹᱜ ᱫᱚ ᱨᱟᱹᱥᱠᱟᱹ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱱᱚᱝᱠᱟᱱ ᱢᱚᱱᱛᱨᱤ ᱤᱧᱟᱹᱜ ᱠᱳᱱᱳ ᱯᱨᱚᱭᱳᱡᱚᱱ ᱜᱮ ᱵᱟᱹᱱᱩᱜ ᱛᱤᱧᱟᱹ᱾ ᱟᱫᱚ ᱚᱱᱟ ᱦᱚᱛᱮᱡ ᱛᱮᱢᱟ ᱡᱚᱛᱚ ᱦᱚᱲ ᱞᱟᱹᱜᱤᱫ ᱳᱯᱮᱱ ᱴᱩ ᱚᱞ ᱢᱮᱱᱟᱜᱼᱟ, ᱚᱱᱟ ᱞᱟᱹᱜᱤᱫ ᱛᱮ ᱦᱟᱸᱜ ᱥᱟᱱᱟᱢ ᱦᱚᱲ ᱜᱮᱠᱚ ᱛᱤᱸᱜᱩ ᱫᱟᱲᱮᱭᱟᱜᱼᱟ᱾ ᱛᱟᱦᱞᱮ ᱚᱱᱟ ᱡᱟᱭᱜᱟ ᱨᱮ ᱪᱮᱫᱟᱜ ᱵᱟᱢ ᱛᱤᱸᱜᱩᱱ ᱠᱟᱱ ᱛᱟᱵᱚᱱᱟ ᱥᱮ ᱪᱮᱫᱟᱜ ᱵᱟᱢ ᱛᱤᱸᱜᱩᱭ ᱠᱟᱱ ᱛᱟᱵᱚᱱᱟ? ᱱᱤᱨᱫᱚᱞ ᱦᱚᱛᱮᱡ ᱛᱮᱦᱚᱸ ᱛᱚᱢ ᱛᱤᱸᱜᱩ ᱫᱟᱲᱮᱭᱟᱜᱼᱟ᱾ ᱢᱤᱫᱴᱟᱝ ᱟᱢ ᱪᱮᱭᱟᱨ ᱨᱮ ᱛᱤᱸᱜᱩ ᱠᱚᱨᱛᱮ, ᱢᱤᱫᱴᱟᱝ ᱞᱳᱠᱥᱚᱵᱷᱟ ᱥᱤᱴ ᱨᱮ ᱡᱤᱛᱟᱹᱣ ᱠᱚᱨᱛᱮ ᱜᱮᱞᱮ ᱢᱤᱱᱤᱢᱟᱢ 5 ᱠᱳᱴᱤ ᱞᱟᱜᱟᱜᱼᱟ᱾ ᱱᱤᱭᱟᱹ ᱡᱟᱦᱟᱸ ᱥᱤᱥᱴᱮᱢ ᱢᱮᱱᱟᱜᱼᱟ, ᱯᱚᱞᱤᱴᱤᱠᱟᱞ ᱥᱤᱥᱴᱮᱢ, ᱱᱚᱣᱟ ᱨᱮ ᱱᱚᱣᱟ ᱠᱟᱛᱷᱟ ᱜᱮ ᱡᱷᱚᱛᱚ ᱠᱷᱚᱱ ᱵᱷᱟᱜᱮ ᱦᱤᱡᱩᱜ ᱠᱟᱱᱟ᱾ ᱯᱨᱚᱛᱷᱚᱢ ᱨᱮᱜᱮ ᱦᱩᱭᱩᱜ ᱠᱟᱱᱟ, ᱱᱤᱛᱚᱜ ᱫᱚ ᱦᱮᱡ ᱠᱟᱱᱟ ᱤᱞᱮᱠᱴᱳᱨᱟᱞ ᱵᱚᱱᱰ ᱥᱤᱥᱴᱮᱢ᱾ ᱛᱮᱦᱮᱧ ᱡᱩᱫᱤ ᱵᱚᱱ ᱧᱮᱞᱟ, ᱵᱷᱟᱨᱚᱛ ᱵᱚᱨᱥᱚ ᱨᱮᱱᱟᱜ ᱢᱚᱴᱟᱢᱩᱴᱤ ᱤᱞᱮᱠᱴᱳᱨᱟᱞ ᱵᱚᱱᱰ ᱡᱟᱦᱟᱸ ᱠᱚ ᱟᱠᱷᱨᱤᱧ ᱠᱮᱫᱟ, ᱛᱟᱛᱮ ᱦᱩᱭᱩᱜ ᱠᱟᱱᱟ ᱥᱚᱨᱵᱚᱯᱨᱚᱛᱷᱚᱢ ᱢᱤᱫᱴᱟᱝ ᱥᱚᱨᱵᱚᱵᱷᱟᱨᱚᱛᱤᱭᱚ ᱫᱚᱞ ᱵᱤᱡᱮᱯᱤ ᱴᱚᱯ ᱨᱮ ᱢᱮᱱᱟᱭᱟ, ᱫᱤᱛᱤᱭᱚᱛᱚ ᱴᱤᱮᱢᱥᱤ ᱢᱮᱱᱟᱭᱟ᱾ ᱛᱮᱦᱮᱧ ᱡᱩᱫᱤ ᱟᱵᱚ ᱟᱫᱟᱱᱤ ᱟᱢᱵᱟᱱᱤ ᱠᱷᱚᱱ ᱥᱩᱨᱩ ᱠᱟᱛᱮ ᱟᱢ ᱡᱮ ᱵᱟᱨᱭᱟ ᱯᱮᱨᱟᱥᱤᱴᱟᱢᱚᱞ ᱠᱤᱨᱤᱧ ᱠᱟᱛᱮᱢ ᱡᱚᱢᱟ ᱨᱟᱱ, ᱚᱱᱟ ᱨᱮᱱᱟᱜ 2 ᱴᱟᱠᱟ ᱫᱟᱢ, ᱚᱱᱟ ᱦᱚᱸ 15 ᱴᱟᱠᱟ ᱛᱮ ᱟᱠᱷᱨᱤᱧ ᱫᱟ, ᱚᱱᱟ ᱨᱮᱱᱟᱜ ᱠᱚᱢᱤᱥᱚᱱ ᱡᱩᱫᱤ ᱱᱩᱠᱩ ᱴᱷᱮᱱ ᱥᱩᱫᱷᱩ ᱴᱟᱠᱟ ᱪᱟᱞᱟᱜᱼᱟ, ᱛᱟᱦᱞᱮ ᱱᱚᱣᱟ ᱞᱚᱲᱟᱭ ᱨᱮ ᱨᱚᱢᱮᱥ ᱠᱤᱥᱠᱩ ᱫᱚ ᱮᱠᱞᱟ ᱛᱤᱸᱜᱩ ᱠᱟᱛᱮ ᱤᱧ ᱫᱚ ᱠᱳᱱᱳᱧ ᱮᱱᱮᱡᱟ ᱚᱸᱰᱮ ᱫᱚ? ᱚᱵᱚᱥᱥᱳᱭ, ᱟᱫᱚ ᱚᱱᱟ ᱠᱷᱚᱱ ᱜᱮ ᱛᱟᱦᱞᱮ ᱦᱚᱲ ᱫᱚ ᱪᱮᱫᱟᱜ ᱠᱚ ᱛᱤᱸᱜᱩ ᱵᱚᱱᱟ? ᱚᱱᱟ ᱢᱟ ᱟᱵᱚ ᱜᱮ ᱦᱟᱸᱜ ᱛᱤᱸᱜᱩ ᱠᱮᱴᱮᱡᱚᱜ ᱞᱟᱜᱟᱣ ᱵᱚᱱ᱾ ᱟᱢ ᱡᱟᱦᱟᱸ ᱠᱟᱛᱷᱟᱢ ᱞᱟᱹᱭ ᱮᱫᱟ᱾ ᱤᱞᱮᱠᱴᱳᱨᱟᱞ ᱵᱚᱱᱰᱤᱝ ᱥᱤᱥᱴᱮᱢ, ᱤᱞᱮᱠᱴᱳᱨᱟᱞ ᱵᱚᱱᱰᱤᱝ ᱥᱤᱥᱴᱮᱢ ᱪᱮᱫᱟᱜ ᱛᱟᱦᱮᱱᱟ? ᱡᱩᱫᱤ ᱛᱟᱦᱮᱱᱟ, ᱛᱟᱦᱞᱮ ᱡᱚᱛᱚ ᱦᱚᱲ ᱵᱚᱱ ᱵᱷᱟᱜᱚᱜ ᱢᱟ, ᱵᱟᱠᱷᱟᱱ ᱤᱞᱮᱠᱴᱳᱨᱟᱞ ᱵᱚᱱᱰ ᱥᱤᱥᱴᱮᱢ ᱵᱚᱱᱫᱚ ᱦᱩᱭᱩᱜᱼᱟ᱾ ᱛᱮᱦᱮᱧ ᱢᱤᱫᱴᱟᱝ ᱫᱚᱞ ᱫᱚ ᱮᱢᱟᱭ ᱠᱟᱱᱟ᱾ ᱚᱵᱚᱥᱥᱳᱭ᱾ ᱟᱨ ᱢᱤᱫᱴᱮᱱ ᱠᱩᱠᱞᱤ, ᱡᱟᱦᱟᱸ ᱫᱚ ᱦᱩᱭᱩᱜ ᱠᱟᱱᱟ, ᱠᱤᱪᱷᱩ ᱫᱤᱱ ᱢᱟᱲᱟᱝ ᱫᱷᱟᱹᱨᱤᱡ ᱛᱮ ᱡᱚᱠᱷᱚᱱ ᱩᱛᱛᱚᱨ ᱵᱚᱝᱜᱚ ᱨᱮ ᱨᱚᱢᱮᱥ ᱠᱤᱥᱠᱩᱭ ᱛᱟᱦᱮᱸ, ᱢᱮᱱᱟᱭᱟ ᱦᱟᱸᱜ ᱱᱤᱛ ᱫᱚ, ᱫᱚᱠᱠᱷᱤᱱ ᱵᱚᱝᱜᱚ ᱨᱮ ᱡᱚᱠᱷᱚᱱᱮ ᱛᱟᱦᱮᱸ ᱠᱟᱱᱟ, ᱛᱚᱠᱷᱚᱱ ᱫᱚ ᱥᱟᱹᱨᱤ ᱫᱷᱚᱨᱚᱢᱮ ᱯᱨᱚᱪᱟᱨᱮᱫ ᱛᱟᱦᱮᱸᱫ ᱥᱮ ᱥᱟᱹᱨᱤ ᱫᱷᱚᱨᱚᱢ ᱱᱤᱭᱮ ᱛᱮᱭ ᱫᱩᱲᱩᱵ ᱛᱤᱸᱜᱩᱜ ᱠᱟᱱ ᱛᱟᱦᱮᱸᱫ᱾ ᱟᱨ ᱱᱤᱛ ᱫᱚ ᱡᱚᱠᱷᱚᱱ ᱩᱛᱛᱚᱨ ᱵᱚᱝᱜᱚ ᱨᱮ ᱥᱮᱱ ᱟᱠᱟᱱᱟ, ᱛᱚᱠᱷᱚᱱ ᱫᱚ ᱥᱟᱨᱱᱟ ᱫᱷᱚᱨᱚᱢᱮ ᱯᱨᱚᱪᱟᱨ ᱮᱫᱟ᱾ ᱱᱚᱣᱟ ᱨᱮᱱᱟᱜ ᱪᱮᱫ? ᱤᱧ ᱦᱩᱭᱩᱜ ᱠᱟᱱᱟ ᱫᱷᱚᱨᱢᱚ ᱤᱫᱤ ᱠᱟᱛᱮ ᱡᱚᱛᱚᱴᱟ ᱜᱚᱵᱮᱥᱚᱱᱟ ᱠᱟᱹᱫᱟᱹᱧ, ᱚᱞᱚᱜ ᱯᱟᱲᱦᱟᱣ ᱠᱟᱹᱫᱟᱹᱧ, ᱛᱟᱛᱮ ᱯᱚᱥᱪᱤᱢ ᱵᱟᱝᱞᱟ ᱟᱵᱚᱨᱮᱱ ᱥᱟᱱᱛᱟᱲ ᱠᱚᱣᱟᱜ ᱞᱟᱸᱫᱟ ᱜᱮ ᱵᱩᱡᱷᱟᱹᱜ ᱠᱟᱱᱟ, ᱥᱟᱹᱨᱤ ᱠᱟᱛᱷᱟ, ᱡᱮ ᱟᱵᱚ ᱵᱨᱤᱴᱤᱥ ᱯᱤᱨᱤᱭᱚᱰ ᱨᱮ 1770 ᱫᱚᱥᱚᱠᱮ ᱡᱟᱦᱟᱸ ᱠᱚ, 1800 ᱫᱚᱥᱚᱠᱮ ᱡᱟᱦᱟᱸ ᱧᱮᱞ ᱦᱩᱭ ᱠᱟᱱᱟ, 70 ᱨᱮᱱᱟᱜ ᱤᱭᱟᱹ ᱨᱮ, ᱢᱟᱱᱮ ᱥᱚᱢᱚᱭ ᱨᱮ ᱟᱵᱚᱨᱮᱱ ᱦᱚᱲ ᱠᱚ ᱚᱞ ᱠᱟᱫᱟ ᱥᱟᱱᱛᱟᱲ ᱫᱷᱚᱨᱢᱚ, ᱟᱵᱚᱨᱮᱱ ᱦᱚᱲ ᱠᱚ ᱚᱞ ᱠᱟᱫᱟ ᱚᱸᱰᱮ ᱨᱮᱠᱚᱨᱰᱮᱰ ᱥᱟᱱᱛᱟᱲ ᱫᱷᱚᱨᱢᱚ, ᱛᱟᱨᱯᱚᱨ ᱟᱵᱚ ᱵᱚᱱ ᱚᱞ ᱠᱟᱫᱟ ᱥᱟᱨᱱᱟ ᱫᱷᱚᱨᱢᱚ, ᱛᱟᱨᱯᱚᱨ ᱦᱩᱭᱩᱜ ᱠᱟᱱᱟ ᱥᱟᱹᱨᱤ ᱫᱷᱚᱨᱢᱚ᱾ ᱤᱧ ᱴᱷᱮᱱ ᱫᱚ ᱵᱚᱲᱚ ᱠᱟᱛᱷᱟ ᱠᱟᱱᱟ ᱚᱠᱟᱴᱟᱜ ᱤᱧ ᱜᱮ ᱡᱚᱛᱚᱴᱟᱧ ᱵᱩᱡᱽ ᱠᱟᱫᱟ, ᱡᱮ ᱡᱟᱦᱟᱸᱭ ᱵᱟᱵᱟ ᱠᱟᱱᱟᱭ ᱠᱤ ᱡᱟᱦᱟᱸᱭ ᱟᱭᱳ ᱠᱟᱱᱟᱭ, ᱚᱸᱰᱮ ᱫᱚᱧ ᱦᱚᱦᱚᱭ ᱛᱮ ᱢᱟ ᱟᱭᱳ ᱵᱚᱞᱮᱧ ᱦᱚᱦᱚᱭ ᱛᱮ ᱵᱟᱸᱠᱩᱲᱟ ᱨᱮ, ᱟᱨ ᱱᱚᱰᱮ ᱫᱚ ᱤᱭᱟᱹ ᱨᱮ ᱦᱮᱡ ᱠᱟᱛᱮ ᱚᱸᱰᱮ ᱫᱚ ᱢᱟᱱᱮ ᱪᱮᱫ ᱠᱚ ᱢᱮᱛᱟᱜᱼᱟ, ᱟᱭᱳ ᱜᱤᱧ ᱦᱚᱦᱚᱭ ᱛᱮ, ᱟᱨ ᱵᱟᱠᱷᱟᱱ ᱢᱟ᱾ ᱱᱚᱰᱮ ᱦᱮᱡ ᱠᱟᱛᱮ ᱱᱟᱣᱟ ᱠᱟᱛᱮᱧ ᱥᱮᱬᱟ ᱠᱮᱫᱟ ᱩᱛᱛᱚᱨ ᱵᱚᱝᱜᱚ ᱨᱮ ᱱᱚᱣᱟ ᱫᱚ ᱵᱟᱝ, ᱱᱚᱣᱟ ᱫᱚ ᱜᱚᱜᱚ ᱠᱚ ᱢᱮᱛᱟ ᱠᱚᱣᱟ᱾ ᱟᱨ ᱱᱚᱝᱠᱟᱱ ᱟᱨᱚ ᱠᱤᱪᱷᱩ ᱠᱤᱪᱷᱩ ᱴᱟᱨᱢ ᱢᱮᱱᱟᱜᱼᱟ᱾ ᱛᱟ ᱤᱧ ᱨᱮᱱ ᱡᱟᱦᱟᱸᱭ ᱟᱭᱳ ᱛᱟᱦᱮᱸ ᱠᱟᱱᱟ, ᱩᱱᱤ ᱜᱮ ᱱᱚᱰᱮ ᱜᱚᱜᱚ ᱠᱟᱱᱟ᱾ ᱤᱧᱟᱹᱜ ᱡᱟᱦᱟᱸ ᱥᱟᱹᱨᱤ ᱛᱟᱦᱮᱸ ᱠᱟᱱᱟ, ᱚᱱᱟ ᱜᱮ ᱱᱚᱰᱮ ᱥᱟᱨᱱᱟ ᱠᱟᱱᱟ᱾ ᱤᱧᱟᱹᱜ ᱡᱟᱦᱟᱸ ᱥᱟᱹᱨᱤ, ᱤᱧᱟᱹᱜ ᱥᱟᱨᱱᱟ, ᱤᱧᱟᱹᱜ ᱥᱟᱶᱛᱟᱞ ᱫᱷᱚᱨᱢᱚ, ᱤᱧ ᱫᱚ ᱢᱤᱫᱴᱟᱝ ᱜᱤᱧ ᱵᱟᱲᱟᱭᱟ, ᱟᱹᱫᱤᱵᱟᱹᱥᱤ ᱜᱳᱥᱴᱤ ᱡᱟᱦᱟᱸᱭ ᱠᱟᱱᱟ ᱠᱚ, ᱡᱟᱦᱟᱸᱭ ᱜᱮ ᱢᱟᱱᱮ ᱯᱨᱚᱠᱨᱤᱛᱤ ᱯᱩᱡᱟᱹᱭᱟ, ᱥᱤᱧ ᱵᱚᱸᱜᱟ, ᱧᱤᱫᱟᱹ ᱵᱚᱸᱜᱟ, ᱢᱟᱨᱟᱝ ᱵᱩᱨᱩ, ᱱᱩᱠᱩ ᱫᱚ ᱡᱷᱚᱛᱚ ᱢᱤᱫᱴᱟᱝ ᱠᱟᱱᱟ ᱠᱚ᱾ ᱮᱵᱚᱝ ᱵᱤᱵᱷᱤᱱᱱᱚ ᱮᱡᱮᱱᱥᱤ, ᱤᱧ ᱡᱟᱧ ᱵᱟᱲᱟᱭᱟ, ᱥᱟᱱᱛᱟᱲ ᱢᱚᱫᱽᱫᱷᱮ ᱴᱟᱠᱟ ᱦᱟᱛᱟᱣ ᱠᱟᱛᱮ, ᱛᱟᱨ ᱢᱚᱫᱽᱫᱷᱮ ᱢᱤᱫᱴᱟᱝ, ᱮᱵᱟᱨ ᱴᱟᱠᱟ ᱦᱟᱛᱟᱣ ᱫᱚ ᱱᱚᱣᱟ ᱫᱚ ᱰᱤᱯᱮᱱᱰ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱵᱮᱥ ᱠᱤᱪᱷᱩ ᱦᱚᱲ ᱢᱮᱱᱟᱜ ᱠᱚᱣᱟ ᱫᱚᱠᱠᱷᱤᱱ ᱵᱚᱝᱜᱚ ᱨᱮ, ᱡᱟᱦᱟᱸᱭ ᱦᱩᱭᱩᱜ ᱠᱟᱱᱟ ᱚᱞᱨᱮᱰᱤ ᱚᱠᱚᱭ ᱫᱚ ᱥᱟᱹᱨᱤ ᱟᱨ ᱥᱟᱨᱱᱟ ᱢᱚᱫᱽᱫᱷᱮ ᱵᱤᱵᱷᱮᱫ ᱞᱟᱜᱟᱣ ᱠᱟᱛᱮ ᱯᱷᱟᱭᱫᱟ ᱞᱩᱴᱟᱹᱣ ᱨᱮᱱᱟᱜ ᱠᱚ ᱪᱮᱥᱴᱟᱭᱮᱫᱟ᱾ ᱨᱚᱢᱮᱥ ᱠᱤᱥᱠᱩ ᱫᱚ ᱥᱟᱹᱨᱤ ᱟᱨ ᱥᱟᱨᱱᱟ ᱨᱮᱱᱟᱜ ᱛᱚᱯᱷᱟᱛ ᱫᱚ ᱠᱳᱱᱳᱫᱤᱱ ᱵᱟᱭ ᱠᱚᱨᱟᱣ ᱠᱟᱫᱟ ᱟᱨ ᱵᱟᱭ ᱠᱚᱨᱟᱣ ᱛᱟᱦᱮᱸᱫ᱾ ᱚᱸᱰᱮ ᱫᱚ ᱟᱭᱳᱧ ᱦᱚᱦᱚ ᱠᱟᱫᱮᱭᱟ, ᱤᱧ ᱟᱭᱳ, ᱢᱟ ᱟᱭᱳ, ᱱᱚᱰᱮ ᱦᱮᱡ ᱠᱟᱛᱮ ᱜᱚᱜᱚᱧ ᱦᱚᱦᱚᱣᱟᱭ ᱠᱟᱱᱟ᱾ ᱟᱫᱚ ᱩᱛᱛᱚᱨ ᱵᱚᱝᱜᱚ ᱠᱷᱚᱱ ᱫᱚᱠᱠᱷᱤᱱ ᱵᱚᱝᱜᱚ ᱨᱚᱢᱮᱥ ᱠᱤᱥᱠᱩᱭ ᱦᱮᱡ ᱞᱮᱱᱠᱷᱟᱱ ᱟᱨᱚ ᱥᱮ ᱥᱟᱹᱨᱤ ᱫᱷᱚᱨᱢᱚᱭ ᱜᱨᱚᱦᱚᱱᱟ ᱥᱮ ᱚᱠᱟ ᱞᱮᱠᱟ? ᱥᱟᱹᱨᱤ ᱫᱷᱚᱨᱢᱚ ᱫᱚ ᱤᱧᱟᱹᱜ ᱫᱚ ᱜᱨᱚᱦᱚᱱ ᱨᱮᱱᱟᱜ ᱦᱚᱸ ᱵᱟᱹᱱᱩᱜᱼᱟ, ᱵᱚᱨᱡᱚᱱ ᱨᱮᱱᱟᱜ ᱦᱚᱸ ᱵᱟᱹᱱᱩᱜᱼᱟ᱾ ᱡᱟᱦᱟᱸ ᱛᱤᱧ ᱥᱟᱹᱨᱤ, ᱚᱱᱟᱜᱮ ᱥᱟᱨᱱᱟ, ᱡᱟᱦᱟᱸ ᱛᱤᱧ ᱦᱩᱭᱩᱜ ᱠᱟᱱᱟ ᱪᱮᱫ ᱠᱚ ᱢᱮᱱᱟ ᱥᱟᱱᱛᱟᱲ ᱫᱷᱚᱨᱢᱚ᱾ ᱟᱯᱮ ᱫᱚ ᱡᱟᱹᱱᱤᱡ ᱠᱷᱟᱱ ᱟᱹᱰᱤ ᱦᱚᱲ ᱵᱟᱯᱮ ᱵᱟᱲᱟᱭᱟ ᱡᱮ ᱢᱟᱞᱫᱟ ᱡᱮᱞᱟ ᱡᱩᱫᱤ ᱠᱤᱪᱷᱩ ᱟᱥᱪᱚᱨᱡᱚ ᱵᱚᱱ ᱵᱩᱡᱷᱟᱹᱣᱟ ᱡᱮ ᱱᱚᱰᱮ ᱦᱩᱭᱩᱜ ᱠᱟᱱᱟ ᱢᱟᱨᱟᱝ ᱵᱩᱨᱩ ᱫᱷᱚᱨᱢᱚ᱾ ᱢᱟᱨᱟᱝ ᱵᱩᱨᱩ ᱫᱷᱚᱨᱢᱚ ᱵᱟᱲᱟᱭ ᱛᱟᱵᱚᱱᱟ ᱯᱮ ᱟᱯᱮ? ᱦᱮᱸ, ᱟᱭᱢᱟ ᱨᱚᱠᱚᱢ ᱫᱷᱚᱨᱢᱚ ᱢᱮᱱᱟᱜᱼᱟ, ᱦᱟᱺᱰᱤ ᱫᱷᱚᱨᱢᱚ ᱢᱮᱱᱟᱜᱼᱟ, ᱵᱤᱫᱤᱱ ᱫᱷᱚᱨᱢᱚ ᱢᱮᱱᱟᱜᱼᱟ, ᱱᱚᱣᱟ ᱠᱚ ᱵᱟᱲᱟᱭ ᱢᱮᱱᱟᱜᱼᱟ᱾ ᱢᱮᱱᱠᱷᱟᱱ ᱯᱟᱨᱴᱤᱠᱩᱞᱟᱨ ᱨᱚᱢᱮᱥ ᱠᱤᱥᱠᱩ ᱱᱤᱭᱮ ᱛᱮ ᱦᱟᱸᱜ ᱱᱤᱛ ᱫᱚ ᱜᱟᱞᱢᱟᱨᱟᱣ ᱦᱩᱭᱩᱜ ᱠᱟᱱᱟ, ᱡᱮ ᱢᱤᱫ ᱥᱚᱢᱚᱭ ᱥᱟᱹᱨᱤ ᱫᱷᱚᱨᱢᱚᱭ ᱛᱟᱦᱮᱸ ᱠᱟᱱᱟ, ᱱᱤᱛ ᱫᱚ ᱥᱟᱨᱱᱟ ᱫᱷᱚᱨᱢᱚᱭ ᱞᱟᱹᱭ ᱮᱫᱟ, ᱥᱟᱹᱨᱤ ᱥᱟᱨᱱᱟ ᱦᱚᱸᱭ ᱞᱟᱹᱭ ᱮᱫᱟ᱾ ᱟᱪᱪᱷᱟ, ᱥᱟᱹᱨᱤ ᱫᱷᱚᱨᱢᱚᱧ ᱛᱟᱦᱮᱸ ᱠᱟᱱᱟ, ᱵᱟᱝ, ᱵᱟᱝ, ᱥᱟᱹᱨᱤ ᱫᱷᱚᱨᱢᱚᱧ ᱛᱟᱦᱮᱸ ᱠᱟᱱᱟ, ᱯᱨᱚᱪᱟᱨ ᱠᱟᱫᱟᱹᱧ, ᱱᱚᱝᱠᱟᱱ ᱠᱳᱱᱳ ᱮᱵᱷᱤᱰᱮᱱᱥ ᱮᱢ ᱩᱫᱩᱜ ᱫᱟᱲᱮᱭᱟᱹᱧᱟ? ᱡᱟᱦᱟᱸᱭ ᱠᱚ ᱩᱫᱩᱜ ᱫᱟᱲᱮᱭᱟᱹᱧᱟ, ᱳᱯᱮᱱ ᱪᱮᱞᱮᱧᱡᱽ ᱠᱟᱛᱮ ᱤᱧ ᱞᱟᱹᱭ, ᱡᱟᱦᱟᱸᱭ ᱠᱚ ᱩᱫᱩᱜ ᱫᱟᱲᱮᱭᱟᱹᱧᱟ ᱡᱮ ᱱᱚᱝᱠᱟᱱ ᱠᱳᱱᱳ ᱤᱧᱟᱹᱜ ᱰᱚᱠᱩᱢᱮᱱᱴ ᱢᱮᱱᱟᱜᱼᱟ, ᱱᱚᱰᱮ ᱥᱟᱹᱨᱤ ᱫᱷᱚᱨᱚᱢ ᱥᱚᱢᱢᱮᱞᱚᱱ ᱠᱚᱨᱟᱣ ᱠᱟᱫᱟ, ᱨᱚᱢᱮᱥ ᱠᱤᱥᱠᱩ ᱥᱟᱹᱨᱤ ᱫᱷᱚᱨᱚᱢ ᱤᱭᱟᱹ ᱠᱚᱨᱟᱣ ᱠᱟᱫᱟ, ᱱᱚᱝᱠᱟᱱ ᱠᱳᱱᱳ ᱮᱵᱷᱤᱰᱮᱱᱥ ᱡᱟᱦᱟᱸᱨᱮ ᱢᱮᱱᱟᱜᱼᱟ? ᱢᱤᱫᱴᱟᱝ ᱟᱢ ᱯᱨᱚᱢᱟᱱ ᱩᱫᱩᱜ ᱢᱮ᱾ ᱛᱮᱦᱮᱧ ᱡᱮᱢᱚᱱ ᱤᱭᱟᱹ ᱤᱧ ᱞᱟᱹᱭ ᱠᱮᱫᱟ, ᱠᱷᱮᱨᱣᱟᱞ ᱥᱚᱨᱮᱱᱟᱜ, ᱥᱚᱸᱜᱮ ᱥᱚᱸᱜᱮ ᱤᱧ ᱯᱮᱯᱟᱨ ᱡᱚᱠᱷᱚᱱᱤᱧ ᱞᱟᱹᱭ ᱠᱮᱫᱟ, ᱢᱩᱦᱩᱨᱛᱮ ᱢᱚᱫᱽᱫᱷᱮ ᱪᱷᱚᱵᱤ ᱤᱧ ᱴᱷᱮᱱ ᱢᱮᱱᱟᱜᱼᱟ, ᱡᱷᱟᱱᱰᱟ, ᱟᱢ ᱦᱚᱸ ᱱᱤᱥᱪᱚᱭ ᱮᱢ ᱧᱮᱞ ᱠᱟᱫᱟ, ᱡᱷᱟᱱᱰᱟ ᱥᱟᱵ ᱠᱟᱛᱮ ᱵᱤᱡᱮᱯᱤ ᱡᱤᱛᱠᱟᱹᱨ ᱵᱚᱞᱮ ᱤᱭᱟᱹ ᱞᱟᱹᱭ ᱠᱟᱫ ᱛᱟᱵᱚᱱᱟᱭ, ᱪᱮᱫ ᱛᱟᱭ ᱧᱩᱛᱩᱢ? ᱟᱵᱚᱭᱤᱡ ᱠᱷᱮᱨᱣᱟᱞ ᱥᱚᱨᱮᱱ᱾ ᱨᱚᱢᱮᱥ ᱠᱤᱥᱠᱩ ᱥᱟᱹᱨᱤ ᱫᱷᱚᱨᱢᱚ ᱨᱮᱱᱟᱜ ᱥᱚᱢᱢᱮᱞᱚᱱᱮ ᱠᱚᱨᱟᱣ ᱠᱟᱫᱟ, ᱯᱨᱚᱪᱟᱨᱮ ᱠᱚᱨᱟᱣ ᱠᱟᱫᱟ, ᱵᱷᱟᱥᱚᱱᱮ ᱮᱢ ᱠᱟᱫᱟ, ᱟᱢ ᱢᱤᱫᱴᱟᱝ ᱰᱚᱠᱩᱢᱮᱱᱴ ᱩᱫᱩᱜ ᱟᱹᱧ ᱢᱮ, ᱢᱤᱫᱴᱟᱝ ᱯᱚᱥᱪᱤᱢ ᱵᱚᱝᱜᱚ ᱨᱮᱱᱟᱜ ᱡᱮᱠᱳᱱᱳ ᱯᱨᱟᱱᱛᱚ ᱠᱷᱚᱱ, ᱡᱟᱦᱟᱸ ᱴᱷᱮᱱ ᱠᱷᱚᱱ ᱜᱮ᱾ ᱴᱷᱤᱠ ᱜᱮᱭᱟ, ᱚᱱᱟ ᱫᱚ ᱚᱠᱛᱚ ᱱᱟᱹᱯᱤᱛ ᱦᱮᱸ, ᱡᱩᱫᱤᱢ ᱞᱟᱹᱭᱟ ᱥᱟᱨᱱᱟ ᱫᱷᱚᱨᱢᱚ, ᱡᱩᱫᱤᱢ ᱞᱟᱹᱭᱟ ᱥᱟᱨᱱᱟ ᱨᱮᱱᱟᱜ ᱯᱨᱚᱪᱟᱨ ᱨᱮ ᱚᱵᱚᱥᱥᱳᱭ ᱠᱳᱞᱠᱟᱛᱟ ᱨᱮ ᱡᱟᱦᱟᱸ ᱥᱚᱨᱵᱚᱵᱨᱤᱦᱚᱛ ᱡᱟᱦᱟᱸ ᱤᱭᱟᱹ ᱛᱟᱦᱮᱸ ᱠᱟᱱᱟ, ᱳᱭ ᱪᱮᱫ ᱠᱚ ᱢᱮᱛᱟᱜᱼᱟ, ᱱᱚᱣᱟ ᱟᱵᱚᱣᱟᱜ ᱚᱱᱟ ᱤᱭᱟᱹ ᱤᱱᱰᱳᱨ, ᱱᱮᱛᱟᱡᱤ ᱤᱱᱰᱳᱨ ᱨᱮ, ᱱᱮᱛᱟᱡᱤ ᱤᱱᱰᱳᱨ ᱨᱮᱱᱟᱜ ᱡᱟᱦᱟᱸ ᱤᱭᱟᱹ ᱛᱟᱦᱮᱸ ᱠᱟᱱᱟ, ᱯᱨᱳᱜᱨᱟᱢ ᱛᱟᱦᱮᱸ ᱠᱟᱱᱟ, ᱡᱟᱦᱟᱸ ᱨᱮ ᱥᱟᱨᱱᱟ ᱥᱚᱢᱢᱮᱞᱚᱱ, ᱢᱚᱦᱟᱥᱚᱢᱢᱮᱞᱚᱱ, ᱥᱚᱢᱵᱷᱚᱵᱚᱛᱚ ᱠᱳᱞᱠᱟᱛᱟᱨ ᱵᱩᱠᱮ ᱱᱮᱛᱟᱡᱤ ᱨᱮᱫᱚ ᱚᱱᱟᱜᱮ ᱡᱚᱛᱚ ᱠᱷᱚᱱ ᱵᱚᱲᱚ᱾ ᱛᱟᱨ ᱢᱚᱫᱽᱫᱷᱮ ᱥᱴᱮᱡ ᱫᱚ ᱵᱟᱹᱧ ᱞᱟᱹᱭ ᱠᱟᱱᱟ, ᱵᱟᱴ ᱠᱚᱢ ᱵᱮᱥᱤ ᱡᱚᱛᱚ ᱦᱚᱲ ᱵᱚᱱ ᱵᱟᱲᱟᱭᱟ, ᱵᱟᱲᱟᱭᱟᱠᱚ ᱡᱮ ᱢᱚᱴᱟᱢᱩᱴᱤ ᱛᱟᱨ ᱯᱨᱚᱪᱟᱨ, ᱛᱟᱨ ᱵᱮᱵᱚᱥᱛᱷᱟᱯᱚᱱᱟ, ᱫᱩᱨᱜᱟᱯᱩᱨ ᱨᱮᱦᱚᱸ ᱥᱟᱨᱱᱟ ᱫᱷᱚᱨᱢᱚ ᱥᱚᱢᱢᱮᱞᱚᱱ ᱠᱚᱨᱟᱣ ᱠᱟᱫᱟ, ᱟᱥᱟᱱᱥᱳᱞ ᱨᱮᱦᱚᱸ ᱠᱚᱨᱟᱣ ᱠᱟᱫᱟᱹᱧ, ᱟᱨ ᱢᱚᱴᱟᱢᱩᱴᱤ ᱱᱚᱣᱟ ᱠᱚᱫᱚ ᱚᱱᱮᱠᱴᱟ ᱡᱟᱭᱜᱟ ᱨᱮᱜᱮ, ᱮᱵᱚᱝ ᱥᱮᱠᱷᱮᱛᱨᱮ ᱮᱠᱫᱚᱢ ᱡᱷᱚᱛᱚ ᱡᱟᱭᱜᱟ ᱫᱚ ᱯᱷᱳᱨ ᱯᱷᱨᱚᱱᱴ ᱥᱴᱮᱡ ᱨᱮᱫᱚ ᱵᱟᱝ, ᱠᱟᱨᱚᱱ ᱥᱴᱮᱡ ᱨᱮ ᱵᱷᱟᱥᱚᱱ ᱮᱢ ᱞᱮᱠᱷᱟᱱ ᱤᱧ ᱫᱚ ᱨᱟᱡᱽᱱᱳᱭᱛᱤᱠ ᱱᱮᱛᱟ ᱵᱟᱝ ᱠᱟᱹᱱᱟᱹᱧ, ᱩᱱᱟᱹᱜ ᱠᱷᱚᱢᱚᱛᱟ ᱦᱚᱸ ᱵᱟᱹᱱᱩᱜ ᱛᱤᱧᱟᱹ᱾ ᱦᱮᱸ, ᱛᱚᱵᱮ ᱛᱟᱭᱱᱚᱢ ᱠᱷᱚᱱ ᱫᱚ ᱟᱹᱰᱤ ᱡᱟᱭᱜᱟᱧ ᱛᱟᱦᱮᱸ ᱠᱟᱱᱟ, ᱠᱳᱱᱳ ᱚᱥᱩᱵᱤᱫᱷᱟ ᱨᱮᱱᱟᱜ ᱡᱟᱭᱜᱟ ᱵᱟᱹᱱᱩᱜᱼᱟ᱾ ᱢᱩᱪᱟᱹᱫ ᱨᱮ ᱦᱟᱸᱜ ᱟᱵᱚ ᱫᱤᱥᱩᱣᱟᱹ ᱠᱚ ᱞᱟᱹᱜᱤᱫ, ᱟᱸᱡᱚᱢᱤᱭᱟᱹ, ᱧᱮᱧᱮᱞᱤᱭᱟᱹ ᱠᱚ ᱞᱟᱹᱜᱤᱫ ᱪᱮᱫ ᱵᱟᱨᱛᱟᱭ ᱮᱢᱟ ᱠᱚᱣᱟ ᱱᱚᱣᱟ ᱵᱷᱳᱴ ᱞᱟᱦᱟᱨᱮ ᱰᱚᱠᱴᱚᱨ ᱨᱚᱢᱮᱥ ᱠᱤᱥᱠᱩ? ᱵᱟᱨᱭᱟ, ᱢᱤᱫᱴᱟᱝ ᱜᱮ ᱵᱟᱨᱛᱟ, ᱡᱟᱦᱟᱸ ᱫᱚ ᱦᱩᱭᱩᱜ ᱠᱟᱱᱟ, ᱵᱟᱨᱭᱟ ᱰᱤᱵᱷᱤᱥᱚᱱ ᱢᱮᱱᱟᱜᱼᱟ, ᱢᱤᱫᱴᱟᱝ ᱦᱩᱭᱩᱜ ᱠᱟᱱᱟ ᱯᱨᱤ ᱮᱨᱤᱭᱟᱱ ᱯᱨᱟᱠᱟᱨᱡᱚ ᱜᱳᱥᱴᱤ, ᱢᱤᱫᱴᱟᱝ ᱟᱨᱡᱚ᱾ ᱮᱨᱯᱚᱨ ᱦᱩᱭᱩᱜ ᱠᱟᱱᱟ, ᱤᱧ ᱡᱮᱦᱮᱛᱩ ᱤᱧ ᱫᱚ ᱦᱩᱭᱩᱜ ᱠᱟᱱᱟ ᱯᱨᱟᱠᱟᱨᱡᱚ ᱨᱤᱧ ᱯᱟᱲᱟᱜᱼᱟ, ᱤᱧ ᱫᱚ ᱦᱩᱭᱩᱜ ᱠᱟᱱᱟ ᱤᱧᱟᱹᱜ ᱢᱮᱱ ᱡᱟᱦᱟᱸ ᱪᱤᱱᱛᱟᱹ ᱛᱤᱧ, ᱚᱱᱟ ᱫᱚ ᱦᱩᱭᱩᱜ ᱠᱟᱱᱟ ᱪᱟᱭᱜᱟᱲ, ᱪᱟᱢᱯᱟᱜᱟᱲ ᱮᱵᱚᱝ ᱦᱩᱭᱩᱜ ᱠᱟᱱᱟ ᱟᱵᱚᱣᱟᱜ ᱡᱟᱦᱟᱸ ᱠᱚᱭᱰᱟᱜᱟᱲ ᱨᱩᱣᱟᱹᱲ ᱦᱤᱡᱩᱜ᱾ ᱦᱮᱸ, ᱤᱧ ᱡᱮᱦᱮᱛᱩ ᱱᱚᱣᱟ ᱥᱚᱯᱱᱚᱧ ᱧᱮᱞᱟ, ᱛᱟᱦᱞᱮ ᱥᱮᱭ ᱪᱟᱭᱜᱟᱲ ᱪᱟᱢᱯᱟᱜᱟᱲ ᱫᱚ ᱠᱳᱱᱳ ᱫᱤᱱ ᱜᱮ ᱮᱨᱤᱭᱟᱱ ᱨᱮ ᱡᱟᱦᱟᱸᱭ ᱠᱚ ᱦᱮᱡ ᱠᱟᱱᱟ, ᱱᱩᱠᱩ ᱫᱚ ᱵᱷᱳᱴ ᱵᱟᱭ ᱮᱢᱟ ᱠᱚᱣᱟ᱾ ᱤᱧ ᱦᱚᱸ ᱫᱤᱥᱚᱢ ᱦᱚᱲ ᱴᱷᱮᱱ ᱱᱮᱦᱚᱨᱚᱜᱼᱟ ᱡᱮ ᱟᱵᱚᱭᱤᱡ ᱦᱚᱭᱛᱳ ᱯᱟᱹᱨᱤ ᱵᱚᱭᱦᱟ ᱦᱳᱠ ᱟᱨ ᱢᱟᱲ ᱦᱳᱠ ᱟᱨ ᱠᱟᱢᱟᱨ ᱦᱳᱠ, ᱦᱚᱭᱛᱳ ᱠᱩᱢᱵᱽᱲᱩ ᱜᱮᱭᱟ, ᱦᱚᱭᱛᱳ ᱨᱮᱸᱜᱮᱡ ᱜᱮᱭᱟᱭ, ᱠᱤᱱᱛᱩ ᱢᱚᱱᱮ ᱦᱚᱭ ᱟᱵᱚ ᱥᱮᱫ ᱚᱱᱮᱠ ᱵᱮᱥᱤ, ᱟᱵᱚ ᱡᱩᱫᱤ ᱟᱵᱚ ᱢᱤᱫ ᱥᱟᱶ ᱛᱮᱵᱚᱱ ᱛᱟᱦᱮᱱᱟ, ᱛᱟᱦᱚᱞᱮ ᱦᱚᱭᱛᱳ ᱚᱱᱮᱠ ᱵᱮᱥᱤ ᱥᱩᱠ ᱨᱮᱵᱚᱱ ᱛᱟᱦᱮᱸ ᱫᱟᱲᱮᱭᱟᱜᱼᱟ᱾ ᱠᱟᱨᱚᱱ ᱦᱩᱭᱩᱜ ᱠᱟᱱᱟ, ᱤᱧ ᱡᱚᱛᱚᱴᱟᱧ ᱵᱟᱲᱟᱭᱟ, ᱥᱤᱫᱩ ᱠᱟᱹᱱᱦᱩ ᱠᱷᱚᱱ ᱥᱩᱨᱩ ᱠᱟᱛᱮ ᱡᱚᱛᱚ ᱡᱟᱭᱜᱟ ᱟᱵᱚᱣᱟᱜ ᱡᱚᱛᱚ ᱠᱤᱪᱷᱩ ᱠᱟᱞᱪᱟᱨ ᱨᱮ ᱢᱮᱱᱟᱜᱼᱟ, 12 ᱢᱩᱥᱞᱤᱢᱟᱜ ᱠᱟᱛᱷᱟ ᱢᱮᱱᱟᱜᱼᱟ᱾ ᱥᱟᱱᱛᱟᱞ ᱠᱳᱱᱳ ᱫᱤᱱ ᱱᱤᱡᱮᱛᱮ ᱴᱩᱠᱩᱡ ᱵᱟᱠᱚ ᱡᱩᱛ ᱠᱟᱫᱟ, ᱠᱩᱢᱟᱨ ᱴᱩᱠᱩᱡ ᱠᱚ ᱡᱩᱛ ᱠᱟᱫᱟ᱾ ᱥᱟᱱᱛᱟᱞ ᱠᱳᱱᱳ ᱫᱤᱱ ᱱᱤᱡᱮᱛᱮ ᱥᱟᱨ ᱵᱟᱠᱚ ᱡᱩᱛ ᱠᱟᱫᱟ, ᱚᱱᱟ ᱞᱟᱹᱜᱤᱫ ᱛᱮ ᱠᱟᱢᱟᱨ ᱠᱚ ᱡᱩᱛ ᱠᱟᱫᱟ᱾ ᱥᱟᱱᱛᱟᱞ ᱫᱚ ᱠᱳᱱᱳ ᱫᱤᱱ ᱱᱤᱡᱮᱛᱮ ᱰᱷᱟᱠ ᱵᱟᱠᱚ ᱵᱟᱡᱟᱣ ᱠᱟᱫᱟ, ᱱᱤᱡᱮᱛᱮ ᱵᱟᱠᱚ ᱞᱟᱹᱯᱤᱛ ᱠᱟᱱᱟ᱾ ᱱᱤᱛᱚᱜ ᱫᱚᱠᱚ ᱞᱟᱹᱯᱤᱛᱚᱜ ᱠᱟᱱᱟ ᱜᱷᱚᱨᱮ ᱜᱷᱚᱨᱮ, ᱛᱚ ᱵᱷᱟᱸᱰᱟᱱ ᱨᱮ ᱞᱟᱹᱯᱤᱛ ᱠᱚ ᱟᱹᱜᱩ ᱠᱚ ᱛᱟᱦᱮᱸᱫ᱾ ᱱᱚᱝᱠᱟ ᱡᱟᱨᱮ ᱰᱚᱢ, ᱡᱟᱨᱮ ᱰᱚᱢ, ᱵᱟᱡᱮ ᱱᱚᱨᱮ ᱰᱚᱢ, ᱱᱚᱝᱠᱟ 12 ᱢᱩᱥᱞᱤᱢ ᱟᱛᱮ ᱟᱵᱚᱣᱟᱜ ᱦᱩᱭᱩᱜ ᱠᱟᱱᱟ ᱡᱟᱹᱛ ᱛᱟᱦᱮᱸ ᱠᱟᱱᱟ᱾ ᱟᱵᱚ ᱫᱚ ᱨᱟᱯᱟᱡᱤᱭᱟᱹ ᱡᱟᱹᱛᱤ, ᱟᱵᱚ ᱫᱚ ᱦᱩᱭᱩᱜ ᱠᱟᱱᱟ ᱢᱟᱱᱮ ᱠᱩᱥᱴᱩᱢ, ᱠᱩᱝᱠᱟᱹᱞ, ᱡᱷᱚᱛᱚ ᱟᱛᱮ᱾ ᱛᱚ ᱱᱩᱠᱩ ᱟᱛᱮ ᱵᱟᱧᱪᱟᱣ ᱪᱷᱟᱲᱟ ᱮᱠᱞᱟ ᱠᱳᱱᱳ ᱵᱷᱟᱵᱮ ᱤᱧ ᱫᱚ ᱵᱟᱢᱲᱮ ᱥᱟᱶᱛᱮ ᱵᱟᱧᱪᱟᱣ ᱛᱮ ᱤᱱᱴᱟᱨᱮᱥᱴᱮᱰ ᱵᱟᱝ ᱠᱟᱹᱱᱟᱹᱧ᱾ ᱤᱧ ᱫᱚ ᱦᱩᱭᱩᱜ ᱠᱟᱱᱟ ᱱᱤᱨᱚᱯᱮᱠᱠᱷᱚ ᱵᱟᱝ ᱠᱟᱹᱱᱟᱹᱧ, ᱥᱩᱫᱷᱩ ᱦᱩᱭᱩᱜ ᱠᱟᱱᱟ ᱯᱤᱪᱷᱤᱭᱮ ᱯᱚᱲᱟ ᱟᱵᱚ ᱡᱟᱦᱟᱸᱭ ᱢᱟᱱᱮ ᱯᱨᱟᱠᱟᱨᱡᱚ ᱡᱟᱦᱟᱸ ᱡᱟᱹᱛᱤ ᱢᱮᱱᱟᱜ ᱠᱚ ᱱᱩᱠᱩ ᱞᱟᱹᱜᱤᱫ ᱛᱮ ᱤᱧ ᱦᱚᱸ ᱢᱤᱱᱟᱹᱧᱟ ᱟᱨ ᱤᱧ ᱟᱥᱟᱭᱟ ᱡᱮ ᱱᱩᱠᱩ ᱦᱚᱸ ᱤᱧ ᱞᱟᱹᱜᱤᱫ ᱛᱮ ᱢᱮᱱᱟᱜ ᱠᱚᱣᱟ᱾ ᱟᱨ ᱵᱷᱳᱴ ᱨᱮ ᱱᱚᱣᱟ ᱜᱤᱧ ᱢᱮᱛᱟ ᱠᱚᱣᱟ ᱡᱮ ᱟᱵᱚᱨᱮᱱ ᱦᱚᱲ ᱡᱩᱫᱤ ᱤᱧᱟᱹᱜ ᱠᱟᱛᱷᱟ ᱡᱩᱫᱤ ᱠᱚ ᱟᱸᱡᱚᱢᱟ, ᱛᱟᱦᱞᱮ ᱟᱵᱚᱨᱮᱱ ᱡᱟᱦᱟᱸᱭ ᱯᱨᱟᱠᱟᱨᱡᱚ ᱨᱮ ᱡᱟᱦᱟᱸ ᱢᱮᱱᱟᱜ ᱠᱚᱣᱟ ᱱᱩᱠᱩᱣᱟᱜ ᱠᱟᱛᱷᱟ ᱜᱮ ᱪᱤᱱᱛᱟᱹᱭ ᱯᱮ᱾ ᱤᱧ ᱫᱚ ᱠᱳᱱᱳ ᱮᱨᱤᱭᱟᱱ ᱠᱤ ᱟᱨᱡᱚ ᱨᱮᱱ ᱵᱚᱲᱚ ᱵᱚᱲᱚ ᱤᱧ ᱠᱚᱣᱟᱜ ᱠᱟᱛᱷᱟ ᱫᱚ ᱤᱧ ᱯᱚᱠᱠᱷᱮ ᱫᱚ ᱵᱟᱹᱱᱩᱜ ᱤᱧᱟ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾